ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱱᱤᱛᱚᱜ ᱠᱷᱚᱵᱚᱨ ᱟᱠᱷᱲᱟ ᱛᱮ᱾ ᱟᱨ ᱡᱟᱦᱟᱸ ᱞᱮᱠᱟ ᱦᱤᱥᱟᱹᱵ ᱛᱮ ᱥᱮᱛᱟᱜ ᱠᱷᱚᱱ ᱜᱮ ᱱᱚᱣᱟ ᱠᱷᱚᱵᱚᱨ ᱯᱟᱥᱱᱟᱣ ᱠᱟᱱᱟ, ᱟᱨ ᱚᱱᱟ ᱵᱷᱤᱛᱤᱨ ᱨᱮ ᱥᱟᱱᱟᱢ ᱦᱚᱲ ᱱᱤᱛᱚᱜ ᱫᱷᱟᱹᱵᱤᱡ ᱛᱮᱠᱚ ᱵᱟᱲᱟᱭ ᱠᱮᱜᱼᱟ, ᱵᱷᱮᱴᱟᱨᱟᱱ ᱥᱤᱝᱜᱟᱨ ᱡᱟᱦᱟᱸᱭ ᱢᱤᱫᱴᱟᱝ ᱩᱱᱟᱹᱜ ᱧᱩᱛᱩᱢᱟᱱ ᱥᱮᱨᱮᱧ ᱥᱤᱠᱟᱹᱨᱤᱭᱟᱹ ᱛᱟᱦᱮᱸ ᱠᱟᱱ ᱛᱟᱦᱮᱸᱫ ᱞᱚᱛᱟ ᱢᱚᱝᱜᱮᱥᱠᱚᱨ, ᱵᱚᱸᱜᱟ ᱛᱟᱞᱟ ᱟᱠᱟᱱᱟᱭ᱾ ᱢᱮᱱᱠᱷᱟᱱ ᱵᱚᱸᱜᱟ ᱛᱟᱞᱟ ᱞᱟᱦᱟᱨᱮ ᱡᱟᱦᱟᱸ ᱦᱤᱥᱟᱹᱵ ᱛᱮ ᱟᱡᱟᱜ ᱡᱤᱭᱚᱱ ᱰᱟᱦᱟᱨ ᱛᱟᱦᱮᱸ ᱠᱟᱱ ᱛᱟᱦᱮᱸᱫ, ᱚᱱᱟ ᱢᱤᱫᱴᱟᱝ ᱧᱮᱞ ᱡᱚᱝ ᱞᱮᱠᱟᱱᱟᱜ ᱛᱟᱦᱮᱸ ᱠᱟᱱᱟ᱾ ᱡᱟᱦᱟᱸ ᱛᱤᱱ ᱡᱚᱠᱷᱚᱱ ᱟᱡᱟᱜ ᱯᱩᱭᱞᱩ ᱥᱮᱨᱮᱧ ᱮ ᱥᱮᱨᱮᱧ ᱞᱮᱫ ᱛᱟᱦᱮᱸᱫ, ᱩᱱ ᱥᱚᱢᱚᱭ 13 ᱥᱮᱨᱢᱟ ᱥᱩᱢᱩᱝ ᱩᱢᱮᱨ ᱦᱩᱭ ᱞᱮᱱ ᱛᱟᱦᱮᱸᱱ ᱛᱟᱭ᱾ ᱟᱨ ᱚᱱᱟ ᱚᱠᱛᱚ ᱨᱮᱜᱮ ᱟᱡᱟᱜ ᱯᱩᱭᱞᱩ ᱥᱮᱨᱮᱧ ᱮ ᱥᱮᱨᱮᱧ ᱞᱮᱫ ᱛᱟᱦᱮᱸᱱ᱾ ᱟᱨ ᱡᱟᱦᱟᱸ ᱞᱮᱠᱟ ᱦᱤᱥᱟᱹᱵ ᱛᱮ ᱢᱤᱫᱴᱟᱝ ᱱᱤᱛᱚᱜᱟᱜ ᱚᱠᱛᱚ ᱧᱮᱞᱚᱜ ᱠᱟᱱᱟ, ᱱᱤᱛᱚᱜ ᱫᱷᱟᱹᱵᱤᱡ ᱛᱮ ᱩᱱᱤ 30,000 ᱠᱷᱚᱱ ᱦᱚᱸ ᱡᱟᱹᱥᱛᱤ ᱥᱮᱨᱮᱧ ᱮ ᱥᱮᱨᱮᱧ ᱟᱠᱟᱫᱼᱟ᱾ ᱠᱷᱟᱹᱞᱤ ᱦᱤᱱᱫᱤ ᱥᱩᱢᱩᱝ ᱫᱚ ᱵᱟᱝᱟ, ᱚᱱᱟ ᱥᱟᱶᱛᱮ ᱟᱨ ᱠᱤᱪᱷᱤ ᱜᱟᱱ ᱯᱟᱹᱨᱥᱤ ᱛᱮᱦᱚᱸᱭ ᱥᱮᱨᱮᱧ ᱟᱠᱟᱫ ᱜᱮᱭᱟ, ᱟᱨ ᱠᱤᱪᱷᱤ ᱜᱟᱱ ᱵᱷᱟᱥᱟ ᱡᱟᱦᱟᱸ ᱢᱮᱱᱟᱜᱼᱟ, ᱚᱱᱟ ᱛᱮᱦᱚᱸᱭ ᱥᱮᱨᱮᱧ ᱟᱠᱟᱫ ᱜᱮᱭᱟ᱾ ᱢᱮᱱᱠᱷᱟᱱ ᱱᱚᱣᱟ ᱵᱷᱤᱛᱨᱤ ᱨᱮ ᱡᱩᱫᱤ ᱧᱮᱞ ᱦᱩᱭᱩᱜᱼᱟ, ᱟᱡᱟᱜ ᱡᱟᱦᱟᱸ ᱯᱩᱭᱞᱩ ᱥᱮᱨᱮᱧ ᱛᱟᱦᱮᱸ ᱠᱟᱱ ᱛᱟᱦᱮᱸᱫ, ᱚᱱᱟ ᱯᱩᱭᱞᱩ ᱥᱮᱨᱮᱧ ᱫᱚ 1942 ᱨᱮ ᱛᱟᱦᱮᱸ ᱠᱟᱱ ᱛᱟᱦᱮᱸᱫ, 1942 ᱨᱮ, ᱟᱨ ᱚᱱᱟ ᱫᱚ ᱵᱟᱝ ᱨᱤᱞᱤᱡᱽ ᱞᱮᱱ ᱛᱟᱦᱮᱸᱫ᱾ ᱟᱨ ᱡᱟᱦᱟᱸ ᱢᱤᱫᱴᱟᱝ ᱢᱤᱫ ᱞᱮᱠᱟᱛᱮ ᱧᱮᱞ ᱦᱩᱭᱩᱜ ᱠᱷᱟᱱ ᱫᱚ, ᱚᱱᱟ ᱵᱟᱝ ᱨᱤᱞᱤᱡᱽ ᱟᱠᱟᱱ ᱛᱟᱦᱮᱸᱫ᱾ ᱤᱱᱟᱹ ᱛᱟᱭᱚᱢ ᱠᱷᱟᱱ ᱜᱮ ᱟᱡᱟᱜ ᱡᱟᱦᱟᱸ ᱥᱮᱨᱮᱧ ᱨᱮᱱᱟᱜ ᱠᱟᱹᱢᱤ ᱦᱚᱨᱟ ᱛᱟᱦᱮᱸ ᱠᱟᱱᱟ, ᱚᱱᱟ ᱛᱚᱸᱜᱮ ᱛᱟᱦᱮᱸ ᱠᱟᱱᱟ᱾ ᱟᱭᱢᱟ ᱞᱮᱠᱟᱱ ᱥᱤᱨᱯᱟᱹᱭ ᱡᱤᱛᱠᱟᱹᱨ ᱟᱠᱟᱱᱟ, ᱥᱤᱨᱯᱟᱹ ᱠᱷᱚᱱ ᱡᱟᱹᱥᱛᱤ ᱠᱟᱱᱟ ᱢᱤᱫᱴᱟᱝ ᱱᱚᱝᱠᱟᱱᱟᱜ ᱟᱲᱟᱝ ᱡᱟᱦᱟᱸ ᱱᱤᱛᱚᱜ ᱱᱚᱣᱟ ᱫᱷᱟᱹᱨᱛᱤ ᱯᱩᱨᱤ ᱠᱷᱚᱱ ᱥᱟᱦᱟ ᱥᱟᱺᱜᱤᱧ ᱟᱠᱟᱱᱟ, ᱫᱷᱟᱹᱨᱛᱤ ᱯᱩᱨᱤ ᱠᱷᱚᱱ ᱥᱚᱨᱚᱜᱽ ᱯᱩᱨᱤ ᱥᱮᱱ ᱥᱮᱴᱮᱨᱚᱜ ᱠᱟᱱᱟ᱾ ᱢᱤᱫ ᱦᱤᱥᱟᱹᱵ ᱛᱮ ᱱᱚᱣᱟ ᱫᱚ ᱢᱤᱭᱩᱡᱤᱠ ᱤᱱᱰᱟᱥᱴᱨᱤ ᱞᱟᱹᱜᱤᱫ ᱟᱹᱰᱤ ᱢᱟᱨᱟᱝ ᱦᱟᱹᱱ ᱠᱟᱱᱟ᱾ ᱱᱚᱣᱟ ᱡᱟᱦᱟᱸ ᱠᱷᱟᱹᱞᱤ ᱡᱟᱭᱜᱟ ᱛᱟᱦᱮᱱ ᱠᱟᱱᱟ ᱞᱚᱛᱟ ᱢᱚᱝᱜᱮᱥᱠᱚᱨ ᱟᱜ ᱡᱟᱭᱜᱟ, ᱚᱱᱟ ᱚᱠᱚᱭ ᱦᱚᱸ ᱵᱟᱝ ᱠᱚ ᱯᱮᱨᱮᱡ ᱫᱟᱲᱮᱭᱟᱜᱼᱟ᱾ ᱱᱚᱣᱟ ᱫᱚ ᱢᱤᱫᱴᱟᱝ ᱠᱩᱠᱞᱤ ᱫᱚ ᱵᱟᱝᱟ, ᱢᱤᱫ ᱞᱮᱠᱟᱱᱟᱜ ᱛᱮᱞᱟ ᱦᱚᱸ ᱠᱟᱱᱟ᱾ ᱱᱚᱣᱟ ᱤᱫᱤ ᱠᱟᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱸᱭ ᱴᱩᱭᱤᱴ ᱟᱠᱟᱫ ᱛᱟᱦᱮᱱᱮ, ᱟᱨ ᱚᱱᱟ ᱥᱟᱶ ᱥᱟᱶᱛᱮ ᱛᱮᱦᱮᱧ ᱟᱡᱟᱜ ᱢᱩᱪᱟᱹᱫ ᱠᱟᱹᱢᱤ ᱦᱚᱨᱟ ᱦᱩᱭᱩᱜ ᱞᱟᱹᱜᱤᱫ 6:30 ᱴᱟᱲᱟᱝ ᱚᱠᱛᱚ, ᱢᱮᱱᱠᱷᱟᱱ ᱚᱱᱟ ᱞᱟᱦᱟᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱦᱮᱧ ᱥᱮᱴᱮᱨᱚᱜᱼᱟᱭ ᱢᱟᱹᱱ ᱟᱸᱡᱽᱞᱮ ᱪᱟᱞ ᱞᱟᱹᱜᱤᱫ ᱛᱮ ᱞᱚᱛᱟ ᱢᱚᱝᱜᱮᱥᱠᱚᱨ᱾ ᱢᱮᱱᱠᱷᱟᱱ ᱱᱚᱜᱼᱚᱭ ᱱᱚᱣᱟ ᱢᱤᱫ ᱞᱮᱠᱟᱛᱮ ᱱᱤᱛᱚᱜᱟᱜ ᱚᱠᱛᱚ ᱡᱟᱦᱟᱸ ᱠᱟᱱᱟ, ᱢᱤᱭᱩᱡᱤᱠ ᱤᱱᱰᱟᱥᱴᱨᱤ ᱞᱟᱹᱜᱤᱫ ᱟᱹᱰᱤ ᱢᱟᱨᱟᱝ ᱦᱟᱹᱱ ᱠᱟᱱᱟ᱾ ᱡᱟᱦᱟᱸᱭ ᱢᱮᱱᱫᱚ ᱟᱹᱰᱤᱜᱟᱱ ᱦᱚᱲ ᱜᱮ ᱟᱡ ᱢᱤᱫᱴᱟᱝ ᱵᱚᱸᱜᱟ ᱞᱮᱠᱟ ᱠᱚ ᱵᱚᱸᱜᱟ ᱟᱭ ᱛᱟᱦᱮᱸᱱ, ᱢᱤᱫᱴᱟᱝ ᱵᱚᱸᱜᱟ ᱢᱮᱱᱛᱮ ᱠᱚ ᱢᱟᱱᱟᱣ ᱞᱮᱫᱮ ᱛᱟᱦᱮᱸᱱ᱾ ᱟᱨ ᱚᱱᱟ ᱦᱤᱥᱟᱹᱵ ᱛᱮ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱟᱦᱟᱸᱭ ᱠᱚ 60s, 70s, 80s ᱨᱮ ᱡᱟᱦᱟᱸᱭ ᱠᱚ ᱛᱟᱦᱮᱸ ᱠᱟᱱ ᱛᱟᱦᱮᱸᱱ, 90s ᱨᱮ, ᱚᱱᱟ ᱚᱠᱛᱚ ᱨᱮ ᱡᱟᱦᱟᱸ ᱥᱮᱨᱮᱧ ᱠᱚ ᱟᱡᱟᱜ ᱛᱟᱦᱮᱸ ᱠᱟᱱᱟ, ᱡᱷᱚᱛᱚ ᱮᱵᱷᱟᱨᱜᱨᱤᱱ, ᱱᱤᱛᱚᱜ ᱫᱷᱟᱹᱵᱤᱡ ᱦᱚᱸ ᱟᱸᱡᱚᱢ ᱞᱮᱠᱷᱟᱱ ᱢᱚᱱᱮ ᱨᱮ ᱢᱤᱫᱴᱟᱝ ᱡᱟᱦᱟᱸ ᱚᱱᱟ ᱥᱮᱨᱮᱧ ᱟᱸᱡᱚᱢ ᱨᱮᱱᱟᱜ ᱨᱟᱹᱥᱠᱟᱹ ᱛᱟᱦᱮᱱᱟ, ᱚᱱᱟ ᱫᱚ ᱛᱚᱸᱜᱮ ᱛᱟᱦᱮᱱ ᱜᱮᱭᱟ᱾ ᱢᱮᱱᱠᱷᱟᱱ ᱢᱮᱞᱳᱰᱤ ᱠᱩᱭᱤᱱ ᱢᱮᱱᱛᱮ ᱦᱚᱸᱠᱚ ᱢᱮᱛᱟᱭ ᱛᱟᱦᱮᱸᱫ᱾ ᱢᱤᱫ ᱦᱤᱥᱟᱹᱵ ᱛᱮ ᱡᱩᱫᱤ ᱛᱟᱭᱚᱢ ᱨᱮ ᱵᱮᱠᱜᱨᱟᱣᱩᱱᱰ ᱢᱤᱭᱩᱡᱤᱠ ᱦᱚᱸ ᱵᱟᱝ ᱥᱟᱰᱮ ᱠᱟᱱᱟ, ᱡᱩᱫᱤ ᱥᱮᱨᱮᱧ ᱟᱡ, ᱤᱱᱟᱹ ᱠᱷᱟᱱ ᱫᱚ ᱢᱤᱫ ᱞᱮᱠᱟᱱᱟᱜ ᱚᱱᱟ ᱨᱮᱜᱮ ᱵᱷᱮᱜᱟᱨ ᱢᱮᱞᱳᱰᱤ ᱛᱟᱦᱮᱸ ᱠᱟᱱᱟ᱾ ᱚᱱᱟ ᱟᱸᱡᱚᱢ ᱞᱮᱠᱷᱟᱱ ᱜᱮ ᱢᱤᱫ ᱞᱮᱠᱟᱛᱮ ᱱᱟᱯᱟᱭ ᱵᱩᱡᱷᱟᱹᱜ ᱛᱟᱦᱮᱸᱫ᱾ ᱟᱨ ᱡᱟᱦᱟᱸ ᱛᱤᱱᱟᱹᱜ ᱜᱮ ᱢᱤᱭᱩᱡᱤᱠ ᱨᱮᱱ ᱡᱟᱱᱠᱟᱨ ᱢᱮᱱᱟᱜ ᱠᱚᱣᱟ, ᱡᱟᱦᱟᱸᱭ ᱵᱟᱲᱟᱭ ᱟᱠᱟᱫᱼᱟ ᱠᱚ ᱱᱤᱛᱚᱜ ᱫᱷᱟᱹᱵᱤᱡ ᱛᱮ, ᱩᱱᱠᱩ ᱠᱚᱠᱚ ᱞᱟᱹᱭ ᱫᱟᱲᱮᱭᱟᱜᱼᱟ ᱛᱤᱱᱟᱹᱜ ᱱᱟᱯᱟᱭ ᱢᱤᱫᱴᱟᱝ ᱥᱤᱝᱜᱟᱨ ᱮ ᱛᱟᱦᱮᱸ ᱠᱟᱱᱟ᱾ ᱟᱨ ᱡᱟᱦᱟᱸᱭ ᱠᱚ ᱟᱸᱡᱚᱢ ᱟᱠᱟᱫᱼᱟ ᱠᱚ, ᱩᱱᱠᱩ ᱦᱚᱸ, ᱡᱟᱦᱟᱸᱭ ᱫᱚ 60s, 70s, ᱢᱮᱱᱫᱚ 1960, 70, 80, ᱱᱚᱣᱟ ᱫᱚᱥᱚᱠ ᱨᱮᱠᱚ ᱛᱟᱦᱮᱸ ᱠᱟᱱ ᱛᱟᱦᱮᱸᱫ, ᱱᱩᱠᱩ ᱦᱚᱲ ᱠᱚ, ᱱᱩᱠᱩ ᱵᱟᱲᱟᱭ ᱧᱟᱢ ᱫᱟᱲᱮᱭᱟᱜᱼᱟ ᱠᱚ ᱟᱨ ᱵᱟᱝ ᱱᱤᱛᱚᱜ ᱠᱚ ᱩᱭᱦᱟᱹᱨ ᱫᱟᱲᱮᱭᱟᱜᱼᱟ ᱛᱤᱱᱟᱹᱜ ᱮᱱᱮᱢ ᱢᱮᱱᱟᱜ ᱟᱠᱟᱫᱼᱟ᱾ ᱥᱟᱶᱛᱮ ᱱᱤᱛᱚᱜ ᱨᱮᱱ ᱡᱟᱦᱟᱸᱭ ᱭᱚᱝ ᱡᱮᱱᱟᱨᱮᱥᱚᱱ ᱢᱮᱱᱟᱜ ᱠᱚᱣᱟ, ᱩᱱᱠᱩ ᱦᱚᱸ ᱢᱟᱨᱟᱝ ᱟᱭᱰᱚᱞ ᱞᱮᱠᱟᱛᱮ ᱠᱚ ᱧᱮᱞᱮ ᱠᱟᱱ ᱛᱟᱦᱮᱸᱫ᱾ ᱥᱮᱨᱮᱧ ᱥᱩᱢᱩᱝ ᱫᱚ ᱵᱟᱝᱟ, ᱟᱡᱟᱜ ᱱᱤᱡᱮᱨᱟᱜ ᱡᱤᱭᱚᱱ ᱨᱮᱦᱚᱸ ᱚᱱᱠᱟ ᱜᱮ ᱥᱟᱫᱷᱟᱨᱚᱱ ᱜᱮ ᱛᱟᱦᱮᱸ ᱞᱮᱱᱟ᱾ ᱡᱟᱹᱥᱛᱤ ᱟᱡᱟᱜ ᱡᱤᱵᱚᱱ ᱨᱮ ᱠᱚᱱᱴᱨᱳᱵᱷᱟᱨᱥᱤ ᱠᱚ ᱪᱮᱫ ᱦᱚᱸ ᱵᱟᱝ ᱛᱟᱦᱮᱸ ᱞᱮᱱ ᱛᱟᱦᱮᱸᱫ᱾ ᱢᱮᱱᱠᱷᱟᱱ ᱧᱮᱞ ᱦᱩᱭᱩᱜ ᱠᱷᱟᱱ ᱫᱚ ᱱᱚᱣᱟ ᱵᱷᱤᱛᱤᱨ ᱨᱮ ᱩᱱᱟᱹᱜ ᱜᱟᱱ ᱮᱱᱮᱢ ᱢᱮᱱᱟᱜ ᱟᱠᱟᱫᱼᱟ᱾ ᱟᱨ ᱡᱟᱹᱥᱛᱤ ᱠᱟᱛᱮ ᱵᱚᱞᱤᱣᱩᱰ ᱞᱟᱹᱜᱤᱫ, ᱦᱤᱱᱫᱤ ᱯᱷᱤᱞᱢ ᱤᱱᱰᱟᱥᱴᱨᱤ ᱞᱟᱹᱜᱤᱫ ᱛᱮ ᱛᱟᱦᱮᱸ ᱠᱟᱱᱟ᱾ 30,000 ᱠᱷᱚᱱ ᱦᱚᱸ ᱡᱟᱹᱥᱛᱤ ᱥᱮᱨᱮᱧ ᱢᱤᱫᱴᱟᱝ ᱠᱮᱨᱤᱭᱟᱨ ᱨᱮ ᱱᱤᱛᱚᱜ ᱩᱭᱦᱟᱹᱨ ᱞᱮᱠᱷᱟᱱ ᱦᱚᱸ ᱠᱩᱠᱢᱩ ᱞᱮᱠᱟ ᱵᱩᱡᱷᱟᱹᱜᱼᱟ, ᱢᱮᱱᱠᱷᱟᱱ ᱚᱱᱟ ᱠᱩᱠᱢᱩ ᱥᱟᱹᱨᱤ ᱞᱮᱱ ᱛᱟᱦᱮᱱ ᱟᱨ ᱥᱟᱹᱨᱤ ᱟᱠᱟᱱᱟ᱾ ᱟᱨ ᱢᱤᱫ ᱦᱤᱥᱟᱹᱵ ᱛᱮ ᱡᱩᱫᱤ ᱱᱤᱛᱚᱜ ᱧᱮᱞ ᱦᱩᱭᱩᱜᱼᱟ, ᱢᱤᱫᱴᱟᱝ ᱤᱱᱴᱟᱨᱵᱷᱤᱭᱩ ᱨᱮ ᱤᱧ ᱟᱸᱡᱚᱢ ᱞᱮᱫ ᱛᱟᱦᱮᱸᱫ, ᱞᱟᱹᱭᱮᱫ ᱛᱟᱦᱮᱱᱮ, ᱢᱮᱛᱟᱭ ᱠᱟᱱ ᱛᱟᱦᱮᱱ ᱠᱚ, ᱡᱩᱫᱤ ᱫᱚᱥᱟᱨ ᱡᱚᱱᱚᱢ ᱦᱩᱭᱩᱜᱼᱟ, ᱤᱱᱟᱹ ᱠᱷᱟᱱ ᱫᱚ ᱪᱮᱫ ᱡᱟᱱᱟᱢ ᱥᱟᱱᱟ ᱢᱮᱭᱟ, ᱪᱮᱫ ᱟᱨ ᱢᱤᱫ ᱫᱷᱟᱣ ᱞᱚᱛᱟ ᱢᱚᱝᱜᱮᱥᱠᱚᱨ ᱡᱟᱱᱟᱢ ᱥᱟᱱᱟ ᱢᱮᱭᱟ? ᱚᱱᱟ ᱚᱠᱛᱚ ᱨᱮ ᱟᱹᱰᱤ ᱱᱟᱯᱟᱭ ᱛᱮ ᱟᱡ ᱛᱮᱞᱟᱭ ᱮᱢ ᱞᱮᱫ ᱛᱟᱦᱮᱱ, ᱢᱮᱱ ᱞᱮᱫ ᱛᱟᱦᱮᱱ, ᱟᱨ ᱢᱤᱫᱴᱟᱝ ᱡᱚᱱᱚᱢ ᱨᱮ ᱤᱧ ᱫᱚ ᱞᱚᱛᱟ ᱢᱚᱝᱜᱮᱥᱠᱚᱨ ᱵᱟᱝ ᱵᱮᱱᱟᱣ ᱥᱟᱱᱟᱧᱟ, ᱪᱮᱫᱟᱜ ᱥᱮ ᱡᱟᱦᱟᱸ ᱦᱤᱥᱟᱹᱵ ᱛᱮ ᱞᱚᱛᱟ ᱢᱚᱝᱜᱮᱥᱠᱚᱨᱟᱜ ᱥᱴᱨᱟᱜᱚᱞ ᱢᱮᱱᱟᱜᱼᱟ, ᱡᱟᱦᱟᱸ ᱦᱟᱨᱠᱮᱛ ᱢᱮᱱᱟᱜᱼᱟ, ᱚᱱᱟ ᱫᱚ ᱚᱠᱚᱭ ᱦᱚᱸ ᱵᱟᱝ ᱠᱚ ᱧᱮᱞ ᱟᱠᱟᱫᱼᱟ᱾ ᱚᱱᱟ ᱠᱷᱟᱹᱛᱤᱨ ᱛᱮ ᱞᱚᱛᱟ ᱢᱚᱝᱜᱮᱥᱠᱚᱨ ᱫᱚ ᱟᱨ ᱢᱤᱫ ᱫᱷᱟᱣ ᱵᱟᱝ ᱵᱮᱱᱟᱣ ᱥᱟᱱᱟᱧᱟ᱾ ᱢᱤᱫᱴᱟᱝ ᱱᱚᱝᱠᱟᱱ ᱛᱮᱞᱟ, ᱡᱟᱦᱟᱸ ᱨᱮ ᱦᱚᱲ ᱫᱚᱠᱚ ᱢᱮᱱᱟ, ᱮᱠᱟᱞ ᱜᱮ ᱱᱚᱣᱟ ᱟᱨ ᱢᱤᱫᱴᱤᱡ ᱫᱚᱥᱟᱨ ᱡᱚᱱᱚᱢ ᱨᱮᱦᱚᱸ ᱵᱮᱱᱟᱣ ᱥᱟᱱᱟᱧᱟ, ᱚᱱᱟ ᱢᱤᱫ ᱞᱮᱠᱟᱱᱟᱜ ᱠᱟᱛᱷᱟ ᱠᱟᱱ ᱛᱟᱦᱮᱸᱫ᱾ ᱢᱮᱱᱠᱷᱟᱱ ᱚᱸᱰᱮ ᱠᱷᱚᱱ ᱵᱟᱲᱟᱭᱚᱜᱼᱟ ᱛᱤᱱᱟᱹᱜ ᱢᱚᱱᱮ ᱛᱟᱭ ᱱᱤᱨᱚᱲ ᱛᱟᱭᱟ ᱟᱨ ᱪᱮᱫ ᱞᱮᱠᱟ ᱦᱤᱥᱟᱹᱵ ᱛᱮ ᱟᱡ ᱞᱟᱹᱭ ᱥᱚᱫᱚᱨ ᱞᱮᱫ ᱛᱟᱦᱮᱱᱟ ᱚᱱᱟ ᱚᱠᱛᱚ ᱨᱮ᱾ ᱟᱨ ᱱᱤᱛᱚᱜ ᱴᱩᱭᱴᱟᱨ ᱨᱮ ᱢᱤᱫ ᱞᱮᱠᱟᱛᱮ ᱡᱩᱫᱤ ᱧᱮᱞ ᱦᱩᱭᱩᱜ ᱠᱷᱟᱱ ᱫᱚ, ᱞᱚᱛᱟ ᱢᱚᱝᱜᱮᱥᱠᱚᱨ ᱵᱚᱸᱜᱟ ᱛᱟᱞᱟ ᱟᱠᱟᱱᱟᱭ, ᱚᱱᱟ ᱤᱫᱤ ᱠᱟᱛᱮᱱ ᱜᱮ ᱱᱤᱛᱚᱜ ᱪᱟᱨᱪᱟ ᱢᱮᱱᱟᱜ ᱟᱠᱟᱫᱼᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱸ ᱱᱚᱣᱟ ᱤᱫᱤ ᱠᱟᱛᱮᱱ ᱴᱩᱭᱤᱴ ᱥᱚᱫᱚᱨ ᱞᱮᱫ ᱛᱟᱦᱮᱱᱮ ᱟᱨ ᱟᱡ ᱮ ᱩᱭᱦᱟᱹᱨ ᱞᱮᱫ ᱛᱟᱦᱮᱱ ᱛᱤᱱ ᱡᱚᱠᱷᱚᱱ ᱟᱡ ᱜᱟᱯᱟᱞᱢᱟᱨᱟᱣ ᱞᱮᱱ ᱛᱟᱦᱮᱱᱮ, ᱧᱟᱯᱟᱢ ᱞᱮᱱ ᱛᱟᱦᱮᱱᱮ ᱞᱚᱛᱟ ᱢᱚᱝᱜᱮᱥᱠᱚᱨ ᱥᱟᱞᱟᱜ, ᱚᱱᱟ ᱠᱚᱫᱚ ᱛᱤᱥ ᱦᱚᱸ ᱵᱟᱝ ᱦᱤᱲᱤᱧᱚᱜᱼᱟ ᱢᱮᱱᱛᱮ ᱦᱚᱸ ᱢᱟᱨᱟᱝ ᱢᱚᱱᱛᱨᱤ ᱱᱚᱨᱮᱱᱫᱨᱚ ᱢᱳᱫᱤ ᱴᱩᱭᱤᱴ ᱛᱟᱞᱟᱛᱮ ᱞᱟᱹᱭ ᱥᱚᱫᱚᱨ ᱟᱠᱟᱫᱼᱟᱭ᱾ ᱟᱨ ᱢᱤᱫ ᱞᱮᱠᱟᱛᱮ ᱟᱡᱟᱜ ᱥᱚᱢᱵᱮᱫᱱᱟ ᱟᱡᱨᱮᱱ ᱚᱲᱟᱜ ᱦᱚᱲ ᱠᱚ ᱛᱩᱞᱩᱡ ᱮ ᱥᱚᱫᱚᱨ ᱟᱠᱟᱫᱼᱟ᱾ ᱢᱤᱫ ᱦᱤᱥᱟᱹᱵ ᱛᱮ ᱡᱩᱫᱤ ᱧᱮᱞ ᱦᱩᱭᱩᱜᱼᱟ, ᱴᱩᱭᱴᱟᱨ ᱱᱚᱝᱠᱟᱱᱟᱜ ᱡᱩᱫᱤ ᱧᱮᱞ ᱦᱩᱭᱩᱜᱼᱟ, ᱴᱩᱭᱴᱟᱨ ᱨᱮ ᱢᱤᱫ ᱞᱮᱠᱟᱛᱮ ᱛᱮᱦᱮᱧ ᱡᱩᱫᱤ ᱯᱟᱱᱛᱮ ᱞᱮᱠᱷᱟᱱ ᱞᱚᱛᱟ ᱢᱚᱝᱜᱮᱥᱠᱚᱨᱟᱜ ᱧᱩᱛᱩᱢ ᱜᱮ ᱦᱤᱡᱩᱜᱼᱟ, ᱪᱮᱫᱟᱜ ᱥᱮ ᱩᱱ ᱢᱟᱨᱟᱝ ᱜᱮ ᱢᱤᱫᱴᱟᱝ ᱥᱮᱨᱮᱧ ᱥᱤᱠᱟᱹᱨᱤᱭᱟᱹ ᱛᱟᱦᱮᱸ ᱠᱟᱱ ᱛᱟᱭᱟ, ᱢᱤᱫᱴᱟᱝ ᱢᱤᱭᱩᱡᱤᱠ ᱤᱱᱰᱟᱥᱴᱨᱤ ᱞᱟᱹᱜᱤᱫ ᱱᱤᱛᱚᱜ ᱢᱟᱨᱟᱝ ᱦᱟᱹᱱ ᱦᱩᱭ ᱠᱟᱱᱟ᱾ ᱢᱤᱫ ᱞᱮᱠᱟᱛᱮ ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜᱼᱟ, ᱱᱚᱣᱟ ᱴᱩᱭᱴᱟᱨ ᱛᱟᱞᱟᱨᱮ ᱡᱟᱦᱟᱸ ᱴᱩᱭᱤᱴ ᱥᱚᱫᱚᱨᱮᱜᱼᱟ ᱠᱚ, ᱚᱱᱟ ᱠᱷᱚᱱ ᱦᱚᱸ ᱵᱟᱲᱟᱭᱚᱜᱼᱟ ᱪᱮᱫ ᱞᱮᱠᱟ ᱦᱤᱥᱟᱹᱵ ᱛᱮ ᱟᱡᱟᱜ ᱮᱱᱮᱢ ᱢᱮᱱᱟᱜ ᱟᱠᱟᱫᱼᱟ᱾ ᱳᱭᱮᱥᱴ ᱵᱮᱝᱜᱚᱞ ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱦᱚᱸ ᱱᱚᱣᱟ ᱤᱫᱤ ᱠᱟᱛᱮ ᱴᱩᱭᱤᱴ ᱥᱚᱫᱚᱨ ᱟᱠᱟᱫ ᱛᱟᱦᱮᱱᱮ ᱟᱨ ᱱᱚᱣᱟ ᱨᱮ ᱴᱩᱭᱤᱴ ᱠᱟᱛᱮ ᱞᱟᱹᱭ ᱞᱮᱫ ᱛᱟᱦᱮᱱᱮ, ᱟᱡ ᱵᱚᱸᱜᱟ ᱛᱟᱞᱟ ᱟᱠᱟᱱᱟᱭ, ᱚᱱᱟ ᱠᱷᱟᱹᱛᱤᱨ ᱛᱮ ᱢᱤᱫ ᱞᱮᱠᱟᱛᱮ ᱢᱟᱹᱱ ᱟᱸᱡᱽᱞᱮ ᱟᱡ ᱯᱟᱥᱴᱟ ᱥᱮᱱ ᱠᱷᱚᱱ ᱟᱨ ᱡᱟᱦᱟᱸ ᱮᱱᱮᱢ ᱢᱮᱱᱟᱜᱼᱟ, ᱚᱱᱟ ᱮᱠᱟᱞ ᱜᱮ ᱵᱟᱝ ᱦᱤᱲᱤᱧᱚᱜᱼᱟ᱾ ᱟᱨ ᱚᱱᱟ ᱥᱟᱶ ᱥᱟᱶᱛᱮ ᱢᱤᱫ ᱦᱤᱥᱟᱹᱵ ᱛᱮ ᱟᱡᱟᱜ ᱫᱩᱠ ᱦᱚᱸᱭ ᱥᱚᱫᱚᱨ ᱟᱠᱟᱫᱼᱟ, ᱡᱟᱦᱟᱸ ᱞᱮᱠᱟ ᱱᱤᱛᱚᱜ ᱵᱚᱸᱜᱟ ᱛᱟᱞᱟ ᱟᱠᱟᱱᱟᱭ, ᱢᱮᱱᱫᱚ ᱠᱤᱪᱷᱩ ᱜᱷᱟᱹᱲᱤᱡ ᱞᱟᱦᱟᱨᱮ᱾ ᱟᱨ ᱢᱤᱫ ᱦᱤᱥᱟᱹᱵ ᱛᱮ ᱡᱟᱦᱟᱸ ᱛᱤᱱᱟᱹᱜ ᱜᱮ ᱯᱷᱮᱱ ᱢᱮᱱᱟᱜ ᱠᱚᱣᱟ, ᱯᱷᱚᱞᱳᱣᱟᱨᱥ ᱢᱮᱱᱟᱜ ᱠᱚᱣᱟ, ᱫᱤᱥᱚᱢ ᱫᱚ ᱵᱟᱝᱟ, ᱡᱮᱜᱮᱛ ᱡᱟᱠᱟᱛ ᱨᱮ, ᱩᱱᱠᱩ ᱠᱚ ᱱᱤᱛᱚᱜ ᱠᱚ ᱩᱭᱦᱟᱹᱨᱮᱜᱼᱟ᱾ ᱟᱨ ᱩᱱᱠᱩᱣᱟᱜ ᱩᱭᱦᱟᱹᱨ ᱱᱚᱣᱟ ᱜᱮ ᱢᱤᱫ ᱦᱤᱥᱟᱹᱵ ᱛᱮ ᱡᱟᱦᱟᱸ ᱢᱚᱱᱮ ᱨᱮ ᱛᱟᱦᱮᱸ ᱠᱟᱱ ᱛᱟᱦᱮᱸᱱ, ᱡᱟᱦᱟᱸᱭ ᱵᱟᱝ ᱠᱩᱥᱤᱭᱟᱭ ᱠᱟᱱ ᱛᱟᱦᱮᱸᱱ ᱠᱚ, ᱡᱟᱦᱟᱸᱭ ᱟᱡᱟᱜ ᱯᱷᱮᱱ ᱠᱚ, ᱡᱟᱦᱟᱸ ᱛᱤᱱᱟᱹᱜ ᱟᱠᱚᱨᱮᱱ ᱯᱷᱮᱱ ᱠᱚ ᱛᱟᱦᱮᱸ ᱠᱟᱱᱟ, ᱩᱱᱠᱩ ᱠᱚ ᱢᱤᱫ ᱞᱮᱠᱟᱛᱮ ᱱᱤᱛᱚᱜ ᱩᱭᱦᱟᱹᱨ ᱥᱟᱶᱛᱮ ᱫᱩᱠ ᱦᱚᱸ ᱟᱠᱚᱣᱟᱜ ᱢᱚᱱᱮ ᱨᱮ ᱢᱮᱱᱟᱜ ᱟᱠᱟᱫᱼᱟ᱾ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ ᱦᱚᱸ ᱱᱚᱣᱟ ᱤᱫᱤ ᱠᱟᱛᱮ ᱴᱩᱭᱤᱴ ᱟᱠᱟᱫ ᱛᱟᱦᱮᱱᱮ᱾ ᱦᱳᱢ ᱢᱤᱱᱤᱥᱴᱟᱨ ᱚᱢᱤᱛ ᱥᱟᱦ ᱴᱩᱭᱤᱴ ᱟᱠᱟᱫ, ᱛᱤᱦᱤᱧ ᱡᱚᱠᱷᱚᱱ ᱟᱡ ᱥᱟᱞᱟᱜ ᱧᱟᱯᱟᱢ ᱞᱮᱱ ᱛᱟᱦᱮᱱᱮ, ᱚᱱᱟ ᱯᱷᱳᱴᱳ ᱦᱚᱸ ᱴᱩᱭᱴᱟᱨ ᱨᱮ ᱮᱢ ᱟᱠᱟᱫᱼᱟᱭ᱾ ᱟᱨ ᱚᱱᱟ ᱯᱷᱳᱴᱳ ᱪᱮᱛᱟᱱ ᱨᱮ ᱡᱟᱦᱟᱸ ᱞᱮᱠᱟ ᱦᱤᱥᱟᱹᱵ ᱛᱮ ᱞᱟᱹᱭ ᱟᱠᱟᱫ ᱛᱟᱦᱮᱱᱮ, ᱩᱱᱤ ᱢᱤᱫ ᱦᱤᱥᱟᱹᱵ ᱛᱮ ᱟᱡ ᱚᱱᱟ ᱚᱠᱛᱚ ᱨᱮᱱᱟᱜ ᱠᱟᱛᱷᱟᱭ ᱞᱟᱹᱭ ᱠᱟᱜᱼᱟ ᱟᱨ ᱫᱩᱠ ᱦᱚᱸᱭ ᱥᱚᱫᱚᱨ ᱟᱠᱟᱫᱼᱟ᱾ ᱩᱫᱽᱫᱷᱚᱵ ᱴᱷᱟᱠᱨᱮ, ᱢᱚᱦᱟᱨᱟᱥᱴᱨᱚ ᱨᱤᱱᱤᱡ ᱥᱤᱨᱟᱹ ᱢᱚᱱᱛᱨᱤ, ᱩᱱᱤ ᱦᱚᱸ ᱱᱚᱣᱟ ᱤᱫᱤ ᱠᱟᱛᱮ ᱴᱩᱭᱤᱴ ᱟᱠᱟᱫᱼᱟ ᱟᱨ ᱴᱩᱭᱤᱴ ᱛᱟᱞᱟᱛᱮ ᱟᱡᱟᱜ ᱫᱩᱠ ᱦᱚᱸᱭ ᱥᱚᱫᱚᱨ ᱟᱠᱟᱫᱼᱟ, ᱢᱟᱹᱱ ᱟᱸᱡᱽᱞᱮ ᱦᱚᱸᱭ ᱪᱟᱞ ᱟᱠᱟᱫᱮᱭᱟ᱾ ᱡᱟᱦᱟᱸᱭ ᱤᱱᱰᱤᱭᱟᱱ ᱴᱤᱢ ᱨᱤᱱᱤᱡ ᱢᱟᱨᱮ ᱠᱮᱯᱴᱮᱱ ᱠᱟᱱ ᱛᱟᱦᱮᱱᱮ ᱵᱤᱨᱟᱴ ᱠᱳᱦᱞᱤ, ᱩᱱᱤ ᱦᱚᱸ ᱴᱩᱭᱤᱴ ᱥᱚᱫᱚᱨ ᱟᱠᱟᱫ ᱛᱟᱦᱮᱱᱮ᱾ ᱫᱤᱞᱞᱤ ᱨᱤᱱᱤᱡ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱦᱚᱸ ᱴᱩᱭᱤᱴ ᱟᱠᱟᱫᱼᱟᱭ᱾ ᱢᱟᱨᱟᱝ ᱡᱟᱦᱟᱸ ᱛᱤᱱᱟᱹᱜ ᱢᱮᱱᱟᱜ ᱠᱚᱣᱟ ᱟᱹᱜᱩᱣᱟᱹᱱ ᱥᱤᱨᱟᱹ ᱢᱚᱱᱛᱨᱤ, ᱢᱟᱨᱟᱝ ᱢᱚᱱᱛᱨᱤ, ᱫᱩᱜ ᱫᱟᱨᱟᱢ ᱢᱚᱱᱛᱨᱤ, ᱦᱳᱢ ᱢᱤᱱᱤᱥᱴᱟᱨ, ᱢᱟᱨᱟᱝ ᱠᱷᱮᱞᱳᱰᱤᱭᱟᱹ, ᱥᱟᱱᱟᱢ ᱠᱚ ᱴᱩᱭᱤᱴ ᱠᱟᱛᱮ ᱟᱠᱚᱣᱟᱜ ᱫᱩᱠ ᱠᱚ ᱥᱚᱫᱚᱨ ᱟᱠᱟᱫᱼᱟ᱾ ᱢᱮᱱᱠᱷᱟᱱ ᱟᱠᱚ ᱱᱚᱣᱟ ᱦᱤᱥᱟᱹᱵ ᱛᱮ ᱱᱚᱣᱟ ᱡᱟᱦᱟᱸ ᱜᱷᱚᱴᱚᱱ ᱦᱩᱭ ᱠᱟᱱᱟ, ᱱᱚᱣᱟ ᱡᱟᱦᱟᱸ ᱞᱮᱠᱟ ᱦᱤᱥᱟᱹᱵ ᱛᱮ ᱵᱚᱸᱜᱟ ᱛᱟᱞᱟ ᱟᱠᱟᱱᱟᱭ, ᱚᱱᱟ ᱤᱫᱤ ᱠᱟᱛᱮ ᱟᱠᱚᱣᱟᱜ ᱫᱩᱠ ᱦᱚᱸᱠᱚ ᱥᱚᱫᱚᱨ ᱟᱠᱟᱫᱼᱟ, ᱥᱟᱶᱛᱮ ᱟᱠᱚ ᱚᱲᱟᱜ ᱦᱚᱲ ᱞᱟᱹᱜᱤᱫ ᱛᱮᱦᱚᱸ ᱥᱚᱢᱵᱮᱫᱱᱟ ᱠᱚ ᱥᱚᱫᱚᱨ ᱟᱠᱟᱫᱼᱟ᱾ ᱢᱤᱫ ᱦᱤᱥᱟᱹᱵ ᱛᱮ ᱡᱩᱫᱤ ᱧᱮᱞ ᱦᱩᱭᱩᱜ ᱠᱷᱟᱱ ᱫᱚ ᱢᱟᱨᱟᱝ ᱦᱟᱹᱱ ᱢᱟ ᱠᱟᱱ ᱜᱮᱭᱟ, ᱢᱮᱱᱠᱷᱟᱱ ᱱᱚᱣᱟ ᱦᱤᱥᱟᱹᱵ ᱛᱮ ᱱᱤᱛᱚᱜ ᱡᱩᱫᱤ ᱧᱮᱞ ᱦᱩᱭᱩᱜᱼᱟ, ᱱᱚᱣᱟ ᱨᱮ ᱡᱟᱦᱟᱸ ᱠᱷᱟᱹᱞᱤ ᱡᱟᱭᱜᱟ ᱛᱟᱦᱮᱸ ᱠᱟᱱᱟ, ᱚᱱᱟ ᱢᱟ ᱵᱟᱝ ᱯᱮᱨᱮᱡᱚᱜᱼᱟ᱾ ᱮᱱᱛᱮ ᱨᱮᱦᱚᱸ ᱦᱚᱲ ᱠᱚ ᱟᱠᱚᱣᱟᱜ ᱢᱟᱹᱱ ᱟᱸᱡᱽᱞᱮ ᱡᱟᱦᱟᱸᱭ ᱡᱟᱦᱟᱸ ᱞᱮᱠᱟᱭ ᱫᱟᱲᱮᱭᱟᱜ ᱠᱟᱱᱟ, ᱥᱳᱥᱟᱞ ᱢᱤᱰᱤᱭᱟ ᱨᱮᱱᱟᱜ ᱯᱷᱮᱥᱵᱩᱠ ᱦᱩᱭᱮᱱ, ᱴᱩᱭᱴᱟᱨ ᱦᱩᱭᱮᱱ, ᱤᱱᱥᱴᱟᱜᱨᱟᱢ ᱦᱩᱭᱮᱱ, ᱡᱷᱚᱛᱚ ᱨᱮ ᱟᱠᱚᱣᱟᱜ ᱫᱩᱠ ᱠᱚ ᱥᱚᱫᱚᱨᱮᱜᱼᱟ, ᱥᱟᱶᱛᱮ ᱢᱟᱹᱱ ᱟᱸᱡᱽᱞᱮ ᱠᱚ ᱮᱢ ᱪᱟᱞᱟᱭ ᱠᱟᱱᱟ ᱞᱚᱛᱟ ᱢᱚᱝᱜᱮᱥᱠᱚᱨ᱾ ᱢᱤᱫ ᱦᱤᱥᱟᱹᱵ ᱛᱮ ᱛᱤᱱ ᱡᱚᱠᱷᱚᱱ ᱧᱮᱞ ᱦᱩᱭᱩᱜᱼᱟ, ᱥᱤᱨᱯᱟᱹ ᱠᱚᱢᱟ ᱟᱭᱢᱟ ᱜᱟᱱᱮ ᱦᱟᱢᱮᱴ ᱞᱮᱜᱼᱟ᱾ ᱛᱤᱱ ᱡᱚᱠᱷᱚᱱ ᱤᱱᱴᱟᱨᱵᱷᱤᱭᱩ ᱠᱚ ᱛᱟᱦᱮᱸ ᱠᱟᱱᱟ, ᱟᱡ ᱤᱱᱴᱟᱨᱵᱷᱤᱭᱩ ᱠᱚ ᱦᱟᱛᱟᱣ ᱟᱠᱟᱫ ᱛᱟᱦᱮᱱᱟ, ᱟᱡ ᱥᱟᱞᱟᱜ ᱜᱟᱞᱢᱟᱨᱟᱣ ᱟᱠᱟᱱ ᱛᱟᱦᱮᱱ ᱠᱚ ᱡᱟᱦᱟᱸᱭ ᱠᱚ, ᱚᱱᱟ ᱚᱠᱛᱚ ᱨᱮ ᱩᱭᱦᱟᱹᱨ ᱢᱮᱱᱟᱜᱼᱟ, ᱛᱤᱱ ᱡᱚᱠᱷᱚᱱ ᱟᱡᱟᱜ 44 ᱟᱱᱟᱜ ᱡᱟᱱᱟᱢ ᱢᱟᱦᱟ ᱛᱟᱦᱮᱸ ᱠᱟᱱ ᱛᱟᱦᱮᱱ, ᱚᱱᱟ ᱚᱠᱛᱚ ᱨᱮ ᱞᱚᱛᱟ ᱢᱚᱝᱜᱮᱥᱠᱚᱨ ᱞᱟᱹᱭ ᱞᱮᱫ ᱛᱟᱦᱮᱱᱟ, ᱟᱡᱤᱡ ᱜᱩᱨᱩ ᱡᱟᱦᱟᱸᱭ ᱛᱟᱦᱮᱸ ᱠᱟᱱᱟ, ᱜᱩᱞᱟᱢ ᱦᱟᱭᱫᱟᱨ ᱡᱟᱦᱟᱸᱭ ᱛᱟᱦᱮᱸ ᱠᱟᱱᱟᱭ, ᱩᱱᱤᱭᱟᱜ ᱠᱟᱛᱷᱟᱭ ᱞᱟᱹᱭ ᱞᱮᱫ ᱛᱟᱦᱮᱱ, ᱢᱮᱱ ᱞᱮᱫ ᱛᱟᱦᱮᱱᱟ ᱩᱱᱤ ᱫᱚ ᱥᱟᱹᱨᱤ ᱛᱮᱜᱮ ᱟᱡ ᱢᱤᱫᱴᱟᱝ ᱜᱚᱰ ᱯᱷᱟᱫᱟᱨ ᱠᱟᱱᱟᱭ, ᱢᱮᱱᱫᱚ ᱟᱡ ᱵᱮᱱᱟᱣ ᱨᱮ ᱩᱱᱤᱭᱟᱜ ᱮᱱᱮᱢ ᱟᱹᱰᱤᱜᱟᱱ ᱢᱮᱱᱟᱜ ᱟᱠᱟᱫᱼᱟ᱾ ᱟᱨ ᱢᱤᱫ ᱦᱤᱥᱟᱹᱵ ᱛᱮ ᱟᱡ ᱪᱮᱛᱟᱱ ᱨᱮ ᱯᱩᱨᱟᱹ ᱯᱟᱹᱛᱭᱟᱹᱣ ᱦᱚᱸᱭ ᱫᱚᱦᱚ ᱞᱮᱫ ᱛᱟᱦᱮᱱ, ᱟᱨ ᱟᱡᱟᱜ ᱡᱟᱦᱟᱸ ᱴᱮᱞᱮᱱᱴ ᱛᱟᱦᱮᱸ ᱠᱟᱱ ᱛᱟᱦᱮᱱ, ᱚᱱᱟ ᱦᱚᱸᱭ ᱧᱮᱞ ᱞᱮᱫ ᱛᱟᱦᱮᱱ᱾ ᱡᱟᱦᱟᱸ ᱠᱤᱪᱷᱩᱭ ᱵᱮᱱᱟᱣ ᱠᱟᱱᱟ ᱜᱩᱞᱟᱢ ᱦᱟᱭᱫᱟᱨ ᱦᱚᱸ, ᱟᱡ ᱟᱭᱢᱟ ᱥᱟᱨᱦᱟᱣ ᱮ ᱪᱟᱞ ᱟᱫᱮ ᱛᱟᱦᱮᱱ ᱛᱤᱱ ᱡᱚᱠᱷᱚᱱ 44 ᱟᱱᱟᱜ ᱡᱟᱱᱟᱢ ᱢᱟᱦᱟ ᱛᱟᱦᱮᱸ ᱠᱟᱱᱟ᱾ ᱡᱟᱱᱩᱣᱟᱨᱤ ᱨᱮᱱᱟᱜ ᱯᱩᱭᱞᱩ ᱪᱟᱸᱫᱚ ᱛᱤᱱ ᱡᱚᱠᱷᱚᱱ ᱛᱟᱦᱮᱸ ᱠᱟᱱᱟ, ᱯᱩᱭᱞᱩ ᱦᱟᱯᱛᱟ ᱨᱮᱜᱮ, ᱡᱟᱱᱩᱣᱟᱨᱤ ᱪᱟᱸᱫᱚ ᱨᱮᱱᱟᱜ ᱯᱩᱭᱞᱩ ᱦᱟᱯᱛᱟ ᱨᱮᱜᱮ ᱟᱡ ᱠᱳᱵᱷᱤᱰ-19 ᱛᱮ ᱥᱤᱵᱟᱹᱲ ᱦᱚᱪᱚ ᱞᱮᱱ ᱛᱟᱦᱮᱱᱮ᱾ ᱤᱱᱟᱹ ᱛᱟᱭᱚᱢ ᱛᱮ ᱡᱟᱱᱩᱣᱟᱨᱤ ᱨᱮᱱᱟᱜ ᱢᱩᱪᱟᱹᱫ, ᱢᱮᱱᱫᱚ ᱡᱟᱱᱩᱣᱟᱨᱤ 30 ᱛᱟᱹᱨᱤᱠᱷ ᱠᱚ ᱥᱮᱱ ᱩᱱᱤ ᱥᱤᱵᱟᱹᱲ ᱦᱚᱪᱚ ᱞᱮᱱ ᱛᱟᱦᱮᱱᱮ ᱱᱤᱭᱩᱢᱳᱱᱤᱭᱟ ᱛᱮ᱾ ᱛᱚ ᱚᱱᱟ ᱦᱤᱥᱟᱹᱵ ᱛᱮ ᱛᱤᱱ ᱡᱚᱠᱷᱚᱱ ᱱᱚᱣᱟ ᱵᱟᱱᱟᱨ ᱮᱴᱠᱮᱴᱚᱬᱮ ᱢᱤᱫ ᱦᱤᱥᱟᱹᱵ ᱛᱮ ᱥᱟᱢᱟᱝ ᱨᱮ ᱦᱮᱡ ᱮᱱᱟ, ᱟᱨ ᱚᱱᱟ ᱵᱷᱤᱛᱤᱨ ᱨᱮ ᱧᱮᱞᱚᱜ ᱠᱟᱱ ᱛᱟᱦᱮᱱ, ᱦᱚᱞᱟ ᱟᱡ ᱵᱷᱮᱱᱴᱤᱞᱮᱴᱚᱨ ᱨᱮ ᱛᱟᱦᱮᱸ ᱠᱟᱱᱟᱭ, ᱢᱮᱱᱟ ᱠᱚ ᱠᱟᱹᱡ ᱛᱟᱞᱟᱝ ᱤᱢᱯᱨᱩᱵᱷᱢᱮᱱᱴ ᱦᱩᱭ ᱠᱟᱱᱟ ᱢᱮᱱᱛᱮ, ᱟᱡᱟᱜ ᱦᱚᱲᱢᱚ ᱡᱟᱦᱟᱸ ᱢᱮᱱᱟᱜᱼᱟ ᱠᱟᱹᱡ ᱛᱟᱞᱟᱝ ᱵᱮᱥ ᱨᱩᱣᱟᱹᱲᱚᱜ ᱠᱟᱱᱟ, ᱨᱤᱠᱚᱵᱷᱟᱨᱮᱫ ᱞᱮᱠᱟ ᱟᱹᱭᱠᱟᱹᱣᱮᱫ ᱛᱟᱦᱮᱱ ᱠᱚ, ᱢᱮᱱᱠᱷᱟᱱ ᱦᱚᱞᱟ ᱱᱚᱣᱟ ᱤᱫᱤ ᱠᱟᱛᱮ ᱠᱷᱚᱵᱚᱨ ᱠᱚᱦᱚᱸ ᱟᱹᱰᱤ ᱜᱟᱱ ᱯᱟᱥᱱᱟᱣ ᱞᱮᱱ ᱛᱟᱦᱮᱸᱫ᱾ ᱢᱮᱱᱠᱷᱟᱱ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱛᱮᱦᱮᱧ ᱡᱟᱦᱟᱸ ᱜᱷᱚᱴᱚᱱ ᱦᱩᱭ ᱠᱟᱱᱟ, ᱛᱮᱦᱮᱧ ᱵᱟᱝ ᱵᱚᱸᱜᱟ ᱛᱟᱞᱟ ᱟᱠᱟᱱᱟᱭ ᱞᱚᱛᱟ ᱢᱚᱝᱜᱮᱥᱠᱚᱨ, ᱱᱚᱣᱟ ᱢᱤᱫᱴᱟᱝ ᱟᱹᱰᱤ ᱫᱩᱠ ᱨᱮᱱᱟᱜ ᱠᱷᱚᱵᱚᱨ ᱠᱟᱱᱟ, ᱫᱩᱠ ᱨᱮᱱᱟᱜ ᱵᱮᱣᱨᱟ ᱠᱟᱱᱟ ᱥᱟᱱᱟᱢ ᱫᱤᱥᱚᱢ ᱡᱟᱠᱟᱛ ᱨᱮᱱ ᱦᱚᱲ ᱞᱟᱹᱜᱤᱫ᱾ ᱦᱤᱥᱟᱹᱵ ᱛᱮ ᱱᱤᱛᱚᱜ ᱡᱩᱫᱤ ᱧᱮᱞ ᱦᱩᱭᱩᱜᱼᱟ, ᱞᱚᱛᱟ ᱢᱚᱝᱜᱮᱥᱠᱚᱨ ᱤᱫᱤ ᱠᱟᱛᱮᱱ ᱜᱮ ᱪᱟᱨᱪᱟ ᱢᱮᱱᱟᱜᱼᱟ, ᱠᱟᱹᱦᱱᱤ ᱢᱮᱱᱟᱜᱼᱟ, ᱢᱮᱱᱠᱷᱟᱱ ᱱᱚᱣᱟ ᱥᱟᱞᱟᱜ ᱛᱮ ᱡᱩᱫᱤ ᱱᱚᱣᱟ ᱨᱮᱱᱟᱜ ᱪᱟᱨᱪᱟ ᱟᱨ ᱠᱟᱹᱴᱤᱡ ᱞᱟᱦᱟ ᱥᱮᱱ ᱤᱫᱤ ᱦᱩᱭᱩᱜᱼᱟ, ᱤᱱᱟᱹ ᱠᱷᱟᱱ ᱜᱮ ᱵᱟᱲᱟᱭᱚᱜᱼᱟ ᱪᱮᱫ ᱞᱮᱠᱟ ᱦᱤᱥᱟᱹᱵ ᱛᱮ ᱛᱤᱱᱟᱹᱜ ᱮᱱᱮᱢ ᱛᱟᱦᱮᱸ ᱠᱟᱱᱟ᱾ ᱢᱤᱫᱴᱟᱝ ᱢᱤᱭᱩᱡᱤᱠ ᱤᱱᱰᱟᱥᱴᱨᱤ ᱞᱟᱹᱜᱤᱫ ᱫᱚ ᱤᱱᱥᱯᱤᱨᱮᱥᱚᱱ ᱫᱚ ᱵᱟᱭ ᱛᱟᱦᱮᱸ ᱠᱟᱱᱟ, ᱩᱱᱤ ᱫᱚ ᱡᱷᱚᱛᱚ ᱢᱤᱭᱩᱡᱤᱠ ᱤᱱᱰᱟᱥᱴᱨᱤ ᱞᱟᱹᱜᱤᱫ ᱫᱚ ᱢᱤᱫᱴᱟᱝ ᱢᱟᱨᱟᱝ ᱤᱱᱥᱯᱤᱨᱮᱥᱚᱱ ᱠᱟᱱᱟᱭ ᱵᱷᱟᱨᱚᱛ ᱡᱟᱠᱟᱛ ᱨᱮ᱾ ᱟᱨ ᱱᱚᱣᱟ ᱪᱤᱛᱟᱹᱨ ᱠᱚᱵᱚᱱ ᱧᱮᱞᱮᱜᱼᱟ ᱩᱱᱫᱤᱱᱟᱜ, ᱡᱟᱦᱟᱸ ᱛᱤᱱ ᱡᱚᱠᱷᱚᱱ ᱜᱤᱫᱽᱨᱟᱹ ᱠᱷᱚᱱ ᱱᱤᱛᱚᱜ ᱛᱤᱱ ᱡᱚᱠᱷᱚᱱ ᱵᱚᱭᱮᱥ ᱡᱟᱹᱥᱛᱤ ᱤᱫᱤᱭᱮᱱᱟ, ᱚᱱᱟ ᱚᱠᱛᱚ ᱨᱮᱱᱟᱜ ᱠᱟᱱᱟ᱾ ᱛᱮᱦᱮᱧ ᱵᱚᱸᱜᱟ ᱛᱟᱞᱟ ᱟᱠᱟᱱᱟ, ᱟᱡᱟᱜ ᱩᱢᱮᱨ ᱛᱟᱦᱮᱸ ᱠᱟᱱᱟ 82 ᱥᱮᱨᱢᱟ᱾ ᱢᱮᱱᱠᱷᱟᱱ ᱡᱟᱦᱟᱸ ᱛᱤᱱ ᱚᱠᱛᱚ ᱨᱮ ᱟᱡ ᱡᱟᱱᱟᱢ ᱞᱮᱱ ᱛᱟᱦᱮᱸᱱ, 28 ᱥᱮᱯᱴᱮᱢᱵᱚᱨ 1929 ᱨᱮ ᱡᱟᱱᱟᱢ ᱞᱮᱱ ᱛᱟᱦᱮᱸᱱᱮ᱾ ᱟᱨ ᱱᱚᱣᱟ ᱦᱚᱛᱮᱡ ᱛᱮ ᱡᱩᱫᱤ ᱧᱮᱞ ᱦᱩᱭᱩᱜᱼᱟ, ᱱᱚᱜᱼᱚᱭ ᱱᱚᱣᱟ ᱡᱟᱦᱟᱸ ᱞᱮᱠᱟ ᱢᱤᱫᱴᱟᱝ ᱟᱡᱟᱜ ᱡᱟᱨᱱᱤ ᱛᱟᱦᱮᱸ ᱠᱟᱱᱟ, ᱡᱟᱦᱟᱸ ᱞᱮᱠᱟ ᱦᱤᱥᱟᱹᱵ ᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱢᱤᱫᱴᱟᱝ ᱛᱟᱭᱚᱢ ᱢᱤᱫᱴᱟᱝ ᱥᱟᱠᱥᱮᱥ ᱨᱮᱱᱟᱜ ᱡᱟᱦᱟᱸ ᱥᱴᱮᱭᱟᱨ ᱢᱮᱱᱟᱜᱼᱟ, ᱥᱤᱲᱤ ᱢᱮᱱᱟᱜᱼᱟ, ᱚᱱᱟ ᱫᱮᱡ ᱤᱫᱤ ᱠᱟᱱᱟᱭ ᱟᱨ ᱩᱱᱟᱹᱜ ᱥᱟᱠᱥᱮᱥᱯᱷᱩᱞ ᱜᱮ ᱛᱟᱦᱮᱸ ᱠᱟᱱᱟᱭ᱾ ᱱᱚᱣᱟ ᱦᱤᱥᱟᱹᱵ ᱛᱮ ᱧᱮᱞ ᱦᱩᱭᱩᱜ ᱠᱷᱟᱱ ᱜᱟᱞᱢᱟᱨᱟᱣ ᱦᱩᱭᱩᱜ ᱜᱮᱭᱟ ᱮᱠᱟᱞ ᱜᱮ᱾ ᱥᱟᱱᱛᱟᱲᱤ ᱤᱱᱰᱟᱥᱴᱨᱤ ᱨᱮ ᱥᱤᱝᱜᱟᱨ ᱢᱮᱱᱟᱜ ᱠᱚᱣᱟ, ᱛᱤᱱᱟᱹᱜ ᱤᱱᱥᱯᱤᱨᱮᱥᱚᱱ ᱠᱚ ᱧᱟᱢ ᱟᱠᱟᱫ ᱟᱡ ᱴᱷᱮᱱ ᱠᱷᱚᱱ᱾ ᱢᱤᱫ ᱦᱤᱥᱟᱹᱵ ᱛᱮ ᱪᱮᱫ ᱞᱮᱠᱟ ᱧᱮᱞ ᱦᱩᱭᱩᱜ ᱠᱷᱟᱱ ᱫᱚ ᱢᱤᱫᱴᱟᱝ ᱠᱷᱟᱹᱞᱤ ᱯᱷᱤᱞᱢ ᱤᱱᱰᱟᱥᱴᱨᱤ, ᱯᱩᱨᱟᱹ ᱡᱚᱛᱚ ᱯᱷᱤᱞᱢ ᱤᱱᱰᱟᱥᱴᱨᱤ ᱨᱮᱱᱟᱜ ᱠᱟᱛᱷᱟ ᱞᱟᱹᱭ ᱜᱟᱱᱚᱜᱼᱟ᱾ ᱱᱚᱰᱮ ᱫᱚ ᱢᱤᱫᱴᱟᱝ ᱤᱱᱰᱟᱥᱴᱨᱤ ᱨᱮᱱᱟᱜ ᱫᱚ ᱵᱟᱝ, ᱟᱹᱰᱤ ᱜᱟᱱ ᱪᱮᱫᱚᱜ ᱨᱮᱱᱟᱜ ᱛᱟᱦᱮᱸ ᱠᱟᱱᱟ ᱞᱚᱛᱟ ᱢᱚᱝᱜᱮᱥᱠᱚᱨ ᱴᱷᱮᱱ ᱠᱷᱚᱱ᱾ ᱟᱨ ᱤᱧ ᱥᱟᱞᱟᱜ ᱛᱮ ᱵᱟᱨᱭᱟ ᱯᱮᱲᱟ ᱡᱚᱯᱲᱟᱣ ᱟᱠᱟᱱᱟ ᱠᱤᱱ, ᱡᱟᱦᱟᱸᱭ ᱠᱤ ᱴᱷᱟᱹᱣᱠᱟᱹ ᱥᱟᱺᱦᱤᱡ ᱛᱮ ᱟᱹᱠᱤᱱᱟᱜ ᱠᱟᱛᱷᱟ ᱦᱚᱸᱠᱤᱱ ᱞᱟᱹᱭ ᱥᱚᱫᱚᱨ ᱫᱟᱲᱮᱭᱟᱜᱼᱟ᱾ ᱪᱮᱫ ᱞᱮᱠᱟ ᱟᱡᱟᱜ ᱡᱟᱦᱟᱸ ᱠᱟᱹᱢᱤ ᱛᱟᱦᱮᱸ ᱠᱟᱱᱟ, ᱵᱟᱝ ᱡᱟᱦᱟᱸ ᱥᱮᱨᱮᱧ ᱠᱚ ᱛᱟᱦᱮᱸ ᱠᱟᱱᱟ, ᱪᱮᱫ ᱞᱮᱠᱟ ᱦᱤᱥᱟᱹᱵ ᱛᱮ ᱤᱱᱥᱯᱤᱨᱮᱥᱚᱱ ᱛᱟᱦᱮᱸ ᱠᱟᱱᱟ, ᱚᱱᱟ ᱠᱚ ᱵᱟᱵᱚᱫ ᱛᱮ ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱟᱠᱟᱱᱟᱭ ᱯᱷᱤᱞᱢ ᱢᱮᱠᱟᱨ, ᱥᱟᱱᱛᱟᱞᱤ ᱯᱷᱤᱞᱢ ᱢᱮᱠᱟᱨ ᱥᱭᱟᱢ ᱥᱩᱱᱫᱚᱨ ᱢᱟᱹᱡᱷᱤ, ᱟᱨ ᱚᱱᱟ ᱥᱟᱶ ᱥᱟᱶᱛᱮ ᱟᱵᱚ ᱥᱟᱱᱛᱟᱲ ᱡᱚᱜᱚᱛ ᱨᱤᱱᱤᱡ ᱢᱤᱫᱴᱟᱝ ᱢᱟᱨᱟᱝ ᱥᱮᱨᱮᱧ ᱥᱤᱠᱟᱹᱨᱤᱭᱟᱹ ᱜᱮ, ᱠᱚᱢ ᱩᱢᱮᱨ ᱨᱮᱜᱮ, ᱞᱟᱝᱛᱤᱛᱤ ᱠᱤᱥᱠᱩ, ᱩᱱᱤ ᱦᱚᱸ ᱤᱧ ᱥᱟᱞᱟᱜ ᱛᱮ ᱡᱚᱯᱲᱟᱣ ᱟᱠᱟᱱᱟᱭ᱾ ᱵᱟᱱᱟ ᱦᱚᱲ ᱥᱟᱞᱟᱜ ᱜᱟᱯᱟᱞᱢᱟᱨᱟᱣ ᱦᱩᱭᱩᱜᱼᱟ᱾ ᱵᱟᱱᱟ ᱦᱚᱲ ᱜᱮ ᱥᱟᱹᱜᱩᱱ ᱫᱟᱨᱟᱢ ᱛᱮᱦᱮᱧᱟᱜ ᱱᱚᱣᱟ ᱪᱟᱨᱪᱟ ᱨᱮ᱾ ᱢᱮᱱᱠᱷᱟᱱ ᱛᱮᱦᱮᱧ ᱡᱟᱦᱟᱸ ᱞᱮᱠᱟᱱ ᱫᱤᱱ ᱠᱟᱱᱟ, ᱱᱚᱣᱟ ᱦᱤᱥᱟᱹᱵ ᱛᱮ ᱟᱹᱰᱤ ᱞᱮᱠᱟᱱᱟᱜ ᱩᱭᱦᱟᱹᱨ ᱢᱚᱱᱮ ᱨᱮ ᱦᱤᱡᱩᱜᱼᱟ᱾ ᱢᱤᱫ ᱞᱮᱠᱟᱛᱮ ᱢᱤᱫᱴᱟᱝ ᱢᱤᱭᱩᱡᱤᱠ ᱤᱱᱰᱟᱥᱴᱨᱤ ᱨᱮᱱᱟᱜ ᱦᱟᱹᱱ ᱫᱚ ᱵᱟᱝᱟ, ᱡᱷᱚᱛᱚ ᱢᱤᱭᱩᱡᱤᱠ ᱤᱱᱰᱟᱥᱴᱨᱤ, ᱪᱮᱫᱟᱜ ᱥᱮ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱜᱮ ᱢᱤᱭᱩᱡᱤᱠ ᱤᱱᱰᱟᱥᱴᱨᱤ ᱢᱮᱱᱟᱜᱼᱟ, ᱟᱭᱢᱟ ᱜᱟᱱ ᱢᱤᱭᱩᱡᱤᱠ ᱤᱱᱰᱟᱥᱴᱨᱤ ᱥᱟᱞᱟᱜ ᱩᱱᱤ ᱦᱚᱸᱭ ᱠᱟᱹᱢᱤ ᱞᱮᱫ ᱛᱟᱦᱮᱸᱱ᱾ ᱥᱭᱟᱢ ᱥᱩᱱᱫᱚᱨ ᱢᱟᱹᱡᱷᱤ ᱜᱚᱢᱠᱮ, ᱪᱮᱫ ᱞᱮᱠᱟ ᱩᱭᱦᱟᱹᱨ ᱦᱤᱡᱩᱜᱼᱟ? ᱜᱤᱫᱽᱨᱟᱹ ᱡᱚᱠᱷᱚᱱ ᱠᱷᱚᱱ ᱜᱮ ᱯᱟᱞᱮᱱ ᱜᱚᱢᱠᱮ ᱟᱢ ᱦᱚᱸᱢ ᱵᱟᱲᱟᱭ ᱟᱠᱟᱫᱮ ᱜᱮ ᱛᱟᱦᱮᱸᱱ, ᱟᱨ ᱪᱮᱫ ᱞᱮᱠᱟ ᱢᱮᱢᱳᱨᱤᱡᱽ ᱠᱚ ᱢᱮᱱᱟᱜᱼᱟ ᱞᱚᱛᱟ ᱢᱚᱝᱜᱮᱥᱠᱚᱨ ᱤᱫᱤ ᱠᱟᱛᱮ ᱟᱢᱟᱜ? ᱟᱹᱰᱤ ᱟᱹᱰᱤ ᱫᱩᱠ ᱵᱩᱡᱷᱟᱹᱜ ᱠᱟᱱᱟ ᱜᱚᱢᱠᱮ ᱛᱮᱦᱮᱧ᱾ ᱱᱚᱣᱟ ᱫᱚ ᱢᱟᱱᱮ ᱱᱚᱝᱠᱟ ᱞᱤᱧ ᱵᱩᱡᱷᱟᱹᱣᱮᱜᱼᱟ, ᱱᱤᱡᱮᱨ ᱚᱲᱟᱜ ᱨᱮᱜᱮ ᱱᱚᱝᱠᱟ ᱢᱤᱫᱴᱟᱝ ᱜᱷᱟᱴᱱᱟ ᱦᱩᱭ ᱟᱠᱟᱱᱟ᱾ ᱪᱮᱫᱟᱜ ᱪᱮ ᱟᱞᱮ ᱡᱟᱦᱟᱸ ᱵᱚᱭᱚᱥ ᱠᱷᱚᱱ ᱫᱤᱥᱚᱢ ᱫᱩᱱᱤᱭᱟᱹ ᱨᱮᱱᱟᱜ ᱠᱟᱛᱷᱟ ᱞᱮ ᱴᱷᱤᱠᱟᱹ ᱠᱮᱜᱼᱟ, ᱮᱱᱮᱡ ᱥᱮᱨᱮᱧ ᱨᱮᱱᱟᱜ ᱨᱟᱹᱥᱠᱟᱹ ᱞᱮ ᱵᱟᱲᱟᱭ ᱠᱮᱜᱼᱟ, ᱥᱮᱨᱮᱧ ᱨᱮᱱᱟᱜ ᱥᱤᱵᱤᱞ ᱞᱮ ᱴᱷᱤᱠᱟᱹ ᱠᱮᱜᱼᱟ, ᱞᱟᱹᱭ ᱫᱚ ᱜᱟᱱᱚᱜᱼᱟ ᱱᱚᱣᱟ ᱠᱟᱛᱷᱟ ᱡᱮ ᱱᱩᱠᱩ ᱠᱚᱣᱟᱜ ᱥᱮᱨᱮᱧ, ᱞᱚᱛᱟᱡᱤ ᱛᱤᱠᱤᱱᱟᱜ ᱥᱮᱨᱮᱧ ᱛᱮᱜᱮ ᱟᱞᱮ ᱫᱚ ᱟᱸᱡᱚᱢ ᱟᱸᱡᱚᱢ ᱛᱮᱞᱮ ᱦᱟᱨᱟ ᱟᱠᱟᱱ ᱞᱮᱠᱟ᱾ ᱟᱹᱵᱤᱱ ᱡᱟᱦᱟᱸ ᱠᱟᱛᱷᱟ ᱵᱤᱱ ᱞᱟᱹᱭᱮᱫ ᱛᱟᱦᱮᱸᱫ, ᱤᱱᱥᱯᱟᱭᱨᱮᱥᱚᱱ ᱠᱟᱛᱷᱟ, ᱱᱚᱣᱟ ᱫᱚ, ᱱᱚᱣᱟ ᱠᱟᱛᱷᱟ ᱞᱤᱧ ᱢᱮᱱ ᱫᱟᱲᱮᱭᱟᱜᱼᱟ ᱢᱤᱫ ᱯᱚᱫ ᱨᱮ, ᱡᱮ ᱛᱤᱱᱟᱹᱜ ᱜᱟᱱ ᱞᱤᱡᱮᱱᱰᱟᱨᱤ ᱱᱚᱝᱠᱟ ᱠᱚ ᱛᱟᱦᱮᱸ ᱠᱟᱱᱟ ᱥᱤᱝᱜᱟᱨᱥ, ᱩᱱᱠᱩ ᱫᱚ ᱡᱟᱦᱟᱸᱭ ᱜᱮ ᱥᱮᱨᱮᱧ ᱨᱩᱥᱤᱠᱟ ᱞᱮᱠᱟ, ᱵᱟᱝᱠᱷᱟᱱ ᱥᱮᱨᱮᱧ ᱪᱮᱛᱟᱱ ᱨᱮ ᱡᱟᱦᱟᱸᱭᱟᱜ ᱜᱮ ᱜᱚᱨᱚᱡᱽ ᱢᱮᱱᱟᱜᱼᱟ, ᱩᱱᱠᱩ ᱞᱟᱹᱜᱤᱫ ᱫᱚ ᱨᱳᱞ ᱢᱚᱰᱮᱞ ᱠᱚ ᱛᱟᱦᱮᱸ ᱠᱟᱱᱟ᱾ ᱟᱨ ᱠᱷᱟᱥ ᱞᱮᱠᱟᱛᱮ ᱟᱹᱞᱤᱧ ᱫᱚ ᱟᱹᱰᱤ ᱜᱤᱫᱽᱨᱟᱹ ᱠᱷᱚᱱ ᱜᱮᱞᱤᱧ ᱯᱷᱚᱞᱳ ᱠᱤᱱ ᱛᱟᱦᱮᱸᱫ᱾ ᱟᱨ ᱟᱹᱠᱤᱱᱟᱜ ᱥᱮᱨᱮᱧ ᱥᱟᱶ ᱥᱟᱶᱛᱮ ᱨᱟᱹᱥᱠᱟᱹ ᱵᱮᱲᱟ ᱦᱚᱸᱞᱤᱧ ᱞᱟᱸᱫᱟ ᱟᱠᱟᱫᱼᱟ᱾ ᱜᱟᱹᱦᱤᱨ ᱩᱭᱦᱟᱹᱨᱟᱱ ᱥᱮᱨᱮᱧ ᱡᱚᱦᱚᱜ ᱩᱭᱦᱟᱹᱨ ᱛᱤᱭᱳᱜ ᱠᱟᱛᱮ ᱢᱮᱫ ᱠᱷᱚᱱ ᱢᱮᱫ ᱫᱟᱜ ᱡᱚᱨᱚ ᱟᱠᱟᱱ ᱛᱟᱹᱞᱤᱧᱟ᱾ ᱟᱹᱰᱤ ᱫᱩᱠ ᱵᱩᱡᱷᱟᱹᱜ ᱠᱟᱱᱟ ᱜᱚᱢᱠᱮ᱾ ᱮᱠᱟᱞ ᱜᱮ, ᱮᱠᱟᱞ ᱜᱮ᱾ ᱥᱭᱟᱢ ᱥᱩᱱᱫᱚᱨ ᱜᱚᱢᱠᱮ, ᱠᱟᱹᱡ ᱛᱟᱞᱟᱝ ᱱᱤᱛᱚᱜ ᱞᱟᱝ ᱛᱤᱛᱤ, ᱱᱤᱛᱚᱜ ᱢᱟ ᱟᱹᱰᱤ, ᱢᱮᱱᱠᱷᱟᱱ ᱫᱚ ᱮᱢᱟᱨᱡᱤᱝ ᱥᱤᱝᱜᱟᱨ ᱠᱟᱱᱟᱭ ᱤᱱᱰᱟᱥᱴᱨᱤ ᱞᱟᱹᱜᱤᱫ ᱛᱮ, ᱱᱤᱛᱚᱜ ᱦᱤᱥᱟᱹᱵ ᱨᱮ ᱡᱟᱦᱟᱸ ᱦᱤᱥᱟᱹᱵ ᱟᱡᱟᱜ ᱱᱤᱛᱚᱜ ᱫᱷᱟᱹᱵᱤᱡ ᱛᱮ ᱠᱮᱨᱤᱭᱟᱨ ᱢᱮᱱᱟᱜ ᱟᱠᱟᱫᱼᱟ᱾ ᱞᱟᱝ ᱛᱤᱛᱤ, ᱤᱧ ᱵᱟᱲᱟᱭ ᱥᱟᱱᱟᱧᱟ, ᱮᱡ ᱮ ᱥᱤᱝᱜᱟᱨ ᱛᱤᱱᱟᱹᱜ ᱢᱟᱨᱟᱝ ᱟᱢ ᱞᱟᱹᱜᱤᱫ ᱨᱳᱞ ᱢᱚᱰᱮᱞ ᱮ ᱛᱟᱦᱮᱸ ᱠᱟᱱᱟ, ᱥᱮ ᱪᱮᱫ ᱤᱢᱯᱮᱠᱴ ᱢᱮᱱᱟᱜᱼᱟ ᱞᱚᱛᱟ ᱢᱚᱝᱜᱮᱥᱠᱚᱨ ᱟᱢᱟᱜ ᱡᱤᱭᱚᱱ ᱨᱮ? ᱞᱚᱛᱟ ᱢᱚᱝᱜᱮᱥᱠᱚᱨ ᱩᱱᱤᱜᱮ, ᱢᱟᱱᱮ, ᱤᱧ ᱨᱮᱱ ᱡᱟᱦᱟᱸᱭ ᱯᱷᱮᱵᱟᱨᱤᱴ ᱥᱤᱝᱜᱟᱨ ᱠᱚ ᱢᱮᱱᱟᱜ ᱠᱚᱣᱟ, ᱩᱱᱤᱜᱮ ᱱᱟᱢᱵᱟᱨ 1 ᱮ ᱛᱟᱦᱮᱸ ᱠᱟᱱᱟ᱾ And it's a great loss of music industry. Definitely. ᱢᱟᱱᱮ, ᱱᱤᱛ ᱫᱷᱟᱹᱵᱤᱡ ᱦᱚᱸ ᱱᱚᱣᱟ ᱵᱟᱝ, ᱢᱟᱱᱮ, ᱵᱟᱹᱧ ᱥᱟᱦᱟᱣ ᱫᱟᱲᱮᱭᱟᱜ ᱠᱟᱱᱟ ᱡᱮ ᱩᱱᱤ ᱵᱟᱹᱱᱩᱭᱟ ᱢᱮᱱᱛᱮ᱾ ᱮᱠᱟᱞ ᱜᱮ, ᱟᱹᱰᱤᱜᱟᱱ ᱪᱮᱫᱚᱜ ᱨᱮᱱᱟᱜ ᱩᱱᱤ ᱴᱷᱮᱱ ᱠᱷᱚᱱ ᱦᱚᱸ ᱢᱮᱱᱟᱜᱼᱟ᱾ ᱢᱤᱫ ᱦᱤᱥᱟᱹᱵ ᱛᱮ ᱢᱤᱫᱴᱟᱝ ᱟᱢᱤᱡ ᱢᱟᱨᱟᱝ ᱨᱳᱞ ᱢᱚᱰᱮᱞ, ᱡᱩᱫᱤ ᱟᱢᱤᱡ ᱯᱷᱮᱵᱟᱨᱮᱴ ᱢᱮᱱᱠᱷᱟᱱ ᱫᱚ ᱩᱱᱤᱜᱮ ᱛᱟᱦᱮᱸ ᱠᱟᱱᱟᱭ᱾ ᱪᱮᱫ ᱞᱮᱠᱟ ᱦᱤᱥᱟᱹᱵ ᱛᱮ ᱟᱢᱟᱜ ᱚᱱᱠᱟᱱᱟᱜ ᱱᱤᱛᱚᱜ ᱫᱷᱟᱹᱵᱤᱡ ᱛᱮ ᱢᱮᱢᱳᱨᱤ ᱢᱮᱱᱟᱜᱼᱟ ᱠᱤ ᱩᱭᱦᱟᱹᱨ ᱪᱮᱫ ᱮᱢ ᱫᱚᱦᱚ ᱟᱠᱟᱫᱼᱟ ᱱᱤᱛᱚᱜ ᱫᱷᱟᱹᱵᱤᱡ ᱛᱮ, ᱚᱠᱟ ᱟᱢᱟᱜ ᱯᱷᱮᱵᱟᱨᱮᱴ ᱥᱮᱨᱮᱧ ᱛᱟᱦᱮᱸ ᱠᱟᱱᱟ? ᱡᱟ ᱩᱱᱟᱹᱜ ᱜᱟᱱ ᱥᱮᱨᱮᱧ ᱢᱮᱱᱟᱜᱼᱟ, 30,000 ᱠᱷᱚᱱ ᱦᱚᱸ ᱡᱟᱹᱥᱛᱤ ᱥᱮᱨᱮᱧ ᱢᱮᱱᱟᱜᱼᱟ, ᱚᱱᱟ ᱠᱷᱚᱱ᱾ ᱩᱱᱤᱭᱟᱜ ᱡᱚᱛᱚ ᱠᱷᱚᱱ ᱡᱟᱦᱟᱸ ᱚᱠᱟᱴᱟᱜ ᱥᱮᱨᱮᱧ ᱡᱟᱝ ᱡᱤᱞ ᱨᱮ ᱵᱷᱤᱡᱟᱹᱣ ᱟᱹᱫᱤᱧ ᱛᱟᱦᱮᱱᱟ, ᱚᱱᱟ ᱫᱚ ᱮ ᱢᱮᱨᱮ ᱣᱟᱛᱟᱱ ᱠᱮ ᱞᱳᱜᱳ᱾ ᱚᱱᱟ, ᱦᱮᱸ, ᱚᱱᱟ ᱢᱟᱱᱮ ᱯᱨᱚᱛᱛᱮᱠ ᱵᱟᱨ 15ᱭ ᱟᱜᱚᱥᱴ ᱥᱮ ᱚᱱᱠᱟ ᱡᱟᱦᱟᱸ ᱢᱟᱱᱮ ᱫᱤᱥᱚᱢ ᱨᱮᱭᱟᱜ ᱠᱟᱛᱷᱟ ᱫᱤᱥᱟᱹ ᱠᱷᱟᱱ ᱜᱮ ᱚᱱᱟ ᱞᱚᱛᱟ ᱢᱚᱝᱜᱮᱥᱠᱚᱨᱟᱜ ᱚᱱᱟ ᱥᱮᱨᱮᱧ ᱜᱮ, ᱮ ᱣᱟᱛᱟᱱ ᱢᱮᱨᱮ ᱞᱳᱜᱳ, ᱚᱱᱟ ᱡᱟᱥᱴ ᱢᱟᱱᱮ ᱟᱹᱰᱤ ᱤᱭᱟᱹ ᱥᱮᱨᱮᱧ ᱠᱟᱱᱟ᱾ ᱟᱨ ᱱᱤᱛᱚᱜ ᱟᱢᱟᱜ ᱦᱤᱥᱟᱹᱵ ᱛᱮ ᱱᱤᱛᱚᱜ ᱢᱟ ᱟᱢᱟᱜ ᱠᱟᱹᱢᱤ ᱦᱚᱸ ᱮᱛᱚᱦᱚᱵ ᱟᱠᱟᱱᱟ ᱟᱨ ᱟᱹᱰᱤ ᱞᱟᱦᱟ ᱥᱮᱱ ᱦᱚᱸᱢ ᱥᱮᱱᱚᱜ ᱟᱢ᱾ ᱱᱚᱣᱟ ᱦᱤᱥᱟᱹᱵ ᱛᱮ ᱪᱮᱫ ᱟᱡᱟᱜ ᱡᱤᱭᱚᱱ ᱠᱷᱚᱱ ᱟᱢ ᱪᱮᱫ ᱮᱢ ᱪᱮᱫᱚᱜᱼᱟ? ᱡᱟᱦᱟᱸ ᱞᱮᱠᱟ ᱦᱤᱥᱟᱹᱵ ᱛᱮ ᱟᱡᱟᱜ ᱡᱤᱭᱚᱱ ᱢᱤᱫᱴᱟᱝ ᱟᱹᱰᱤ ᱥᱤᱢᱯᱤᱞ ᱜᱮ ᱛᱟᱦᱮᱸ ᱠᱟᱱ ᱞᱮᱠᱟ ᱠᱚ ᱵᱩᱡᱷᱟᱹᱣᱟ, ᱠᱚᱱᱴᱨᱳᱵᱷᱟᱨᱥᱤ ᱪᱮᱫ ᱦᱚᱸ ᱵᱟᱝ, ᱟᱡᱟᱜ ᱠᱟᱹᱢᱤ ᱪᱮᱛᱟᱱ ᱨᱮᱜᱮ ᱡᱟᱹᱥᱛᱤ ᱯᱷᱳᱠᱟᱥ ᱛᱟᱦᱮᱸ ᱠᱟᱱᱟ᱾ ᱟᱨ ᱪᱮᱫ ᱠᱚ ᱩᱱᱤ ᱴᱷᱮᱱ ᱠᱷᱚᱱᱮᱢ ᱪᱮᱫᱚᱜᱼᱟ ᱚᱱᱠᱟᱱᱟᱜ ᱪᱮᱫ ᱢᱮᱱᱟᱜᱼᱟ? ᱟᱡᱟᱜ ᱡᱤᱭᱚᱱ ᱡᱟᱦᱟᱸ ᱞᱮᱠᱟ ᱦᱤᱥᱟᱹᱵ ᱛᱮ ᱠᱷᱟᱸᱰᱟᱣ ᱞᱮᱫ ᱛᱟᱦᱮᱱᱟᱭ, ᱚᱱᱟ ᱦᱚᱸ ᱢᱤᱫᱴᱟᱝ ᱧᱮᱞ ᱦᱩᱭᱩᱜ ᱠᱷᱟᱱ ᱫᱚ ᱢᱤᱫᱴᱟᱝ ᱟᱹᱰᱤ ᱢᱟᱨᱟᱝ ᱱᱟᱯᱟᱭ ᱰᱟᱦᱟᱨ ᱛᱟᱦᱮᱸ ᱠᱟᱱ ᱛᱟᱦᱮᱸᱫ᱾ ᱚᱱᱠᱟ ᱦᱤᱥᱟᱹᱵ ᱛᱮ ᱟᱨ ᱪᱮᱫ ᱪᱮᱫ ᱠᱚ ᱪᱮᱫᱚᱜ ᱨᱮᱱᱟᱜ ᱧᱟᱢᱚᱜᱼᱟ ᱡᱩᱫᱤ ᱟᱡᱟᱜ ᱡᱤᱭᱚᱱ ᱨᱮᱵᱚᱱ ᱠᱚᱭᱚᱜ ᱠᱷᱟᱱ? ᱱᱚᱣᱟ ᱠᱚ ᱤᱫᱤ ᱠᱟᱛᱮ ᱯᱟᱞᱮᱱ ᱟᱢ ᱵᱟᱲᱟᱭ ᱢᱮᱱᱟᱜ ᱜᱮᱭᱟ᱾ ᱦᱮᱸ, ᱩᱱᱤᱭᱟᱜ ᱡᱷᱚᱛᱚ ᱜᱤᱧ ᱠᱩᱥᱤᱭᱟᱜᱼᱟ᱾ ᱩᱱᱤᱭᱟᱜ ᱟᱫᱚᱨᱥᱚ ᱥᱮᱨᱮᱧ ᱢᱟ ᱢᱮᱱᱟᱜ ᱜᱮ, ᱯᱞᱟᱥ ᱩᱱᱤᱭᱟᱜ ᱟᱫᱚᱨᱥᱚ, ᱩᱱᱤ ᱡᱟᱦᱟᱸ ᱞᱮᱠᱟ ᱠᱟᱛᱮ ᱡᱤᱭᱚᱱᱮ ᱠᱷᱟᱸᱰᱟᱣ ᱠᱮᱫᱟ, ᱡᱷᱚᱛᱚ ᱜᱮ ᱟᱹᱰᱤ ᱥᱟᱨᱦᱟᱣ ᱨᱮᱭᱟᱜ ᱠᱟᱱᱟ᱾ ᱤᱧ ᱪᱮᱥᱴᱟᱭᱟᱹᱧ ᱚᱱᱠᱟ ᱯᱷᱚᱞᱳ ᱞᱟᱹᱜᱤᱫ, ᱡᱟᱦᱟᱸ ᱛᱤᱱᱟᱹᱜ ᱤᱧ ᱫᱟᱲᱮᱜ᱾ ᱥᱭᱟᱢ ᱥᱩᱱᱫᱚᱨ ᱢᱟᱹᱡᱷᱤ ᱜᱚᱢᱠᱮ, ᱡᱟᱦᱟᱸ ᱠᱷᱟᱹᱞᱤ ᱡᱟᱭᱜᱟ ᱛᱟᱦᱮᱸᱭᱮᱱᱟ, ᱪᱮᱫ ᱞᱮᱠᱟ ᱟᱹᱭᱠᱟᱹᱜ ᱠᱟᱱᱟ? ᱱᱚᱣᱟ ᱢᱟ ᱠᱩᱠᱞᱤ ᱜᱮ ᱵᱟᱝ ᱞᱟᱹᱠᱛᱤ, ᱮᱱᱛᱮ ᱨᱮᱦᱚᱸ ᱱᱚᱣᱟ ᱡᱟᱦᱟᱸ ᱛᱤᱥ ᱯᱩᱨᱟᱹᱜ ᱞᱮᱠᱟ ᱵᱟᱝ ᱟᱹᱭᱠᱟᱹᱜ ᱠᱟᱱᱟ, ᱥᱭᱟᱢ ᱥᱩᱱᱫᱚᱨ ᱜᱚᱢᱠᱮ, ᱡᱟᱦᱟᱸ ᱠᱷᱟᱹᱞᱤ ᱡᱟᱭᱜᱟ ᱞᱚᱛᱟ ᱫᱤᱫᱤ ᱵᱟᱹᱱᱩᱜ ᱮᱛᱮ ᱱᱤᱛᱚᱜ ᱵᱮᱱᱟᱣ ᱮᱱᱟ᱾ ᱠᱷᱟᱹᱞᱤ ᱡᱟᱭᱜᱟ ᱫᱚ ᱜᱚᱢᱠᱮ ᱱᱚᱣᱟ ᱫᱚ ᱵᱟᱝ ᱯᱩᱨᱚᱱᱚᱜ ᱜᱮᱭᱟ, ᱪᱮᱫᱟᱜ ᱥᱮ ᱚᱱᱟ ᱡᱟᱭᱜᱟ ᱫᱚ ᱟᱵᱚ ᱵᱚᱱ ᱠᱩᱠᱢᱩ ᱫᱟᱲᱮᱭᱟᱜᱼᱟ, ᱠᱤᱱᱛᱩ ᱚᱱᱟ ᱫᱚ ᱨᱤᱭᱮᱞᱤᱴᱤ ᱨᱮ ᱠᱚᱱᱵᱷᱟᱨᱴ ᱞᱟᱹᱜᱤᱫ ᱛᱮᱫᱚ ᱯᱟᱞᱮ ᱛᱤᱱᱟᱹᱝ ᱡᱟᱱᱟᱢ ᱪᱚ ᱯᱟᱨᱚᱢᱚᱜᱼᱟ, ᱤᱠᱷᱟᱹᱱ ᱦᱩᱭ ᱫᱟᱲᱮᱭᱟᱜᱼᱟ ᱠᱤᱪᱷᱩ ᱵᱚᱱ ᱜᱟᱱ ᱫᱟᱲᱮᱭᱟᱜ ᱜᱮᱪᱚ, ᱤᱠᱷᱟᱹᱱ ᱚᱱᱟ ᱡᱟᱭᱜᱟ ᱫᱚ ᱵᱟᱵᱚᱱ ᱞᱮᱵᱮᱫ ᱫᱟᱲᱮᱭᱟᱜᱼᱟ᱾ ᱪᱮᱫᱟᱜ ᱥᱮ ᱩᱱᱠᱩ ᱡᱟᱦᱟᱸ ᱞᱮᱠᱟ ᱠᱚ ᱠᱟᱹᱢᱤ ᱠᱟᱜᱼᱟ, ᱡᱟᱦᱟᱸ ᱞᱮᱠᱟ ᱟᱠᱚᱣᱟᱜ ᱰᱮᱰᱤᱠᱮᱥᱚᱱ ᱛᱟᱦᱮᱸ ᱠᱟᱱᱟ, ᱟᱠᱚᱣᱟᱜ ᱪᱷᱩᱴᱟᱹᱣ ᱛᱟᱦᱮᱸ ᱠᱟᱱᱟ, ᱚᱱᱟ ᱞᱮᱠᱟᱱᱟᱜ ᱪᱷᱩᱴᱟᱹᱣ ᱟᱨ ᱚᱱᱟ ᱞᱮᱠᱟᱱ ᱰᱮᱰᱤᱠᱮᱥᱚᱱ ᱫᱚ ᱯᱟᱞᱮ ᱟᱵᱚ ᱡᱩᱫᱤ ᱵᱚᱱ ᱥᱟᱵ ᱫᱟᱲᱮᱭᱟᱜ ᱠᱷᱟᱱ ᱫᱚ ᱠᱤᱪᱷᱤ ᱵᱚᱱ ᱜᱟᱱ ᱫᱟᱲᱮᱭᱟᱜᱼᱟ᱾ ᱤᱠᱷᱟᱹᱱ ᱚᱱᱟ ᱡᱟᱭᱜᱟ ᱴᱷᱟᱶ ᱫᱚ ᱯᱟᱞᱮ ᱚᱱᱮ ᱵᱟᱠᱚ ᱢᱮᱱᱟ, ᱪᱟᱸᱫᱚ ᱡᱚᱴᱮᱫ ᱞᱮᱠᱟᱱ ᱠᱟᱛᱷᱟ ᱠᱟᱱᱟ᱾ ᱪᱟᱸᱫᱚ ᱫᱚ ᱥᱟᱺᱜᱤᱧ ᱠᱷᱚᱱ ᱵᱚᱱ ᱧᱮᱞ ᱫᱟᱲᱮᱭᱟᱜ ᱛᱟᱭᱟ, ᱟᱡᱟᱜ ᱢᱟᱨᱥᱟᱞ ᱵᱚᱱ ᱯᱟᱸᱡᱟ ᱫᱟᱲᱮᱭᱟᱜᱼᱟ, ᱤᱠᱷᱟᱹᱱ ᱪᱟᱸᱫᱚ ᱨᱮ ᱡᱚᱴᱮᱫ ᱫᱚ ᱱᱟᱜ ᱵᱟᱝᱟ᱾ ᱚᱛ, ᱢᱟᱱᱮ ᱟᱵᱚ ᱱᱚᱰᱮ ᱫᱷᱟᱹᱨᱛᱤ ᱯᱩᱨᱤ ᱨᱮ ᱛᱟᱦᱮᱸ ᱠᱟᱛᱮ ᱪᱟᱸᱫᱚ ᱡᱚᱴᱮᱫ ᱞᱮᱠᱟᱱ ᱠᱟᱛᱷᱟ ᱠᱟᱱᱟ᱾ ᱚᱱᱟ ᱡᱟᱭᱜᱟ ᱫᱚ ᱛᱤᱥ ᱨᱮᱦᱚᱸ ᱵᱟᱵᱚᱱ ᱥᱮᱴᱮᱨ ᱫᱟᱲᱮᱭᱟᱜᱼᱟ᱾ ᱮᱠᱟᱞ ᱜᱮ, ᱱᱚᱣᱟ ᱢᱤᱫ ᱞᱮᱠᱟᱱᱟᱜ, ᱱᱚᱣᱟ ᱡᱟᱦᱟᱸ ᱠᱟᱛᱷᱟ ᱠᱟᱱᱟ, ᱱᱚᱣᱟ ᱥᱟᱞᱟᱜ ᱛᱮ ᱤᱧ ᱥᱩᱢᱩᱝ ᱫᱚ ᱵᱟᱝᱟ, ᱥᱟᱱᱟᱢ ᱦᱚᱲ ᱡᱟᱦᱟᱸᱭ ᱢᱮᱱᱟᱜ ᱠᱚᱣᱟ, ᱡᱷᱚᱛᱚ ᱦᱚᱲ ᱜᱮᱠᱚ ᱢᱮᱱᱟ, ᱦᱮᱸ, ᱥᱟᱹᱨᱤᱭᱟᱜᱼᱟ ᱠᱚ ᱱᱚᱣᱟ ᱠᱟᱛᱷᱟ᱾ ᱟᱝ ᱫᱤᱫᱤ, ᱡᱩᱫᱤ ᱧᱮᱞ ᱦᱩᱭᱩᱜᱼᱟ, ᱱᱤᱛᱚᱜᱟᱜ ᱚᱠᱛᱚ ᱨᱮ ᱱᱚᱝᱠᱟ ᱢᱮᱱᱟᱜᱼᱟ, ᱨᱳᱞ ᱢᱚᱰᱮᱞ ᱵᱮᱱᱟᱣ ᱟᱨ ᱩᱱᱠᱩ ᱟᱭᱰᱤᱭᱟᱞ ᱵᱮᱱᱟᱣ, ᱱᱚᱣᱟ ᱠᱚᱫᱚ ᱢᱤᱫ ᱞᱮᱠᱟᱛᱮ ᱟᱹᱰᱤ ᱞᱟᱹᱠᱛᱤ ᱜᱮᱭᱟ᱾ ᱢᱮᱱᱠᱷᱟᱱ ᱡᱟᱦᱟᱸᱭ ᱱᱤᱛᱚᱜ ᱨᱮᱱ ᱡᱩᱣᱟᱹᱱ ᱥᱤᱝᱜᱟᱨ ᱟᱢ ᱞᱮᱠᱟᱱ ᱠᱚ ᱢᱮᱱᱟᱜ ᱠᱚᱣᱟ, ᱡᱟᱦᱟᱸᱢ ᱞᱟᱹᱭ ᱠᱮᱜᱼᱟ, ᱟᱡᱟᱜ ᱡᱤᱭᱚᱱ ᱠᱷᱚᱱ ᱦᱚᱸᱠᱚ ᱪᱮᱫᱚᱜᱼᱟ, ᱤᱱᱥᱯᱤᱨᱮᱥᱚᱱ ᱦᱚᱸᱠᱚ ᱦᱟᱛᱟᱣᱟ᱾ ᱢᱮᱱᱠᱷᱟᱱ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱨᱤᱦᱟᱨᱥᱮᱞ ᱨᱮᱱᱟᱜ ᱦᱚᱸ ᱠᱟᱛᱷᱟ ᱠᱟᱱᱟ, ᱡᱟᱦᱟᱸ ᱦᱤᱥᱟᱹᱵ ᱨᱮᱜᱩᱞᱟᱨ ᱨᱤᱦᱟᱨᱥᱮᱞ ᱨᱮᱱᱟᱜ ᱠᱟᱛᱷᱟ ᱢᱮᱱᱟᱜᱼᱟ ᱢᱤᱫᱴᱟᱝ ᱥᱤᱝᱜᱟᱨ ᱦᱤᱥᱟᱹᱵ ᱛᱮ, ᱟᱨ ᱞᱟᱜᱟᱛᱟᱨ ᱩᱱᱟᱹᱜ ᱫᱤᱱ ᱠᱟᱹᱢᱤ ᱪᱮᱫ ᱞᱮᱠᱟ ᱟᱹᱭᱠᱟᱹᱜ ᱵᱟᱱᱟᱣ? ᱩᱱᱟᱹᱜ ᱫᱤᱱ ᱫᱷᱟᱹᱵᱤᱡ, ᱛᱤᱱ ᱡᱚᱠᱷᱚᱱ ᱛᱮ ᱟᱡ ᱯᱟᱞᱮᱱ 80 ᱵᱚᱨᱥᱚ ᱜᱟᱱᱮ ᱦᱩᱭ ᱞᱮᱱᱟ, ᱚᱱᱟ ᱚᱠᱛᱚ ᱨᱮᱦᱚᱸ ᱡᱩᱫᱤ ᱟᱡᱟᱜ ᱟᱲᱟᱝ ᱟᱸᱡᱚᱢᱚᱜ ᱛᱟᱦᱮᱱ, ᱚᱱᱟ ᱢᱟᱨᱮ ᱞᱮᱠᱟ ᱜᱮ ᱟᱹᱭᱠᱟᱹᱜ ᱛᱟᱦᱮᱱ᱾ ᱦᱮᱸ, ᱱᱚᱣᱟ ᱫᱚ ᱮᱠᱫᱚᱢ ᱢᱟᱱᱮ ᱱᱤᱡᱮᱨᱟᱜ ᱯᱨᱮᱠᱴᱤᱥ ᱥᱮ ᱡᱟᱦᱟᱸ ᱵᱚᱱ ᱢᱮᱛᱟᱜ ᱠᱟᱱ ᱚᱫᱽᱫᱷᱟᱵᱚᱥᱟᱭ ᱨᱮᱭᱟᱜ ᱵᱮᱯᱟᱨ ᱠᱟᱱᱟ᱾ ᱩᱱᱤ ᱡᱟᱦᱟᱸ ᱞᱮᱵᱮᱞ ᱛᱮ ᱢᱟᱱᱮ ᱥᱮᱨᱮᱧ ᱨᱮ ᱴᱟᱭᱤᱢ ᱮ ᱮᱢ ᱞᱮᱫᱟ ᱥᱮ ᱚᱫᱽᱫᱷᱟᱵᱚᱥᱟᱭ ᱮ ᱮᱢ ᱞᱮᱫᱟ, ᱚᱱᱟ ᱱᱮᱛᱟᱨ ᱚᱱᱠᱟ ᱴᱟᱭᱤᱢ ᱵᱟᱝ ᱠᱚ ᱮᱢᱟ, ᱥᱮ ᱤᱧ ᱦᱚᱸ ᱚᱱᱠᱟ ᱫᱚ ᱴᱟᱭᱤᱢ ᱫᱚ ᱵᱟᱹᱧ ᱮᱢᱟ᱾ ᱥᱳ ᱢᱟᱱᱮ ᱩᱱᱤᱭᱟᱜ ᱡᱟᱭᱜᱟ ᱫᱚ ᱡᱩᱫᱟᱹ ᱜᱮᱭᱟ, ᱟᱞᱟᱜᱽ ᱜᱮᱭᱟ᱾ ᱵᱚᱸᱜᱟ ᱵᱟᱨᱟᱵᱟᱨᱤ, ᱢᱟᱱᱮ ᱥᱮᱨᱮᱧ ᱨᱮᱱ ᱫᱮᱵᱤ ᱠᱟᱱᱟᱭ ᱩᱱᱤ ᱫᱚ᱾ ᱢᱤᱫ ᱦᱤᱥᱟᱹᱵ ᱛᱮ ᱢᱮᱱᱟ ᱠᱚ, "Music has no language", ᱡᱟᱦᱟᱸ ᱢᱮᱱᱟᱜᱼᱟ, ᱚᱱᱟ ᱦᱤᱥᱟᱹᱵ ᱛᱮ ᱥᱟᱱᱟᱢ ᱦᱚᱲ ᱜᱮ ᱡᱟᱦᱟᱸᱭ ᱜᱮ ᱟᱫᱷᱟᱱ ᱢᱮᱱᱟᱜ ᱠᱚᱣᱟ ᱱᱤᱛᱚᱜ ᱦᱚᱸ, ᱟᱫᱷᱟᱱ ᱪᱮᱫ ᱟᱹᱰᱤ ᱜᱟᱱ ᱢᱮᱱᱟᱜ ᱠᱚᱣᱟ ᱡᱟᱦᱟᱸᱭ ᱠᱚ ᱤᱝᱞᱤᱥ ᱡᱩᱫᱤ ᱦᱚᱸ ᱵᱟᱠᱚ ᱵᱩᱡᱷᱟᱹᱣ ᱠᱟᱱᱟ, ᱤᱝᱞᱤᱥ ᱥᱮᱨᱮᱧ ᱨᱮ ᱵᱚᱦᱚᱜ ᱫᱚᱠᱚ ᱦᱤᱞᱟᱹᱣᱮᱫ ᱜᱮᱭᱟ, ᱦᱚᱲᱢᱚ ᱠᱚ ᱦᱤᱞᱟᱹᱣᱮᱫ ᱜᱮᱭᱟ᱾ ᱢᱤᱫ ᱦᱤᱥᱟᱹᱵ ᱛᱮ ᱚᱱᱟ ᱠᱷᱟᱹᱛᱤᱨ ᱛᱮ ᱱᱚᱜᱼᱚᱭ ᱱᱚᱣᱟ ᱢᱤᱫᱴᱟᱝ ᱡᱤᱱᱤᱥ ᱠᱟᱱᱟ ᱡᱟᱦᱟᱸ ᱫᱚ ᱥᱚᱡᱷᱮ ᱞᱩᱛᱩᱨ ᱨᱮ, ᱞᱩᱛᱩᱨ ᱛᱮᱵᱚᱱ ᱟᱸᱡᱚᱢᱟ ᱟᱨ ᱢᱚᱱᱮ ᱨᱮ ᱛᱟᱨᱠᱚᱜᱼᱟ᱾ ᱥᱭᱟᱢ ᱥᱩᱱᱫᱚᱨ ᱢᱟᱹᱡᱷᱤ ᱜᱚᱢᱠᱮ, ᱱᱚᱣᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱱᱤᱛᱚᱜᱟᱜ ᱤᱱᱰᱟᱥᱴᱨᱤ ᱨᱮ ᱱᱚᱜᱼᱚᱭ ᱱᱚᱣᱟ ᱡᱟᱦᱟᱸ ᱠᱟᱹᱢᱤ ᱦᱚᱨᱟ ᱠᱚ ᱱᱤᱛᱚᱜ ᱛᱚᱸᱜᱮ ᱢᱮᱱᱟᱜ ᱟᱠᱟᱫᱼᱟ, ᱱᱤᱛᱚᱜ ᱥᱟᱱᱛᱟᱞ ᱤᱱᱰᱟᱥᱴᱨᱤ ᱦᱚᱸ ᱢᱤᱫ ᱦᱤᱥᱟᱹᱵ ᱛᱮ ᱪᱮᱫᱚᱜ ᱫᱚᱨᱠᱟᱨ, ᱥᱤᱝᱜᱟᱨ ᱠᱚᱦᱚᱸ ᱪᱮᱫᱚᱜ ᱫᱚᱨᱠᱟᱨ᱾ ᱢᱮᱱᱠᱷᱟᱱ ᱢᱤᱫᱴᱟᱝ ᱤᱱᱴᱟᱨᱵᱷᱤᱭᱩ ᱨᱮ ᱞᱚᱛᱟ ᱢᱚᱝᱜᱮᱥᱠᱚᱨ ᱧᱮᱞ ᱞᱮᱫ ᱛᱟᱦᱮᱱ, ᱢᱮᱱ ᱞᱮᱫ ᱛᱟᱦᱮᱱᱮ, ᱟᱫᱚ ᱟᱡ ᱟᱨ ᱢᱤᱫ ᱫᱷᱟᱣ ᱛᱮ ᱞᱚᱛᱟ ᱢᱚᱝᱜᱮᱥᱠᱚᱨ ᱵᱟᱝ ᱵᱮᱱᱟᱣ ᱥᱟᱱᱟᱭᱮ ᱠᱟᱱᱟ, ᱪᱮᱫᱟᱜ ᱥᱮ ᱦᱟᱨᱠᱮᱛ ᱡᱟᱦᱟᱸ ᱢᱮᱱᱟᱜᱼᱟ ᱞᱚᱛᱟ ᱢᱚᱝᱜᱮᱥᱠᱚᱨᱟᱜ, ᱚᱱᱟ ᱫᱚ ᱵᱟᱠᱚ ᱧᱮᱞ ᱟᱠᱟᱜᱼᱟ᱾ ᱜᱚᱢᱠᱮ, ᱟᱢ ᱪᱮᱫ ᱞᱮᱠᱟᱢ ᱟᱹᱭᱠᱟᱹᱣᱟ? ᱢᱤᱫ ᱦᱤᱥᱟᱹᱵ ᱛᱮ ᱞᱟᱭᱤᱢᱞᱟᱭᱤᱴ ᱨᱮ ᱛᱟᱦᱮᱸ ᱞᱮᱱᱠᱷᱟᱱ ᱫᱚ ᱠᱩᱥᱤ ᱨᱟᱹᱥᱠᱟᱹ ᱜᱮ ᱧᱮᱞᱚᱜᱼᱟ᱾ ᱜᱚᱢᱠᱮ, ᱟᱹᱞᱤᱧ ᱱᱤᱭᱟᱹ ᱠᱟᱛᱷᱟ ᱞᱟᱹᱭ ᱞᱮᱠᱷᱟᱱ ᱯᱟᱞᱮᱱ ᱦᱟᱸᱜ ᱵᱟᱝ ᱠᱷᱟᱨᱟᱯᱚᱜᱼᱟ᱾ ᱪᱮᱫᱟᱜ ᱪᱮ ᱱᱚᱜᱼᱚᱭ ᱡᱮ ᱞᱟᱭᱤᱢᱞᱟᱭᱤᱴ ᱠᱟᱛᱷᱟ ᱡᱟᱦᱟᱸ ᱵᱚᱱ ᱢᱮᱱᱮᱜᱼᱟ, ᱟᱵᱚ ᱡᱮᱛᱮ ᱥᱚᱢᱚᱭ ᱜᱮ ᱢᱤᱫᱴᱟᱝ ᱪᱚᱨᱤᱛᱨᱚ ᱡᱟᱦᱟᱸᱭ ᱵᱚᱱ ᱧᱮᱞᱮ ᱠᱟᱱᱟ ᱥᱟᱢᱟᱝ ᱨᱮ, ᱠᱷᱟᱹᱞᱤ ᱩᱱᱤ ᱫᱚ ᱚᱱᱟ ᱞᱟᱭᱤᱢᱞᱟᱭᱤᱴ ᱨᱮᱱᱟᱜ ᱡᱤᱱᱤᱥ ᱜᱮᱵᱚᱱ ᱧᱮᱞᱮᱫ ᱛᱟᱭᱟ᱾ ᱤᱠᱷᱟᱹᱱ ᱢᱤᱫᱴᱟᱝ ᱠᱟᱞᱟᱠᱟᱨ ᱟᱡᱟᱜ ᱥᱮᱠᱮᱱᱰ ᱥᱟᱭᱤᱰ ᱨᱮ ᱪᱮᱫ ᱪᱟᱞᱟᱜ ᱠᱟᱱᱟ, ᱚᱱᱟ ᱫᱚ ᱛᱤᱥ ᱨᱮᱦᱚᱸ ᱟᱵᱚ ᱫᱚ ᱵᱟᱵᱚᱱ ᱯᱷᱚᱞᱚᱭᱮᱫᱼᱟ᱾ ᱚᱠᱚᱭ ᱠᱚ ᱯᱷᱚᱞᱚᱭᱮᱫᱼᱟ? ᱡᱟᱦᱟᱸᱭ ᱢᱚᱱᱮᱛᱮ ᱩᱱᱠᱩ ᱠᱚ ᱫᱩᱞᱟᱹᱲ ᱠᱚᱣᱟ, ᱢᱚᱱᱮᱛᱮ ᱩᱱᱠᱩᱣᱟᱜ ᱠᱟᱛᱷᱟ ᱟᱸᱡᱚᱢ ᱥᱟᱱᱟ ᱠᱚᱣᱟ, ᱩᱱᱠᱩ ᱮᱱᱟᱜ ᱜᱮ ᱚᱱᱟ ᱥᱮᱠᱮᱱᱰ ᱥᱟᱭᱤᱰ ᱠᱟᱛᱷᱟ ᱫᱚ ᱯᱟᱸᱡᱟ ᱥᱟᱱᱟᱭᱮᱫ ᱠᱚᱣᱟ᱾ ᱟᱨ ᱱᱚᱣᱟ ᱜᱮ ᱢᱤᱫᱴᱟᱝ ᱠᱟᱞᱟᱠᱟᱨᱟᱜ ᱢᱤᱫᱴᱟᱝ ᱟᱹᱰᱤ ᱢᱟᱨᱟᱝ ᱫᱩᱠ ᱫᱚ ᱠᱟᱱᱟ, ᱡᱮ ᱡᱟᱦᱟᱸ ᱯᱟᱵᱽᱞᱤᱠ ᱥᱟᱢᱟᱝ ᱨᱮᱠᱚ ᱧᱮᱞ ᱧᱟᱢᱮᱜᱼᱟ, ᱚᱱᱟ ᱞᱮᱠᱟ ᱦᱤᱥᱟᱹᱵ ᱛᱮᱜᱮ ᱩᱱᱠᱩ ᱫᱚᱠᱚ ᱴᱷᱤᱠᱟᱹᱭᱮᱫ ᱠᱚᱣᱟ᱾ ᱤᱠᱷᱟᱹᱱ ᱩᱱᱠᱩᱣᱟᱜ ᱥᱟᱢᱟᱡᱤᱠ ᱡᱤᱵᱚᱱ ᱨᱮ ᱟᱨ ᱵᱟᱝᱠᱷᱟᱱ ᱢᱟ ᱩᱱᱤ ᱡᱮ ᱛᱤᱱᱟᱹᱜ ᱞᱮᱠᱟᱱ ᱦᱟᱲᱟᱜ ᱵᱚᱪᱚᱜ, ᱛᱤᱱᱟᱹᱜ ᱞᱮᱠᱟᱱ ᱡᱟᱹᱱᱩᱢ ᱩᱱᱤ ᱛᱟᱲᱟᱢ ᱡᱚᱦᱚᱜ ᱮ ᱵᱟᱡᱟᱣ ᱟᱠᱟᱱᱟ, ᱛᱤᱱᱟᱹᱜ ᱰᱷᱚᱰᱟ ᱨᱮ ᱧᱩᱨ ᱟᱠᱟᱱᱟ, ᱪᱤᱠᱟᱹ ᱟᱠᱟᱱᱟᱭ, ᱚᱱᱟ ᱡᱤᱱᱤᱥ ᱫᱚ ᱟᱵᱚ ᱵᱟᱵᱚᱱ ᱯᱷᱚᱞᱚᱭᱮᱫ ᱛᱟᱠᱚᱣᱟ᱾ ᱟᱨ ᱚᱱᱟ ᱡᱤᱱᱤᱥ ᱡᱩᱫᱤ ᱟᱵᱚ ᱵᱚᱱ ᱧᱮᱞ ᱠᱮᱭᱟ, ᱚᱱᱟ ᱡᱩᱫᱤ ᱵᱚᱱ ᱴᱷᱤᱠᱟᱹ ᱠᱮᱭᱟ, ᱟᱨ ᱚᱱᱟ ᱞᱮᱠᱟ ᱡᱩᱫᱤ ᱟᱵᱚ ᱪᱷᱩᱴᱟᱹᱣ ᱟᱵᱚ ᱦᱚᱸᱵᱚᱱ ᱫᱟᱲᱮᱭᱟᱜᱼᱟ, ᱛᱚᱵᱮ ᱫᱚ ᱟᱠᱚ ᱡᱟᱦᱟᱸ ᱞᱮᱠᱟ ᱠᱚ ᱛᱟᱲᱟᱢ ᱢᱟᱲᱟᱝ ᱟᱠᱟᱱᱟ, ᱚᱱᱟ ᱦᱚᱨ ᱛᱮ ᱠᱤᱪᱷᱤ ᱵᱚᱱ ᱜᱟᱱ ᱠᱮᱜᱮᱭᱟ᱾ ᱤᱠᱷᱟᱹᱱ ᱚᱱᱟ ᱥᱮᱠᱮᱱᱰ ᱥᱟᱭᱤᱰ ᱫᱚ ᱟᱵᱚ ᱩᱭᱦᱟᱹᱨ ᱵᱟᱝ ᱦᱤᱡᱩᱜ ᱠᱟᱱᱟ, ᱟᱨ ᱚᱱᱟ ᱨᱮᱵᱚᱱ ᱠᱷᱟᱴᱚᱜ ᱠᱟᱱ ᱛᱮᱜᱮ ᱯᱟᱞᱮ ᱟᱵᱚ ᱚᱱᱟ ᱞᱮᱠᱟᱱ ᱠᱟᱹᱢᱤ ᱫᱚ ᱵᱟᱵᱚᱱ ᱥᱟᱯᱲᱟᱣ ᱫᱟᱲᱮᱭᱟᱜ ᱠᱟᱱᱟ᱾ ᱤᱱᱴᱟᱨᱮᱥᱴᱤᱝ ᱯᱷᱮᱠᱴ ᱠᱚ ᱢᱮᱱᱟᱜᱼᱟ᱾ ᱡᱟᱦᱟᱸ ᱛᱤᱱ ᱡᱚᱠᱷᱚᱱ 6 ᱪᱟᱸᱫᱚᱭ ᱛᱟᱦᱮᱸ ᱠᱟᱱᱟ, ᱩᱱ ᱡᱚᱠᱷᱚᱱ ᱠᱷᱚᱱ ᱜᱮ ᱟᱡᱟᱜ ᱢᱚᱱᱮ ᱨᱮ, ᱢᱟᱱᱮ, ᱡᱟᱦᱟᱸ ᱥᱚᱝᱜᱤᱛ ᱢᱮᱱᱟᱜᱼᱟ, ᱚᱱᱟ ᱞᱟᱹᱜᱤᱫ ᱛᱮ ᱫᱩᱞᱟᱹᱲ ᱛᱟᱦᱮᱸ ᱠᱟᱱᱟ, ᱡᱟᱦᱟᱸ ᱥᱮᱨᱮᱧ ᱠᱚ ᱢᱮᱱᱟᱜᱼᱟ, ᱚᱱᱟ ᱞᱟᱹᱜᱤᱫ ᱛᱮ ᱫᱩᱞᱟᱹᱲ ᱛᱟᱦᱮᱸ ᱠᱟᱱᱟ᱾ 5 ᱥᱮᱨᱢᱟ ᱩᱢᱮᱨ ᱠᱷᱚᱱ ᱟᱡ ᱴᱨᱮᱱᱤᱝ ᱮ ᱮᱛᱚᱦᱚᱵ ᱞᱮᱫ ᱛᱟᱦᱮᱸᱫ᱾ ᱢᱤᱫᱴᱟᱝ ᱟᱹᱰᱤ ᱢᱟᱨᱟᱝ ᱰᱮᱰᱤᱠᱮᱥᱚᱱ ᱠᱟᱱᱟ, ᱧᱮᱞ ᱦᱩᱭᱩᱜ ᱠᱷᱟᱱ ᱫᱚ᱾ ᱟᱨ ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜᱼᱟ, ᱡᱟᱦᱟᱸ ᱟᱡᱟᱜ ᱯᱩᱭᱞᱩ ᱡᱟᱦᱟᱸ ᱥᱮᱨᱮᱧ ᱛᱟᱦᱮᱸ ᱠᱟᱱ ᱛᱟᱦᱮᱸᱫ, ᱚᱱᱟ ᱛᱤᱥ ᱦᱚᱸ ᱵᱟᱝ ᱨᱤᱞᱤᱡᱽ ᱞᱮᱱᱟ, ᱮᱱᱛᱮ ᱨᱮᱦᱚᱸ ᱟᱡ ᱵᱟᱭ ᱱᱤᱨᱟᱥ ᱞᱮᱱ ᱛᱟᱦᱮᱸᱫ᱾ ᱞᱟᱝᱛᱤᱛᱤ, ᱱᱚᱣᱟ ᱠᱷᱚᱱ ᱡᱟᱦᱟᱸ ᱪᱮᱫ ᱪᱮᱫᱚᱜ ᱨᱮᱱᱟᱜ ᱢᱮᱱᱟᱜᱼᱟ? ᱦᱮᱸ, ᱯᱟᱹᱦᱤᱞ ᱥᱮᱨᱮᱧ ᱡᱟᱦᱟᱸ ᱵᱟᱝ ᱨᱤᱞᱤᱡᱽ ᱞᱮᱱ ᱛᱟᱭᱟ, ᱢᱮᱱᱠᱷᱟᱱ ᱩᱱᱤ ᱦᱟᱨ ᱵᱟᱭ ᱢᱟᱱᱟᱣ ᱞᱮᱫᱟ᱾ ᱢᱮᱱᱫᱚ, ᱢᱟᱱᱮ, ᱡᱟᱦᱟᱸ ᱴᱮᱞᱮᱱᱴ, ᱚᱱᱟ ᱫᱚ ᱢᱤᱫᱴᱮᱱ, ᱢᱟᱱᱮ, ᱡᱟᱦᱟᱸᱭ ᱪᱮᱛᱟᱱ ᱨᱮᱫᱚ ᱵᱟᱭ ᱰᱤᱯᱮᱱᱰᱚᱜᱼᱟ᱾ ᱡᱟᱦᱟᱸ ᱞᱮᱠᱟ ᱵᱟᱝ ᱡᱟᱦᱟᱸ ᱛᱮᱜᱮ ᱚᱱᱟ ᱢᱟᱱᱮ ᱯᱨᱚᱠᱟᱥᱚᱜ ᱜᱮᱭᱟ ᱴᱷᱤᱠ ᱢᱤᱫ ᱥᱚᱢᱚᱭ᱾ ᱚᱱᱟ ᱥᱚᱢᱚᱭ ᱨᱮᱭᱟᱜ ᱯᱟᱹᱛᱭᱟᱹᱣ ᱛᱮᱜᱮᱭ ᱛᱟᱦᱮᱸ ᱠᱟᱱᱟ᱾ ᱟᱨ ᱚᱱᱟ ᱠᱷᱟᱹᱛᱤᱨ ᱜᱮ ᱛᱮᱦᱮᱧ ᱩᱱᱟᱹᱜ ᱢᱟᱨᱟᱝ ᱢᱤᱫᱴᱮᱱ ᱡᱟᱭᱜᱟ ᱨᱮᱭ ᱥᱮᱴᱮᱨ ᱫᱟᱲᱮ ᱟᱠᱟᱫᱟ, I think. ᱵᱟᱵᱩᱞ ᱢᱟᱨᱰᱤ ᱜᱚᱢᱠᱮ ᱦᱚᱸ ᱡᱚᱯᱲᱟᱣ ᱟᱠᱟᱱᱟ ᱥᱟᱱᱛᱟᱲ ᱤᱱᱰᱟᱥᱴᱨᱤ ᱨᱤᱱᱤᱡ ᱥᱮᱨᱮᱧ ᱥᱤᱠᱟᱹᱨᱤᱭᱟᱹ᱾ ᱢᱮᱱᱠᱷᱟᱱ ᱵᱟᱵᱩᱞ ᱢᱟᱨᱰᱤ ᱜᱚᱢᱠᱮ ᱴᱷᱮᱱᱤᱧ ᱪᱟᱞᱟᱜᱼᱟ᱾ ᱜᱚᱢᱠᱮ, ᱛᱤᱱᱟᱹᱜ ᱢᱟᱨᱟᱝ ᱦᱟᱹᱱ ᱠᱟᱱᱟ ᱥᱟᱱᱟᱢ ᱡᱟᱦᱟᱸ ᱛᱤᱱᱟᱹᱜ ᱥᱮᱨᱮᱧ ᱤᱱᱰᱟᱥᱴᱨᱤ ᱢᱮᱱᱟᱜᱼᱟ, ᱚᱱᱟ ᱠᱚ ᱞᱟᱹᱜᱤᱫ ᱛᱮ? ᱱᱚᱣᱟ ᱫᱚ ᱪᱮᱫ ᱞᱟᱹᱭ ᱛᱮᱫᱚ ᱵᱟᱝ ᱯᱩᱨᱟᱹᱜᱼᱟ᱾ ᱱᱚᱣᱟ ᱚᱠᱟᱴᱟᱜ ᱠᱷᱚᱛᱤ ᱦᱩᱭᱮᱱ, ᱚᱠᱟ ᱵᱚᱱ ᱟᱫ ᱠᱮᱫ, ᱚᱱᱟ ᱫᱚ ᱮᱠᱮᱱ ᱟᱵᱚ ᱫᱤᱥᱚᱢ ᱢᱚᱛᱚ ᱫᱚ ᱵᱟᱝ, ᱜᱚᱴᱟ ᱣᱟᱨᱞᱰ ᱨᱮᱭᱟᱜ ᱜᱮ ᱢᱤᱫᱴᱮᱱ ᱟᱹᱰᱤ ᱢᱟᱨᱟᱝ ᱠᱟᱞᱟᱠᱟᱨ ᱵᱚᱱ ᱟᱫ ᱠᱮᱫᱮᱭᱟ᱾ ᱜᱳᱞᱰᱮᱱ ᱵᱷᱚᱭᱮᱥ ᱚᱠᱟᱴᱟᱜ ᱵᱚᱱ ᱢᱮᱛᱟᱜ ᱠᱟᱱ ᱛᱟᱦᱮᱱᱟ, ᱩᱱᱤᱭᱟᱜ ᱥᱮᱨᱮᱧ ᱫᱚ, ᱩᱱᱤᱭᱟᱜ ᱥᱮᱨᱮᱧ ᱫᱚ ᱮᱠᱫᱚᱢ ᱠᱟᱹᱴᱤᱡ ᱚᱠᱛᱮ ᱠᱷᱚᱱ, ᱢᱮᱛᱟᱜ ᱢᱮ, ᱩᱱ ᱥᱚᱢᱚᱭ ᱫᱚ ᱠᱟᱹᱴᱤᱡ ᱠᱟᱹᱴᱤᱡ ᱨᱮᱰᱤᱭᱳ ᱛᱟᱦᱮᱱ ᱠᱟᱱ ᱛᱟᱦᱮᱱᱟ᱾ ᱟᱛᱳ ᱨᱮ ᱢᱤᱫᱴᱮᱡ ᱵᱟᱨᱭᱟ ᱨᱮᱰᱤᱭᱳ, ᱟᱛᱳ ᱨᱮ ᱯᱟᱥᱮᱡ ᱢᱤᱫᱴᱮᱡ ᱥᱮ ᱵᱟᱨᱭᱟ ᱨᱮᱰᱤᱭᱳ ᱛᱟᱦᱮᱱ ᱠᱟᱱ ᱛᱟᱦᱮᱱᱟ᱾ ᱮᱠᱮᱱ ᱩᱱᱤᱭᱟᱜ ᱥᱮᱨᱮᱧ ᱟᱸᱡᱚᱢ ᱞᱟᱹᱜᱤᱫ ᱜᱮ ᱢᱤᱫ ᱚᱲᱟᱜ ᱨᱮ ᱪᱟᱞᱟᱣ ᱠᱟᱛᱮᱧ ᱜᱤᱛᱤᱡᱚᱜ ᱠᱟᱱ ᱛᱟᱦᱮᱱ ᱠᱟᱱᱟ ᱧᱤᱫᱟᱹ᱾ ᱡᱚᱛᱚ ᱦᱚᱲ ᱠᱚ ᱡᱟᱹᱯᱤᱫ ᱪᱟᱵᱟᱭᱟ, ᱚᱱᱟ ᱥᱮᱨᱮᱧ ᱤᱧ ᱟᱸᱡᱚᱢᱟ᱾ ᱟᱨ ᱡᱚᱛᱚ ᱠᱷᱚᱱ ᱠᱷᱟᱹᱞᱤ ᱵᱟᱹᱲᱛᱤ ᱫᱚ ᱮᱠᱮᱱ ᱞᱚᱛᱟ ᱢᱚᱝᱜᱮᱥᱠᱚᱨᱟᱜ ᱥᱮᱨᱮᱧ᱾ ᱟᱨ ᱩᱱ ᱚᱠᱛᱮ ᱨᱮᱫᱚ ᱩᱱᱟᱹᱜ ᱥᱤᱝᱜᱟᱨ ᱵᱟᱠᱚ ᱛᱟᱦᱮᱸ ᱠᱟᱱᱟ, ᱩᱱᱤᱭᱟᱜ ᱥᱮᱨᱮᱧ ᱜᱮ ᱵᱟᱹᱲᱛᱤ ᱟᱸᱡᱚᱢᱚᱜ ᱠᱟᱱ ᱛᱟᱦᱮᱸ ᱠᱟᱱᱟ᱾ ᱛᱚ, ᱜᱤᱫᱽᱨᱟᱹ ᱠᱷᱚᱱ ᱜᱤᱧ ᱟᱸᱡᱚᱢ ᱦᱟᱨᱟᱭᱮᱱᱟ᱾ ᱟᱨ ᱛᱤᱦᱤᱧ ᱟᱸᱡᱚᱢ ᱠᱮᱫᱟ, ᱠᱳᱞᱠᱟᱛᱟ ᱠᱷᱚᱱ ᱢᱤᱫᱴᱮᱡ ᱜᱟᱛᱮ ᱠᱚᱲᱟ, ᱩᱱᱤᱜᱮ ᱯᱷᱳᱱ ᱛᱮ ᱞᱟᱹᱭ ᱠᱮᱫᱟ, "ᱫᱟᱫᱟ, ᱠᱷᱚᱵᱚᱨ ᱥᱩᱱᱮᱪᱷᱮᱱ?" ᱟᱫᱚ ᱦᱮᱸ, ᱧᱮᱞ ᱠᱤᱫᱟᱹᱧ᱾ ᱟᱫᱚ ᱟᱹᱰᱤ ᱫᱩᱠᱤᱧ ᱵᱩᱡᱷᱟᱹᱣ ᱮᱫᱟ᱾ ᱱᱚᱣᱟ ᱫᱚ ᱯᱟᱥᱮᱡ ᱞᱟᱹᱭᱛᱮ ᱵᱟᱝ ᱵᱷᱮᱜᱟᱨ ᱟᱲᱟᱝ ᱛᱟᱦᱮᱸ ᱠᱟᱱᱟ᱾ ᱡᱟᱦᱟᱸ ᱛᱤᱱᱟᱹᱜ ᱜᱮ ᱥᱮᱨᱮᱧ ᱥᱤᱠᱟᱹᱨᱤᱭᱟᱹ ᱢᱮᱱᱟᱜ ᱠᱚᱣᱟ, ᱡᱟᱦᱟᱸ ᱛᱤᱱᱟᱹᱜ ᱥᱤᱝᱜᱟᱨ ᱢᱮᱱᱟᱜ ᱠᱚᱣᱟ, ᱩᱱᱠᱩ ᱠᱚᱴᱷᱮᱱ ᱠᱷᱚᱱ ᱡᱩᱫᱤ ᱟᱸᱡᱚᱢᱚᱜᱼᱟ, ᱮᱸᱰᱮᱠᱷᱟᱱ ᱫᱚ ᱞᱚᱛᱟ ᱢᱚᱝᱜᱮᱥᱠᱚᱨᱟᱜ ᱟᱲᱟᱝ ᱫᱚ ᱵᱷᱮᱜᱟᱨ ᱛᱮᱜᱮ ᱢᱤᱫ ᱦᱚᱲᱮ ᱟᱸᱡᱚᱢ ᱧᱟᱢᱟ᱾ ᱢᱮᱫ ᱡᱟᱹᱯᱤᱫ ᱠᱟᱛᱮ ᱦᱚᱸ ᱞᱟᱹᱭ ᱫᱟᱲᱮᱭᱟᱜᱼᱟ, ᱱᱚᱝᱠᱟᱱᱟᱜ ᱢᱤᱫ ᱞᱮᱠᱟᱱᱟᱜ ᱟᱲᱟᱝ ᱛᱟᱦᱮᱸ ᱠᱟᱱᱟ᱾ ᱦᱳᱭ, ᱦᱳᱭ᱾ ᱮᱠᱟᱞ ᱜᱮ ᱵᱷᱮᱜᱟᱨ ᱛᱟᱦᱮᱸ ᱠᱟᱱᱟ᱾ ᱵᱟᱵᱞᱩ ᱜᱚᱢᱠᱮ, ᱚᱱᱠᱟ ᱢᱮᱱᱠᱷᱟᱱ ᱫᱚ ᱟᱢᱟᱜ ᱧᱮᱞ ᱦᱩᱭᱩᱜ ᱠᱷᱟᱱ ᱫᱚ ᱚᱱᱟ ᱚᱠᱛᱚ ᱨᱮ ᱛᱤᱱ ᱡᱚᱠᱷᱚᱱ ᱯᱟᱞᱮᱱ 80s ᱨᱮᱱᱟᱜ ᱠᱟᱛᱷᱟ ᱟᱢᱮᱢ ᱞᱟᱹᱭᱮᱜᱼᱟ᱾ 1980, 1980, 90, ᱱᱚᱜᱼᱚᱭ ᱱᱚᱣᱟ ᱠᱚᱨᱮ ᱢᱤᱫ ᱞᱮᱠᱟᱛᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱢᱤᱫᱴᱟᱝ, ᱦᱳᱭ, ᱦᱳᱭ, ᱱᱚᱝᱠᱟᱱᱟᱜ ᱮᱨᱟ ᱛᱟᱦᱮᱸ ᱠᱟᱱᱟ, ᱱᱚᱝᱠᱟᱱᱟᱜ ᱡᱩᱜᱽ ᱢᱤᱫ ᱞᱮᱠᱟ, ᱢᱟᱱᱮ ᱢᱤᱫᱴᱟᱝ ᱡᱩᱜᱽ ᱢᱤᱫᱴᱟᱝ ᱪᱟᱵᱟᱭᱮᱱ ᱞᱮᱠᱟ ᱟᱹᱭᱠᱟᱹᱜ ᱠᱟᱱᱟ, ᱵᱟᱵᱞᱩ ᱜᱚᱢᱠᱮ᱾ ᱮᱠᱫᱚᱢ, ᱮᱠᱫᱚᱢ ᱥᱟᱹᱨᱤ ᱜᱮ, ᱥᱟᱹᱨᱤ ᱜᱮ᱾ ᱩᱱ ᱚᱠᱛᱮ ᱨᱮ ᱪᱮᱫ ᱛᱟᱦᱮᱸ ᱠᱟᱱᱟ ᱟᱨ ᱱᱤᱛᱚᱜ ᱢᱟᱱᱮ ᱟᱹᱰᱤ ᱢᱟᱨᱟᱝ ᱪᱮᱫ ᱪᱚᱝ ᱟᱫ ᱱᱟ ᱮᱠᱫᱚᱢ, ᱢᱟᱱᱮ ᱱᱤᱡᱮᱨ, ᱟᱵᱚᱨᱮᱱ ᱱᱩᱭ ᱥᱮᱢ ᱥᱩᱱᱫᱚᱨ ᱜᱚᱢᱠᱮ ᱢᱮᱱ ᱠᱮᱫ ᱞᱮᱠᱟ, ᱯᱟᱥᱮᱡ ᱜᱷᱟᱨᱚᱸᱡᱽ ᱨᱮᱭᱟᱜ ᱜᱮ, ᱱᱤᱡᱮᱨ ᱟᱯᱱᱟᱨ ᱚᱲᱟᱜ ᱨᱮᱭᱟᱜ ᱜᱮ ᱟᱹᱰᱤ ᱟᱯᱱᱟᱨ ᱦᱚᱲᱮ ᱚᱪᱚᱜ ᱮᱱᱟ᱾ ᱮᱠᱟᱞ ᱜᱮ᱾ ᱟᱨ ᱩᱱ ᱚᱠᱛᱮ, ᱦᱮᱸ, ᱩᱱ ᱚᱠᱛᱮ ᱨᱮᱭᱟᱜ ᱥᱮᱨᱮᱧ ᱫᱚ ᱟᱸᱡᱚᱢᱚᱜ ᱜᱮᱭᱟ, ᱮᱴᱟᱜ ᱦᱚᱲ ᱴᱷᱮᱱ ᱯᱟᱥᱮᱡ ᱵᱚᱱ ᱟᱸᱡᱚᱢ ᱛᱤᱭᱳᱜ ᱜᱮᱭᱟ, ᱢᱮᱱᱠᱷᱟᱱ ᱚᱱᱟ ᱵᱷᱚᱭᱮᱥ ᱫᱚ ᱯᱟᱥᱮᱡ ᱟᱨ ᱵᱟᱵᱚ ᱟᱸᱡᱚᱢᱟ᱾ ᱚᱱᱠᱟᱱ ᱟᱨᱴᱤᱥᱴ ᱫᱚ ᱟᱨ ᱵᱟᱵᱚ ᱧᱟᱢ ᱨᱩᱣᱟᱹᱲ ᱫᱟᱲᱮᱭᱟᱠᱚᱣᱟ᱾ ᱞᱚᱛᱟ ᱢᱚᱝᱜᱮᱥᱠᱟᱨ ᱫᱚ ᱢᱤᱫ ᱦᱚᱲ ᱜᱮ ᱦᱩᱭᱩᱜᱼᱟ, ᱟᱨ ᱫᱚᱥᱟᱨ ᱫᱚᱢ ᱫᱚ ᱡᱟᱹᱱᱤᱡ ᱟᱨ ᱵᱟᱵᱚ ᱧᱟᱢ ᱫᱟᱲᱮᱭᱟᱠᱚᱣᱟ᱾ ᱱᱚᱣᱟ ᱫᱚ ᱟᱹᱰᱤ ᱢᱟᱨᱟᱝ ᱢᱤᱫᱴᱮᱡ ᱠᱷᱚᱛᱤ ᱦᱩᱭᱱᱟ᱾ ᱮᱠᱟᱞ ᱜᱮ, ᱮᱠᱟᱞ ᱜᱮ᱾ ᱥᱟᱢ ᱥᱩᱱᱫᱚᱨ ᱜᱚᱢᱠᱮ, ᱨᱮᱰᱤᱭᱳ ᱨᱮᱱᱟᱜ ᱠᱟᱛᱷᱟ ᱠᱷᱟᱱ ᱫᱚ ᱯᱟᱞᱮᱱ ᱜᱚᱢᱠᱮ ᱟᱢ ᱦᱚᱸ ᱨᱮᱰᱤᱭᱳ ᱨᱮ ᱟᱹᱰᱤᱜᱟᱱ ᱥᱮᱨᱮᱧ ᱟᱸᱡᱚᱢ ᱟᱠᱟᱫ ᱜᱮ ᱛᱟᱦᱮᱱᱟᱢ, ᱪᱮᱫᱟᱜ ᱥᱮ ᱨᱮᱰᱤᱭᱳ ᱡᱟᱢᱟᱱᱟ ᱢᱟ ᱛᱟᱦᱮᱸ ᱠᱟᱱ ᱜᱮᱭᱟ, 90s ᱠᱚ, 80s ᱦᱚᱸ ᱛᱟᱦᱮᱸ ᱠᱟᱱ ᱜᱮᱭᱟ᱾ ᱜᱚᱢᱠᱮ, ᱱᱚᱣᱟ ᱞᱤᱧ ᱞᱟᱹᱭ ᱛᱚᱨᱟᱭᱟ, ᱟᱞᱮ ᱚᱞ ᱯᱟᱲᱦᱟᱜ ᱡᱚᱦᱚᱜ, ᱟᱹᱞᱤᱧ ᱡᱮᱛᱮ 10th ᱯᱟᱠᱷᱟᱯᱟᱠᱷᱤ, 10th ᱛᱟᱭᱚᱢ ᱦᱚᱸ ᱡᱟᱦᱟᱸ ᱱᱟᱦᱟᱜ ᱞᱮ ᱚᱞᱚᱜ ᱠᱟᱱ ᱛᱟᱦᱮᱸᱫ, ᱚᱱᱟ ᱥᱚᱢᱚᱭ ᱨᱮᱦᱚᱸ ᱟᱞᱮ ᱨᱮᱱᱟᱜ ᱢᱤᱫᱴᱟᱝ, ᱱᱚᱣᱟ ᱫᱚ ᱢᱤᱫᱴᱟᱝ ᱱᱤᱥᱟᱹ ᱛᱟᱦᱮᱸ ᱠᱟᱱᱟ᱾ ᱨᱮᱰᱤᱭᱳ ᱟᱛᱮᱱ ᱠᱟᱛᱮ ᱟᱞᱮ ᱢᱮᱛᱷ ᱞᱮ ᱵᱮᱱᱟᱣ ᱛᱟᱦᱮᱸᱫ, ᱢᱮᱛᱷᱢᱮᱴᱤᱠᱥ ᱞᱮ ᱠᱚᱨᱟᱣ ᱛᱟᱦᱮᱸᱫ᱾ ᱨᱮᱰᱤᱭᱳ ᱡᱩᱫᱤ ᱪᱟᱞᱟᱜ ᱠᱟᱱᱟ, ᱥᱮᱨᱮᱧ ᱪᱮᱫ ᱞᱮᱠᱟ ᱜᱮ ᱪᱟᱞᱟᱜ ᱠᱟᱱᱟ, ᱢᱟᱱᱮ ᱢᱚᱱᱮ ᱫᱚ ᱚᱠᱟ ᱨᱮᱪᱚ ᱡᱩᱲᱟᱹᱣ ᱠᱟᱱᱟ, ᱠᱤᱱᱛᱩ ᱱᱚᱰᱮ ᱫᱚ ᱯᱮᱡᱽ ᱛᱟᱭᱚᱢ ᱯᱮᱡᱽ, ᱢᱤᱫᱴᱟᱝ ᱯᱚᱨᱮ ᱢᱤᱫᱴᱟᱝ, ᱱᱚᱣᱟ ᱞᱮᱠᱟ, ᱢᱟᱱᱮ ᱢᱮᱛᱷᱢᱮᱴᱤᱠᱥ ᱚᱱᱟ ᱞᱮᱠᱟᱜᱮ ᱠᱚᱞᱚᱢᱮ ᱫᱟᱹᱲ ᱟᱠᱟᱫ, ᱚᱱᱟ ᱞᱮᱠᱟᱜᱮ ᱯᱨᱩᱥᱴᱷᱟ ᱯᱟᱞᱴᱟᱣ ᱤᱫᱤᱜ ᱠᱟᱱᱟ᱾ ᱢᱟᱱᱮ ᱱᱚᱣᱟ ᱫᱚ ᱵᱟᱠᱚ ᱢᱮᱱᱟ ᱪᱮ, ᱢᱟᱱᱮ ᱢᱤᱫᱴᱟᱝ ᱴᱚᱱᱤᱠ ᱞᱮᱠᱟ ᱱᱚᱣᱟ ᱫᱚ ᱟᱞᱮᱭᱟᱜ ᱡᱤᱣᱤ ᱥᱟᱞᱟᱜ ᱱᱚᱝᱠᱟ ᱡᱩᱲᱟᱹᱣ ᱞᱮᱱ ᱛᱟᱦᱮᱸᱫ ᱡᱮ ᱩᱱᱠᱩ ᱥᱮᱨᱮᱧ ᱥᱤᱠᱟᱹᱨᱤᱭᱟᱹ ᱠᱚᱣᱟᱜ ᱟᱲᱟᱝ ᱜᱮ ᱟᱞᱮᱭᱟᱜ ᱢᱚᱱᱮ ᱫᱟᱲᱮ ᱦᱚᱸᱭ ᱠᱮᱴᱮᱡᱮᱫ ᱛᱟᱦᱮᱸᱫ᱾ ᱟᱨ ᱚᱱᱟ ᱟᱸᱡᱚᱢ ᱟᱸᱡᱚᱢ ᱛᱮ ᱛᱟᱞᱟ ᱧᱤᱫᱟᱹ ᱟᱹᱫᱷᱤ 1 ᱵᱟᱡᱮ, 2 ᱵᱟᱡᱮ ᱫᱷᱟᱹᱵᱤᱡ ᱦᱚᱸ ᱟᱞᱮ ᱯᱨᱳᱜᱨᱟᱢ ᱱᱚᱝᱠᱟ ᱞᱮ ᱟᱸᱡᱚᱢ ᱛᱟᱦᱮᱸᱫ᱾ ᱱᱚᱣᱟ ᱥᱮᱱᱴᱟᱨ ᱵᱚᱱᱫ ᱮᱱᱟ, ᱟᱨ ᱥᱮᱱᱴᱟᱨ ᱨᱮᱱᱟᱜ ᱴᱟᱭᱤᱢ ᱤᱫᱤ ᱠᱟᱛᱮ ᱟᱞᱮ ᱛᱚᱞᱟᱥ ᱞᱮ ᱛᱟᱦᱮᱱ ᱛᱟᱦᱮᱸᱫ, ᱱᱤᱭᱟᱹ ᱛᱟᱭᱚᱢ ᱟᱨ ᱚᱠᱟ ᱡᱟᱭᱜᱟ ᱨᱮ ᱟᱵᱚ ᱥᱮᱨᱮᱧ ᱵᱚᱱ ᱟᱸᱡᱚᱢ ᱫᱟᱲᱮᱭᱟᱜᱼᱟ ᱢᱮᱱᱛᱮ᱾ ᱛᱚᱞᱟᱥ ᱨᱮᱞᱮ ᱛᱟᱦᱮᱱ ᱛᱟᱦᱮᱸᱫ, ᱟᱨ ᱚᱱᱟ ᱦᱚᱸ ᱟᱞᱮ ᱟᱹᱰᱤ ᱴᱷᱟᱹᱣᱠᱟᱹ ᱚᱱᱟ ᱫᱚᱞᱮ ᱵᱟᱲᱟᱭᱟᱱ ᱛᱟᱦᱮᱸᱫ ᱡᱮ ᱱᱤᱛᱚᱜ ᱱᱚᱣᱟ ᱨᱮᱱᱟᱜ ᱴᱟᱭᱤᱢ ᱫᱚ ᱱᱤᱱᱟᱹᱜ ᱜᱷᱟᱹᱲᱤᱡ ᱜᱮ, ᱱᱚᱣᱟ ᱯᱚᱨᱮ ᱫᱚ ᱱᱟᱜ ᱟᱨ ᱚᱱᱠᱟ ᱜᱮ ᱪᱮᱱᱮᱞ ᱟᱞᱮ ᱞᱮ ᱯᱟᱱᱛᱮ ᱛᱟᱦᱮᱸᱫ᱾ ᱟᱞᱮ ᱚᱱᱟ ᱨᱮᱦᱚᱸ ᱟᱞᱮ ᱜᱨᱩᱯ ᱨᱮᱞᱮ ᱛᱟᱦᱮᱸ ᱠᱟᱱᱟ, ᱜᱨᱩᱯ ᱮᱠᱴᱤᱵᱷᱤᱴᱤ ᱞᱮ ᱠᱚᱨᱟᱣ ᱛᱟᱦᱮᱸᱫ᱾ ᱡᱩᱫᱤ ᱦᱚᱸ ᱨᱮᱰᱤᱭᱳ ᱥᱮᱱᱴᱟᱨ ᱵᱚᱱᱫᱚᱭᱮᱱᱟ, ᱛᱚᱵᱮ ᱫᱚ ᱪᱮᱫ ᱠᱚᱞᱮ ᱟᱸᱡᱚᱢ ᱟᱠᱟᱫ, ᱚᱱᱟ ᱠᱚᱜᱮ ᱟᱞᱮ ᱞᱮ ᱰᱤᱥᱠᱟᱥᱚᱱ ᱨᱩᱣᱟᱹᱲᱟ, ᱚᱱᱟ ᱠᱚᱜᱮ ᱱᱟᱥᱮ ᱞᱮ ᱨᱟᱦᱟ ᱟᱲᱟᱝ ᱛᱮ ᱟᱞᱮ ᱦᱚᱸᱞᱮ ᱨᱟᱠᱟᱵ ᱧᱚᱜᱟ᱾ ᱚᱱᱟ ᱦᱩᱸ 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 ᱞᱟᱞᱟ ᱞᱟᱞᱟ ᱠᱟᱛᱮ ᱨᱮᱦᱚᱸ ᱟᱞᱮ ᱚᱞ ᱯᱟᱲᱦᱟᱣ ᱞᱮ ᱡᱟᱹᱨᱤ ᱛᱟᱦᱮᱸᱫ᱾ ᱛᱟᱨ ᱢᱟᱱᱮ ᱞᱟᱹᱭ ᱫᱚ ᱱᱚᱣᱟ ᱞᱤᱧ ᱢᱮᱱ ᱫᱟᱲᱮᱭᱟᱜᱼᱟ ᱡᱮ ᱡᱩᱫᱤ ᱛᱮᱦᱮᱧ ᱟᱹᱞᱤᱧ ᱵᱟᱨ ᱚᱠᱠᱷᱚᱨ ᱡᱩᱫᱤ ᱞᱤᱧ ᱯᱟᱲᱦᱟᱣ ᱠᱟᱛᱮ ᱛᱮᱦᱮᱧ ᱱᱚᱣᱟ ᱡᱟᱭᱜᱟ ᱨᱮᱞᱤᱧ ᱥᱮᱴᱮᱨ ᱟᱠᱟᱱᱟ, ᱛᱚᱵᱮ ᱫᱚ ᱱᱩᱠᱩ ᱠᱚᱞᱟᱠᱟᱨ ᱠᱚᱣᱟᱜ ᱟᱹᱰᱤ ᱢᱟᱨᱟᱝ ᱚᱵᱚᱫᱟᱱ ᱛᱟᱦᱮᱸ ᱠᱟᱱᱟ, ᱵᱞᱮᱥᱤᱝ ᱛᱟᱦᱮᱸ ᱠᱟᱱᱟ᱾ ᱟᱠᱚ ᱠᱚᱣᱟᱜ ᱨᱟᱦᱟ ᱟᱲᱟᱝ ᱟᱸᱡᱚᱢ ᱠᱟᱛᱮ ᱨᱮᱦᱚᱸ ᱟᱞᱮ ᱚᱞ ᱯᱟᱲᱦᱟᱣ ᱥᱟᱞᱟᱜ ᱡᱩᱲᱟᱹᱣ ᱠᱟᱛᱮ ᱦᱚᱸ ᱱᱚᱣᱟ ᱠᱟᱹᱢᱤ ᱞᱮ ᱠᱚᱨᱟᱣ ᱟᱹᱜᱩ ᱞᱮᱫ ᱛᱟᱦᱮᱸᱫ᱾ ᱱᱚᱣᱟ ᱩᱭᱦᱟᱹᱨ ᱦᱤᱡᱩᱜ ᱠᱟᱱ ᱜᱮᱭᱟ ᱱᱤᱛ ᱦᱚᱸ, ᱢᱚᱱᱮ ᱨᱮ ᱥᱮᱴᱮᱨ᱾ ᱥᱮᱨᱮᱧ ᱥᱤᱠᱟᱹᱨᱤᱭᱟᱹ ᱱᱚᱝᱠᱟᱱ ᱦᱚᱲ, ᱱᱚᱝᱠᱟᱱ ᱠᱚ ᱠᱟᱱᱟ ᱠᱚ, ᱟᱠᱚ ᱡᱩᱫᱤ ᱠᱚ ᱥᱮᱨᱮᱧᱟ, ᱟᱠᱚᱣᱟᱜ ᱥᱮᱨᱮᱧ ᱛᱮ ᱦᱚᱲ ᱠᱚ ᱨᱟᱜᱟᱠᱚ, ᱦᱚᱲ ᱠᱚ ᱞᱟᱸᱫᱟᱭᱟᱠᱚ, ᱨᱟᱹᱥᱠᱟᱹᱜ ᱟᱠᱚ, ᱫᱩᱠᱚᱜ ᱟᱠᱚ, ᱱᱚᱣᱟ ᱢᱮᱱᱟᱜ ᱟᱠᱟᱫ ᱜᱮᱭᱟ᱾ ᱞᱟᱝᱛᱤᱛᱤ, ᱢᱮᱱᱠᱷᱟᱱ ᱱᱤᱛᱚᱜ ᱡᱟᱦᱟᱸ ᱭᱚᱝ ᱡᱮᱱᱟᱨᱮᱥᱚᱱ ᱢᱮᱱᱟᱜᱼᱟ, ᱱᱤᱛᱚᱜᱟᱜ ᱢᱚᱰᱟᱨᱱ ᱡᱮᱱᱟᱨᱮᱥᱚᱱ ᱵᱚᱱ ᱢᱮᱱ ᱫᱟᱲᱮᱭᱟᱜᱼᱟ, ᱱᱚᱣᱟ ᱢᱚᱰᱟᱨᱱ ᱡᱮᱱᱟᱨᱮᱥᱚᱱ ᱫᱚ ᱱᱤᱛᱚᱜᱟᱜ ᱚᱠᱛᱚ ᱨᱮ ᱢᱮᱱ ᱦᱩᱭᱩᱜ ᱠᱷᱟᱱ ᱫᱚ ᱱᱚᱣᱟ ᱡᱟᱦᱟᱸ ᱱᱟᱣᱟ ᱯᱤᱲᱦᱤ ᱠᱟᱱᱟ, ᱱᱚᱣᱟ ᱱᱟᱣᱟ ᱯᱤᱲᱦᱤ ᱫᱚ ᱩᱱᱟᱹᱜ ᱵᱟᱭ ᱵᱟᱲᱟᱭ ᱟᱠᱟᱫᱼᱟ ᱞᱚᱛᱟ ᱢᱚᱝᱜᱮᱥᱠᱚᱨ ᱤᱫᱤ ᱠᱟᱛᱮᱫ᱾ ᱚᱠᱟ ᱚᱠᱟ ᱚᱠᱛᱚ ᱨᱮ ᱡᱩᱫᱤ ᱚᱠᱚᱭ ᱠᱚ ᱥᱮᱨᱮᱧ ᱥᱟᱞᱟᱜ ᱡᱚᱯᱲᱟᱣ ᱢᱮᱱᱟᱜ ᱠᱚᱣᱟ, ᱩᱱᱠᱩ ᱠᱚ ᱮᱠᱟᱞ ᱠᱚ ᱵᱟᱲᱟᱭ ᱠᱟᱜ ᱜᱮᱭᱟ, ᱢᱮᱱᱠᱷᱟᱱ ᱯᱩᱨᱟᱹ ᱱᱟᱣᱟ ᱡᱮᱱᱟᱨᱮᱥᱚᱱ ᱫᱚ ᱵᱟᱭ ᱵᱟᱲᱟᱭ ᱩᱛᱟᱹᱨ ᱟᱠᱟᱫᱼᱟ᱾ ᱟᱢ ᱪᱮᱫ ᱞᱮᱠᱟᱨᱮ ᱞᱚᱛᱟ ᱢᱚᱝᱜᱮᱥᱠᱚᱨ ᱥᱟᱞᱟᱜ, ᱢᱟᱱᱮ, ᱚᱱᱟ ᱥᱟᱹᱜᱟᱹᱭ ᱡᱚᱯᱲᱟᱣ ᱮᱱᱟ, ᱢᱮᱱᱫᱚ ᱩᱱᱤ ᱵᱟᱵᱚᱫ ᱛᱮ ᱟᱢ ᱵᱟᱲᱟᱭ ᱞᱟᱹᱜᱤᱫ ᱮᱢ ᱠᱩᱨᱩᱢᱩᱴᱩ ᱠᱮᱫᱼᱟ ᱟᱨ ᱩᱱᱤᱢ ᱵᱟᱲᱟᱭ ᱠᱮᱫᱮᱭᱟ? ᱞᱚᱛᱟ ᱢᱚᱝᱜᱮᱥᱠᱚᱨᱟᱜ ᱥᱮᱨᱮᱧ ᱫᱚ ᱦᱩᱰᱤᱧ ᱠᱷᱚᱱ ᱜᱤᱧ ᱟᱸᱡᱚᱢ ᱮᱫᱟ᱾ ᱵᱚᱞᱛᱮ ᱳᱭ ᱦᱟᱭ ᱥᱠᱩᱞ 5, 6 ᱡᱚᱠᱷᱚᱱᱤᱧ ᱯᱟᱲᱦᱟᱜ ᱠᱟᱱ ᱛᱟᱦᱮᱱᱟ᱾ ᱛᱚ ᱚᱱᱟ ᱟᱸᱡᱚᱢ ᱠᱟᱱᱟ ᱤᱧ ᱜᱩᱨᱩᱡᱤ ᱴᱷᱮᱱ ᱠᱷᱚᱱ, ᱢᱟᱱᱮ ᱤᱧ ᱨᱮᱱ ᱥᱮᱨᱮᱧ ᱢᱟᱥᱴᱟᱨ ᱡᱤ᱾ ᱩᱱᱤ ᱴᱷᱮᱱ ᱤᱧ ᱟᱸᱡᱚᱢ ᱞᱮᱫᱟ ᱡᱮ, ᱢᱟᱱᱮ, ᱟᱭᱢᱟ ᱩᱢᱮᱨ ᱠᱟᱛᱮ ᱦᱚᱸ ᱩᱱᱤ ᱮᱠᱫᱚᱢ, ᱢᱟᱱᱮ, ᱜᱤᱫᱽᱨᱟᱹ ᱞᱮᱠᱟ, ᱢᱟᱱᱮ, ᱯᱟᱹᱦᱤᱞ ᱡᱟᱦᱟᱸ ᱵᱷᱚᱭᱮᱥ ᱛᱟᱦᱮᱸ ᱠᱟᱱ ᱛᱟᱭᱟ, ᱚᱱᱠᱟ ᱞᱮᱠᱟ ᱜᱮᱭ ᱥᱮᱨᱮᱧ ᱫᱟᱲᱮᱭᱟᱜᱼᱟ᱾ ᱟᱫᱚ ᱩᱱ ᱡᱚᱠᱷᱚᱱ ᱠᱤᱭᱩᱨᱤᱭᱳᱥᱤᱴᱤ ᱦᱮᱡ ᱮᱱᱟ, ᱪᱮᱫ ᱞᱮᱠᱟᱭ ᱥᱮᱨᱮᱧᱟ, ᱟᱸᱡᱚᱢ ᱞᱮᱜᱤᱧ᱾ ᱟᱫᱚ ᱚᱱᱠᱟ ᱚᱱᱠᱟ ᱛᱮ ᱟᱭᱢᱟ ᱥᱮᱨᱮᱧ ᱤᱧ ᱟᱸᱡᱚᱢ ᱠᱟᱫ ᱛᱟᱭᱟ᱾ ᱚᱱᱟ ᱢᱤᱫᱴᱟᱝ ᱠᱟᱛᱷᱟ ᱠᱟᱱᱟ, ᱚᱱᱟ ᱵᱟᱞᱮ ᱜᱤᱫᱽᱨᱟᱹ ᱞᱮᱠᱟ ᱢᱤᱫᱴᱟᱝ ᱟᱲᱟᱝ ᱛᱟᱦᱮᱱᱟ, ᱢᱤᱫᱴᱟᱝ ᱦᱟᱞᱮ ᱡᱩᱣᱟᱹᱱ ᱠᱩᱲᱤ ᱡᱟᱦᱟᱸ ᱞᱮᱠᱟ ᱟᱲᱟᱝ, ᱚᱱᱠᱟ ᱜᱮ ᱟᱲᱟᱝ ᱩᱱᱫᱤᱱ ᱠᱷᱚᱱ ᱱᱤᱛᱚᱜ ᱫᱷᱟᱹᱵᱤᱡ ᱛᱟᱦᱮᱸ ᱠᱟᱱᱟ᱾ ᱱᱚᱣᱟ ᱤᱫᱤ ᱠᱟᱛᱮ ᱜᱟᱞᱢᱟᱨᱟᱣ ᱦᱩᱭᱩᱜ ᱠᱟᱱ ᱠᱷᱟᱱ, ᱵᱟᱵᱞᱩ ᱜᱚᱢᱠᱮ ᱢᱤᱫᱴᱟᱝ ᱨᱮᱰᱤᱭᱳ ᱠᱷᱚᱱ ᱛᱤᱱ ᱡᱚᱠᱷᱚᱱ ᱠᱟᱛᱷᱟᱭ ᱮᱛᱚᱦᱚᱵ ᱠᱮᱜᱼᱟ, ᱜᱚᱢᱠᱮ, ᱚᱱᱟ ᱚᱠᱛᱚ ᱨᱮ ᱟᱢᱟᱜ ᱯᱷᱮᱵᱟᱨᱮᱴ ᱥᱮᱨᱮᱧ ᱚᱠᱟ ᱠᱚ ᱛᱟᱦᱮᱸ ᱠᱟᱱ ᱛᱟᱦᱮᱱᱟ? ᱚᱠᱟ ᱡᱷᱚᱛᱚ ᱠᱷᱚᱱ ᱡᱟᱹᱥᱛᱤᱢ ᱠᱩᱥᱤᱭᱟᱜ ᱛᱟᱦᱮᱱᱟ, ᱚᱱᱠᱟᱱᱟᱜ ᱥᱮᱨᱮᱧ ᱚᱠᱟ ᱠᱚ ᱛᱟᱦᱮᱸ ᱠᱟᱱᱟ, ᱡᱩᱫᱤ ᱟᱢᱟᱜ ᱩᱭᱦᱟᱹᱨ ᱢᱮᱱᱟᱜ ᱠᱷᱟᱱ? ᱯᱟᱞᱮ ᱩᱭᱦᱟᱹᱨ ᱛᱟᱦᱮᱸ ᱠᱚᱜ ᱜᱮᱭᱟ᱾ ᱦᱮᱸ᱾ ᱚᱱᱟ ᱯᱟᱹᱦᱤᱞ ᱫᱚᱧ ᱢᱮᱱ ᱠᱮᱫ ᱜᱮ, ᱮ ᱢᱮᱨᱮ ᱣᱟᱛᱟᱱ ᱠᱮ ᱞᱳᱜᱳ᱾ ᱚᱱᱟ ᱫᱚ ᱢᱟᱞᱚᱛᱤ ᱞᱚᱛᱟ, ᱢᱟᱞᱚᱵᱤ ᱞᱚᱛᱟ᱾ ᱟᱨ ᱦᱚᱸ, ᱚᱱᱠᱟ ᱢᱟᱱᱮ ᱦᱤᱱᱫᱤ ᱵᱟᱝᱞᱟ ᱡᱚᱛᱚ ᱥᱮᱨᱮᱧ ᱜᱤᱧ ᱟᱸᱡᱚᱢ ᱟᱠᱟᱫ ᱛᱟᱭᱟ᱾ ᱵᱟᱝᱞᱟ ᱦᱚᱸᱭ ᱥᱮᱨᱮᱧ ᱟᱠᱟᱫ ᱜᱮᱭᱟ᱾ ᱟᱢ ᱡᱟᱦᱟᱸ ᱞᱮᱠᱟᱢ ᱞᱟᱹᱭ ᱥᱚᱫᱚᱨᱟ, ᱵᱟᱝᱞᱟ ᱦᱚᱸᱭ ᱥᱮᱨᱮᱧ ᱟᱠᱟᱫ ᱜᱮᱭᱟ᱾ ᱟᱨ ᱚᱱᱟ ᱠᱚ ᱠᱟᱹᱡ ᱛᱟᱞᱟᱝ ᱱᱟᱦᱟᱜ ᱢᱮᱱ ᱞᱮᱠᱷᱟᱱ, ᱞᱟᱝᱛᱤᱛᱤ᱾ ᱦᱮᱸ, ᱢᱮᱱ ᱠᱤᱫᱟᱹᱧ ᱡᱮ ᱟᱨᱦᱚᱸ ᱮᱴᱟᱜ ᱞᱮᱝᱜᱩᱭᱮᱡᱽ ᱛᱮᱦᱚᱸᱭ ᱥᱮᱨᱮᱧ ᱠᱟᱫᱟ, ᱵᱟᱝᱞᱟ, ᱦᱤᱱᱫᱤ ᱵᱟᱫ ᱛᱮᱦᱚᱸ᱾ ᱢᱟᱨᱟᱴᱷᱤ ᱦᱚᱸᱭ ᱥᱮᱨᱮᱧ ᱠᱟᱫᱟ᱾ ᱱᱤᱛᱚᱜ ᱵᱟᱵᱞᱩ ᱜᱚᱢᱠᱮ, ᱠᱟᱹᱡ ᱛᱟᱞᱟᱝ ᱱᱚᱣᱟ ᱦᱚᱸ ᱩᱭᱦᱟᱹᱨ ᱞᱟᱹᱠᱛᱤ ᱠᱟᱱᱟ᱾ ᱱᱤᱛᱚᱜ ᱚᱱᱟ ᱚᱠᱛᱚ ᱨᱮ ᱨᱮᱰᱤᱭᱳ ᱨᱮ ᱡᱟᱦᱟᱸ ᱥᱮᱨᱮᱧ ᱠᱚ ᱟᱸᱡᱚᱢ ᱛᱟᱦᱮᱱ ᱯᱮ, ᱚᱱᱟ ᱚᱠᱛᱚ ᱨᱮ ᱡᱷᱚᱛᱚ ᱠᱷᱚᱱ ᱚᱠᱟ ᱥᱮᱨᱮᱧ ᱛᱟᱦᱮᱸ ᱠᱟᱱ ᱛᱟᱦᱮᱱ ᱯᱮ ᱠᱩᱥᱤᱭᱟᱜ ᱛᱟᱦᱮᱱ? ᱚᱱᱟ ᱯᱟᱞᱮᱱ ᱩᱱ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ, ᱚᱱᱟ ᱚᱠᱛᱚ ᱨᱮ ᱢᱤᱢᱤᱫᱴᱤᱡ ᱦᱚᱲ ᱠᱚᱣᱟᱜ ᱪᱚᱭᱮᱥ ᱛᱟᱦᱮᱱᱟ᱾ ᱡᱷᱚᱛᱚ ᱦᱚᱲᱟᱜ ᱢᱟ ᱢᱤᱢᱤᱫᱴᱤᱡ ᱚᱠᱛᱚ ᱨᱮ ᱢᱤᱢᱤᱫᱴᱤᱡ ᱵᱷᱮᱜᱟᱨ ᱵᱷᱮᱜᱟᱨ ᱪᱚᱭᱮᱥ ᱛᱟᱦᱮᱱᱟ᱾ ᱚᱱᱟ ᱚᱠᱛᱚ ᱨᱮ ᱪᱮᱫ ᱞᱮᱠᱟᱱ ᱥᱮᱨᱮᱧ ᱯᱮ ᱠᱩᱥᱤᱭᱟᱜ ᱛᱟᱦᱮᱱᱟ ᱟᱨ ᱚᱠᱟ ᱥᱮᱨᱮᱧ ᱡᱷᱚᱛᱚ ᱠᱷᱚᱱ ᱡᱟᱹᱥᱛᱤᱢ ᱠᱩᱥᱤᱭᱟᱜ ᱛᱟᱦᱮᱱ ᱞᱚᱛᱟ ᱢᱚᱝᱜᱮᱥᱠᱚᱨᱟᱜ? ᱢᱤᱫᱴᱮᱡ ᱥᱮᱨᱮᱧ, ᱯᱷᱤᱞᱢ ᱫᱚ ᱛᱟᱦᱮᱸ ᱠᱟᱱᱟ ᱯᱟᱥᱮᱡ ᱥᱚᱦᱚᱨ, 1972 ᱨᱮᱭᱟᱜ ᱠᱟᱱᱟ, ᱢᱤᱭᱩᱡᱤᱠ ᱞᱚᱠᱥᱢᱤᱠᱟᱱᱛ ᱯᱭᱟᱨᱮᱞᱟᱞ, ᱱᱩᱭᱟᱜ ᱛᱟᱦᱮᱸ ᱠᱟᱱᱟ ᱮᱠ ᱯᱭᱟᱨ ᱠᱮ ᱱᱟᱜᱢᱟ ᱦᱮ᱾ ᱱᱚᱣᱟ ᱥᱮᱨᱮᱧ ᱫᱚ ᱵᱚᱞᱮ ᱤᱧᱟᱹᱜ ᱱᱤᱛ ᱦᱟᱹᱵᱤᱡ ᱚᱱᱛᱚᱨ ᱨᱮ ᱟᱹᱰᱤ ᱜᱟᱰᱟᱣ ᱢᱮᱱᱟᱜᱼᱟ᱾ ᱟᱫᱚ ᱛᱷᱚᱲᱟ ᱫᱤᱱ ᱞᱟᱦᱟ ᱨᱤᱧ ᱪᱟᱞᱟᱣ ᱞᱮᱱ ᱛᱟᱦᱮᱸ ᱠᱟᱱᱟ ᱢᱤᱫᱴᱮᱡ ᱯᱨᱳᱜᱨᱟᱢ ᱨᱮ, ᱚᱱᱟ ᱫᱚ 28 ᱰᱤᱥᱮᱢᱵᱚᱨ᱾ ᱟᱫᱚ ᱵᱷᱟᱭᱳᱞᱤᱱ ᱛᱮ ᱚᱱᱟ ᱥᱮᱨᱮᱧ ᱜᱤᱧ ᱵᱟᱡᱟᱣ ᱞᱮᱫᱟ᱾ ᱟᱨ ᱯᱨᱚᱛᱷᱚᱢ ᱡᱚᱠᱷᱚᱱ ᱵᱷᱟᱭᱳᱞᱤᱱ ᱤᱧ ᱪᱮᱫ ᱫᱚ ᱱᱚᱣᱟ ᱥᱮᱨᱮᱧ ᱜᱤᱧ ᱛᱩᱞᱟᱹᱣ ᱞᱮᱫᱟ, ᱮᱠ ᱯᱭᱟᱨ ᱠᱮ ᱱᱟᱜᱢᱟ ᱦᱮ᱾ ᱮᱠᱟᱞ ᱜᱮ᱾ ᱟᱨ ᱱᱚᱣᱟ ᱥᱮᱨᱮᱧ ᱠᱚᱫᱚ ᱢᱤᱢᱤᱫᱴᱤᱡ ᱮᱵᱷᱟᱨᱜᱨᱤᱱ ᱥᱮᱨᱮᱧ ᱠᱟᱱᱟ, ᱛᱤᱥ ᱦᱚᱸ ᱵᱟᱝ ᱢᱟᱨᱮᱜᱼᱟ, ᱮᱠᱫᱚᱢ, ᱮᱠᱫᱚᱢ᱾ ᱛᱤᱥ ᱦᱚᱸ ᱵᱟᱝ ᱦᱟᱲᱟᱢ, ᱛᱤᱥ ᱦᱚᱸ ᱵᱟᱝ ᱯᱟᱹᱸᱰᱩᱜᱼᱟ᱾ ᱚᱱᱟ ᱥᱟᱠᱟᱢ ᱡᱟᱦᱟᱸ ᱞᱮᱠᱟ ᱦᱟᱹᱨᱭᱟᱹᱲ ᱥᱟᱠᱟᱢ ᱛᱟᱦᱮᱱᱟ, ᱚᱱᱠᱟ ᱜᱮ ᱛᱟᱦᱮᱱᱟ᱾ ᱚᱱᱟ ᱠᱷᱟᱹᱛᱤᱨ ᱛᱮ ᱮᱵᱷᱟᱨᱜᱨᱤᱱ ᱢᱮᱱᱛᱮ ᱵᱚᱱ ᱢᱮᱱᱮᱜᱼᱟ᱾ ᱥᱭᱟᱢ ᱥᱩᱱᱫᱚᱨ ᱜᱚᱢᱠᱮ, ᱢᱤᱫ ᱦᱤᱥᱟᱹᱵ ᱛᱮ ᱱᱤᱛᱚᱜ ᱢᱟ ᱯᱷᱤᱞᱢ ᱢᱮᱠᱟᱨ ᱠᱟᱱᱟᱭ, ᱢᱤᱫ ᱦᱤᱥᱟᱹᱵ ᱛᱮᱫᱚ ᱵᱟᱝᱟ, ᱡᱷᱚᱛᱚ ᱦᱤᱥᱟᱹᱵ ᱛᱮᱜᱮ᱾ ᱥᱭᱟᱢ ᱥᱩᱱᱫᱚᱨ ᱜᱚᱢᱠᱮ, ᱛᱚ ᱯᱷᱤᱞᱢ ᱤᱱᱰᱟᱥᱴᱨᱤ ᱢᱤᱫ ᱦᱤᱥᱟᱹᱵ ᱛᱮ ᱢᱤᱫᱴᱟᱝ ᱥᱤᱝᱜᱟᱨ ᱠᱚᱣᱟᱜ ᱦᱚᱸ ᱟᱹᱰᱤᱜᱟᱱ ᱮᱱᱮᱢ ᱛᱟᱦᱮᱱᱟ᱾ ᱟᱢ ᱪᱮᱫ ᱞᱮᱠᱟᱢ ᱩᱭᱦᱟᱹᱨᱟ, ᱵᱚᱞᱤᱣᱩᱰ ᱪᱮᱛᱟᱱ ᱨᱮᱦᱚᱸ ᱛᱤᱱᱟᱹᱜ ᱮᱱᱮᱢ ᱢᱮᱱᱟᱜ ᱟᱠᱟᱫ, ᱮᱴᱟᱜ ᱤᱱᱰᱟᱥᱴᱨᱤ ᱪᱮᱛᱟᱱ ᱨᱮ ᱢᱮᱱᱟᱜᱼᱟ, ᱢᱮᱱᱠᱷᱟᱱ ᱡᱷᱚᱛᱚ ᱠᱷᱚᱱ ᱡᱟᱹᱥᱛᱤ ᱵᱚᱞᱤᱣᱩᱰ ᱨᱮ ᱮᱱᱮᱢ ᱢᱮᱱᱟᱜ ᱞᱮᱠᱟ ᱧᱮᱞᱚᱜᱼᱟ ᱪᱮᱫ ᱥᱚᱡᱷᱮ ᱢᱤᱫ ᱦᱤᱥᱟᱹᱵ ᱛᱮ? ᱱᱚᱣᱟ ᱢᱟ ᱥᱟᱢᱟᱝ ᱨᱮ ᱩᱛᱟᱹᱨ ᱛᱤᱸᱜᱩ ᱟᱠᱟᱱᱟ ᱱᱚᱣᱟ ᱠᱟᱛᱷᱟ᱾ ᱱᱩᱠᱩ ᱢᱤᱫᱴᱟᱝ ᱯᱷᱤᱞᱢ ᱟᱵᱚ ᱡᱮᱛᱮ ᱵᱮᱲᱟ ᱵᱚᱱ ᱠᱟᱹᱢᱤ ᱠᱟᱱᱟ, ᱟᱨ ᱵᱟᱝ ᱱᱩᱠᱩ ᱡᱟᱦᱟᱸ ᱜᱮ ᱢᱮᱠᱟᱨᱥ ᱠᱚᱠᱚ ᱪᱷᱩᱴᱟᱹᱜ ᱠᱟᱱᱟ ᱠᱟᱹᱢᱤ ᱞᱟᱹᱜᱤᱫ ᱛᱮ, ᱩᱱᱠᱩ ᱟᱹᱰᱤ ᱜᱚᱴᱟᱝ ᱡᱤᱱᱤᱥ ᱚᱱᱟ ᱨᱮᱠᱚ ᱯᱟᱸᱡᱟᱭᱮᱫᱟ, ᱟᱹᱞᱤᱧ ᱡᱟᱦᱟᱸ ᱞᱤᱧ ᱴᱷᱤᱠᱟᱹᱭᱟ᱾ ᱢᱤᱫᱴᱟᱝ ᱦᱩᱭᱩᱜ ᱠᱟᱱᱟ ᱴᱮᱠᱱᱤᱠᱮᱞ ᱟᱥᱯᱮᱠᱴ, ᱟᱨ ᱢᱤᱫᱴᱟᱝ ᱫᱚ ᱦᱩᱭᱩᱜ ᱠᱟᱱᱟ ᱯᱨᱮᱡᱮᱱᱴᱮᱥᱚᱱ ᱯᱚᱭᱮᱱᱴ ᱚᱯᱷ ᱵᱷᱤᱭᱩ, ᱚᱱᱟ ᱥᱴᱳᱨᱤ ᱠᱟᱹᱦᱱᱤ ᱪᱮᱫ ᱞᱮᱠᱟᱭ ᱫᱟᱹᱲᱮᱜᱼᱟ᱾ ᱢᱟ ᱱᱚᱣᱟ ᱫᱚ ᱱᱟᱜ ᱥᱟᱱᱟᱢ ᱧᱮᱧᱮᱞᱤᱭᱟᱹ ᱵᱚᱭᱦᱟ ᱠᱚ ᱱᱚᱣᱟ ᱫᱚ ᱱᱟᱜ ᱯᱟᱞᱮ ᱱᱟᱜ ᱵᱚᱱ ᱦᱮᱸ ᱥᱟᱨ ᱜᱮᱭᱟ ᱱᱟᱜ᱾ ᱮᱠᱟᱞ ᱜᱮ᱾ ᱯᱟᱹᱦᱤᱞᱟᱜ ᱡᱟᱦᱟᱸ ᱜᱮ ᱯᱷᱤᱞᱢ ᱵᱮᱱᱟᱜ ᱠᱟᱱ ᱛᱟᱦᱮᱸ, ᱚᱱᱟᱨᱮ ᱡᱟᱦᱟᱸ ᱜᱮ ᱥᱮᱨᱮᱧ ᱪᱟᱞᱟᱜ ᱠᱟᱱ ᱛᱟᱦᱮᱸ, ᱚᱸᱰᱮ ᱫᱚ ᱛᱷᱤᱢ ᱧᱮᱞ ᱠᱟᱛᱮ ᱥᱤᱝᱜᱟᱨ ᱦᱚᱸᱠᱚ ᱥᱤᱞᱮᱠᱴ ᱮᱫ ᱠᱚ ᱛᱟᱦᱮᱸ, ᱟᱨ ᱚᱱᱟ ᱠᱟᱹᱦᱱᱤ ᱥᱟᱞᱟᱜ ᱚᱱᱟ ᱫᱚ ᱟᱹᱰᱤ ᱱᱟᱯᱟᱭ ᱞᱮᱠᱟ ᱡᱩᱲᱟᱹᱣ ᱛᱟᱦᱮᱱ ᱠᱟᱱ ᱛᱟᱦᱮᱸᱫ᱾ ᱡᱟᱦᱟᱸ ᱞᱮᱠᱟᱛᱮ ᱚᱱᱟ ᱠᱟᱹᱦᱱᱤ ᱡᱮᱛᱮᱲᱮ ᱟᱵᱚ ᱵᱚᱱ ᱧᱮᱞᱮᱜᱼᱟ ᱟᱨ ᱚᱱᱟ ᱛᱚᱸᱜᱮ ᱨᱮ ᱡᱮᱛᱮᱲᱮ ᱢᱤᱫᱴᱟᱝ ᱥᱮᱨᱮᱧ ᱦᱤᱡᱩᱜ ᱠᱟᱱᱟ, ᱚᱱᱟ ᱯᱷᱤᱞ ᱟᱨᱚ ᱵᱟᱹᱲᱛᱤ ᱜᱮ ᱨᱟᱠᱟᱵᱮᱫ ᱛᱟᱦᱮᱸᱫ᱾ ᱟᱨ ᱩᱱ ᱡᱚᱦᱚᱜ ᱫᱚ ᱚᱱᱟ ᱥᱚᱢᱚᱭ ᱨᱮᱱᱟᱜ ᱥᱮᱨᱮᱧ ᱨᱮᱫᱚ ᱢᱮᱞᱳᱰᱤ ᱛᱟᱦᱮᱸ ᱠᱟᱱᱟ᱾ ᱱᱤᱛᱚᱜ ᱱᱚᱜᱼᱚᱭ ᱡᱟᱦᱟᱸ ᱱᱤᱛᱚᱜ ᱟᱵᱚ ᱡᱟᱦᱟᱸ ᱥᱚᱢᱚᱭ ᱨᱮ ᱱᱤᱛᱚᱜ ᱢᱮᱱᱟᱜ ᱵᱚᱱᱟ, ᱱᱤᱛᱚᱜᱟᱜ ᱥᱚᱢᱚᱭ ᱨᱮᱫᱚ ᱢᱮᱞᱳᱰᱤ ᱡᱤᱱᱤᱥ ᱯᱟᱱᱛᱮ ᱫᱚ ᱠᱟᱹᱴᱤᱡ ᱢᱩᱥᱠᱤᱞ ᱜᱚᱫᱚᱜ ᱠᱟᱱ ᱜᱮᱭᱟ᱾ ᱟᱵᱚ ᱫᱚ ᱢᱤᱭᱩᱡᱤᱠᱟᱞ ᱤᱱᱥᱴᱨᱩᱢᱮᱱᱴ ᱛᱮᱜᱮ ᱰᱷᱮᱨ ᱵᱚᱱ ᱥᱤᱵᱤᱞ ᱦᱚᱪᱚ ᱞᱟᱹᱜᱤᱫ ᱵᱚᱱ ᱨᱤᱠᱟᱹᱭᱮᱜᱼᱟ᱾ ᱤᱠᱷᱟᱹᱱ ᱚᱱᱟ ᱢᱮᱞᱳᱰᱤ ᱡᱤᱱᱤᱥ ᱫᱚ ᱱᱟᱦᱟᱜ ᱡᱟᱦᱟᱸᱭ ᱥᱤᱝᱜᱟᱨᱟᱜ ᱚᱨᱤᱡᱤᱱᱟᱞ ᱠᱣᱟᱞᱤᱴᱤ ᱫᱚ, ᱚᱱᱟ ᱫᱚ ᱵᱟᱵᱚᱱ ᱛᱩᱢᱟᱹᱞ ᱧᱟᱢ ᱫᱟᱲᱮᱭᱟᱜ ᱠᱟᱱᱟ᱾ ᱢᱟᱱᱮ ᱚᱱᱟ ᱨᱮᱱᱟᱜ ᱠᱟᱨᱚᱱ ᱫᱚ ᱱᱚᱣᱟ ᱦᱚᱸ ᱦᱩᱭ ᱫᱟᱲᱮᱭᱟᱜᱼᱟ ᱡᱮ ᱥᱮᱨᱮᱧ ᱜᱟᱵᱟᱱ ᱨᱮ ᱟᱨ ᱵᱟᱝᱢᱟ ᱨᱟᱦᱟ ᱜᱟᱵᱟᱱ, ᱱᱚᱣᱟ ᱠᱚᱨᱮ ᱦᱚᱸ ᱯᱟᱞᱮ ᱪᱮᱫ ᱠᱚᱪᱚ ᱱᱟᱦᱟᱜ ᱵᱟᱵᱚᱱ ᱜᱟᱱ ᱴᱷᱤᱠ ᱫᱟᱲᱮᱭᱟᱜ ᱠᱟᱱ ᱜᱮᱪᱚ᱾ ᱟᱨ ᱱᱚᱣᱟ ᱠᱚᱨᱮᱱᱟᱜ ᱛᱟᱞᱢᱮᱞ ᱴᱷᱤᱠ ᱛᱟᱦᱮᱸ ᱞᱮᱱᱟ ᱩᱱ ᱥᱚᱢᱚᱭ ᱨᱮ, ᱚᱱᱟ ᱛᱮᱜᱮ ᱟᱵᱚ ᱢᱤᱭᱩᱡᱤᱠ ᱟᱸᱡᱚᱢ ᱛᱮᱦᱚᱸ ᱵᱚᱱ ᱴᱷᱤᱠᱟᱹᱭᱮᱫ ᱛᱟᱦᱮᱱᱟ ᱩᱱᱤ ᱚᱠᱚᱭ ᱥᱤᱝᱜᱟᱨ ᱚᱠᱟ ᱠᱷᱚᱱ ᱥᱮᱨᱮᱧᱮ ᱮᱦᱚᱵ ᱞᱮᱫ ᱛᱟᱦᱮᱸᱫ, ᱚᱱᱟ ᱦᱚᱸ ᱟᱵᱚ ᱵᱚᱱ ᱥᱟᱵ ᱧᱟᱢ ᱜᱚᱫᱮᱫ ᱛᱟᱦᱮᱸᱫ᱾ ᱠᱤᱱᱛᱩ ᱱᱤᱛ ᱱᱚᱝᱠᱟ ᱦᱚᱸ ᱦᱤᱡᱩᱜ ᱠᱟᱱᱟ ᱡᱮ ᱡᱩᱫᱤ ᱢᱤᱭᱩᱡᱤᱠ ᱥᱟᱰᱮ ᱠᱟᱱᱟ, ᱚᱱᱟ ᱛᱚᱸᱜᱮ ᱨᱮ ᱥᱤᱝᱜᱟᱨ ᱚᱠᱟ ᱠᱷᱚᱱ ᱪᱮᱫ ᱞᱮᱠᱟᱱᱟᱜ ᱥᱮᱨᱮᱧ ᱮ ᱮᱦᱚᱵᱟ, ᱚᱱᱟ ᱫᱚ ᱵᱟᱵᱚᱱ ᱴᱷᱤᱠᱟᱹ ᱫᱟᱲᱮᱭᱟᱜ ᱠᱟᱱ ᱛᱟᱦᱮᱸᱫ, ᱵᱟᱭ ᱴᱷᱤᱠᱟᱹᱜ ᱠᱟᱱᱟ᱾ ᱱᱚᱜᱼᱚ ᱱᱟ ᱜᱮ ᱱᱟᱜ ᱯᱟᱞᱮ ᱯᱷᱚᱨᱚᱠ ᱫᱚ᱾ ᱩᱱ ᱥᱚᱢᱚᱭ ᱨᱮ ᱟᱠᱚ ᱡᱟᱦᱟᱸ ᱠᱚ ᱠᱟᱹᱢᱤ ᱞᱮᱜᱼᱟ ᱟᱨ ᱱᱤᱛ ᱟᱵᱚ ᱡᱟᱦᱟᱸ ᱵᱚᱱ ᱠᱟᱹᱢᱤ ᱠᱟᱱᱟ, ᱚᱱᱟ ᱰᱤᱯᱷᱟᱨᱮᱱᱥ ᱟᱹᱞᱤᱧᱟᱜ ᱦᱤᱥᱟᱹᱵ ᱛᱮᱫᱚ ᱱᱚᱜᱼᱚ ᱱᱟ ᱠᱚᱞᱤᱧ ᱴᱷᱤᱠᱟᱹᱭᱮᱫᱼᱟ᱾ ᱮᱠᱟᱞ ᱜᱮ, ᱱᱚᱣᱟ ᱢᱤᱫᱴᱤᱡ ᱵᱷᱮᱜᱟᱨ ᱵᱷᱮᱜᱟᱨ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨᱮᱫ ᱛᱟᱦᱮᱸ, ᱟᱨ ᱚᱱᱟ ᱦᱤᱥᱟᱹᱵ ᱛᱮᱜᱮ ᱢᱮᱱ ᱜᱟᱱᱚᱜᱼᱟ, ᱩᱱ ᱡᱚᱠᱷᱚᱱ ᱟᱡᱟᱜ ᱡᱟᱦᱟᱸ ᱯᱩᱭᱞᱩ ᱥᱮᱨᱮᱧ ᱛᱟᱦᱮᱸ ᱠᱟᱱᱟ, ᱚᱱᱟ ᱯᱷᱤᱞᱢ ᱨᱮ ᱪᱮᱫᱟᱜ ᱵᱟᱠᱚ ᱫᱚᱦᱚ ᱞᱮᱫ ᱛᱟᱦᱮᱱ, ᱚᱱᱟ ᱢᱤᱫᱴᱟᱝ ᱠᱟᱛᱷᱟ ᱵᱟᱲᱟᱭᱚᱜ ᱠᱟᱱᱟ᱾ ᱡᱟᱦᱟᱸ ᱦᱤᱥᱟᱹᱵ ᱛᱮ ᱟᱢᱮᱢ ᱢᱮᱱᱮᱫ ᱛᱟᱦᱮᱱ, ᱚᱱᱟ ᱛᱟᱭᱚᱢ ᱛᱮᱦᱚᱸ ᱩᱱᱤ ᱵᱟᱭ ᱛᱤᱸᱜᱩ ᱛᱟᱦᱮᱸ ᱞᱮᱱᱟ ᱚᱸᱰᱮ᱾ ᱟᱨ ᱚᱱᱟ ᱥᱟᱶ ᱥᱟᱶᱛᱮ ᱪᱮᱫ ᱛᱟᱭᱚᱢ ᱛᱮ ᱡᱟᱦᱟᱸ ᱫᱟᱣ ᱮ ᱧᱟᱢ ᱠᱮᱫ, ᱚᱱᱟ ᱫᱟᱣ ᱠᱚ ᱦᱟᱛᱟᱣ ᱠᱮᱫᱼᱟ ᱟᱨ ᱟᱡ ᱦᱤᱥᱟᱹᱵ ᱛᱮ ᱟᱡ ᱵᱷᱤᱛᱨᱤ ᱨᱮ ᱡᱟᱦᱟᱸ ᱴᱮᱞᱮᱱᱴ ᱛᱟᱦᱮᱸ ᱠᱟᱱᱟ, ᱚᱱᱟ ᱜᱚᱴᱟ ᱫᱩᱱᱤᱭᱟᱹᱭ ᱧᱮᱞ ᱠᱮᱫᱼᱟ᱾ ᱟᱨ ᱱᱤᱛᱚᱜ ᱫᱷᱟᱹᱵᱤᱡ ᱛᱮᱦᱚᱸ ᱚᱱᱟ ᱠᱷᱟᱹᱛᱤᱨ ᱛᱮ ᱥᱟᱱᱟᱢ ᱦᱚᱲ ᱠᱚ ᱩᱭᱦᱟᱹᱨᱮᱜᱼᱟ ᱟᱨ ᱥᱟᱱᱟᱢ ᱦᱚᱲ ᱠᱚ ᱴᱩᱭᱤᱴ ᱦᱚᱸᱠᱚ ᱴᱩᱭᱤᱴᱮᱜᱼᱟ᱾ ᱠᱤᱪᱷᱩ ᱜᱟᱱ ᱴᱩᱭᱤᱴ ᱵᱚᱱ ᱧᱮᱞᱟ, ᱮᱠᱟᱞ ᱜᱮ ᱟᱵᱚᱣᱟᱜ ᱜᱟᱞᱢᱟᱨᱟᱣ ᱦᱚᱸ ᱛᱚᱸᱜᱮ ᱛᱟᱦᱮᱱᱟ᱾ ᱱᱚᱣᱟ ᱤᱫᱤ ᱠᱟᱛᱮᱫ ᱠᱟᱹᱡ ᱛᱟᱞᱟᱝ ᱜᱟᱹᱦᱤᱨ ᱥᱟᱺᱦᱤᱡ ᱜᱟᱞᱢᱟᱨᱟᱣ ᱦᱚᱸ ᱦᱩᱭᱩᱜ ᱠᱟᱱ ᱜᱮᱭᱟ, ᱢᱮᱱᱠᱷᱟᱱ ᱴᱩᱭᱤᱴ ᱠᱚ ᱪᱮᱛᱟᱱ ᱨᱮ ᱱᱚᱡᱚᱨ ᱵᱚᱱ ᱜᱤᱰᱤᱭᱟ᱾ ᱢᱟᱨᱟᱝ ᱢᱚᱱᱛᱨᱤ ᱦᱚᱸᱭ ᱴᱩᱭᱤᱴ ᱟᱠᱟᱫ ᱛᱟᱦᱮᱸᱱ, ᱚᱱᱟ ᱛᱟᱭᱚᱢ ᱛᱮ ᱫᱩᱜ ᱫᱟᱨᱟᱢ ᱢᱚᱱᱛᱨᱤ ᱦᱚᱸᱭ ᱴᱩᱭᱤᱴ ᱟᱠᱟᱫ ᱛᱟᱦᱮᱸᱱ, ᱟᱨ ᱚᱱᱟ ᱥᱟᱶ ᱥᱟᱶᱛᱮ ᱧᱮᱞ ᱦᱩᱭᱩᱜ ᱠᱷᱟᱱ ᱫᱚ ᱦᱳᱢ ᱢᱤᱱᱤᱥᱴᱟᱨ ᱚᱢᱤᱛ ᱥᱟᱦ ᱦᱚᱸᱭ ᱴᱩᱭᱤᱴ ᱟᱠᱟᱫ ᱛᱟᱦᱮᱸᱱ᱾ ᱥᱟᱱᱟᱢ ᱡᱟᱦᱟᱸ ᱛᱤᱱᱟᱹᱜ ᱜᱮ ᱦᱩᱰᱤᱧ ᱦᱚᱲᱮ ᱦᱩᱭᱮᱱ, ᱢᱟᱨᱟᱝ ᱦᱚᱲᱮ ᱦᱩᱭᱮᱱ, ᱚᱠᱚᱭ ᱥᱤᱨᱟᱹ ᱢᱚᱱᱛᱨᱤ ᱦᱩᱭᱮᱱ, ᱢᱟᱨᱟᱝ ᱢᱚᱱᱛᱨᱤ ᱦᱩᱭᱮᱱ, ᱡᱟᱦᱟᱸᱭ ᱜᱮᱠᱚ ᱦᱩᱭᱮᱱ, ᱥᱟᱱᱟᱢ ᱦᱚᱲ ᱠᱚ ᱴᱩᱭᱤᱴ ᱟᱠᱟᱫ᱾ ᱱᱤᱭᱟᱹ ᱵᱷᱤᱛᱤᱨ ᱨᱮ ᱡᱩᱫᱤ ᱧᱮᱞ ᱦᱩᱭᱩᱜᱼᱟ, ᱱᱚᱣᱟ ᱴᱩᱭᱤᱴ ᱠᱚ ᱪᱮᱛᱟᱱ ᱨᱮ ᱱᱚᱡᱚᱨ, ᱴᱩᱭᱤᱴ ᱥᱩᱢᱩᱝ ᱫᱚ ᱵᱟᱝ ᱠᱟᱱᱟ, ᱱᱚᱣᱟ ᱫᱚ ᱢᱤᱫ ᱦᱤᱥᱟᱹᱵ ᱛᱮ ᱢᱟᱹᱱ ᱟᱸᱡᱽᱞᱮ ᱠᱟᱱᱟ, ᱢᱟᱹᱱ ᱟᱸᱡᱽᱞᱮ ᱠᱚ ᱪᱟᱞᱟᱭ ᱠᱟᱱᱟ᱾ ᱞᱚᱛᱟ ᱫᱤᱫᱤ, ᱞᱚᱛᱟ ᱢᱚᱝᱜᱮᱥᱠᱚᱨ, ᱡᱟᱦᱟᱸᱭ ᱫᱚ ᱱᱤᱛᱚᱜ ᱫᱷᱟᱹᱵᱤᱡ ᱛᱮ ᱡᱟᱦᱟᱸ ᱦᱤᱥᱟᱹᱵ ᱛᱮ ᱢᱤᱫᱴᱟᱝ ᱧᱩᱛᱩᱢ ᱥᱩᱢᱩᱝ ᱫᱚ ᱵᱟᱝ ᱠᱟᱱᱟ, ᱢᱤᱫᱴᱟᱝ ᱟᱲᱟᱝ ᱠᱟᱱᱟ, ᱢᱤᱫᱴᱟᱝ ᱡᱩᱜᱽ ᱠᱟᱱᱟ᱾ ᱟᱨ ᱚᱱᱟ ᱢᱤᱫᱴᱟᱝ ᱟᱲᱟᱝ, ᱢᱤᱫᱴᱟᱝ ᱡᱩᱜᱽ ᱨᱮᱱᱟᱜ ᱡᱟᱦᱟᱸ ᱢᱩᱪᱟᱹᱫ ᱟᱠᱟᱱᱟ, ᱚᱱᱟ ᱠᱷᱟᱹᱛᱤᱨ ᱛᱮ ᱥᱟᱱᱟᱢ ᱦᱚᱲ ᱟᱠᱚᱣᱟᱜ ᱫᱩᱠ ᱦᱚᱸᱠᱚ ᱥᱚᱫᱚᱨᱮᱜᱼᱟ᱾ ᱚᱱᱟ ᱡᱟᱦᱟᱸ ᱯᱞᱟᱴᱯᱷᱚᱨᱢ ᱜᱮ ᱦᱩᱭᱮᱱ, ᱡᱟᱦᱟᱸ ᱞᱮᱠᱟ ᱦᱤᱥᱟᱹᱵ ᱛᱮ ᱥᱳᱥᱟᱞ ᱢᱤᱰᱤᱭᱟ ᱦᱩᱭᱮᱱ, ᱟᱨ ᱱᱤᱛᱚᱜ ᱢᱤᱫ ᱞᱮᱠᱟᱛᱮ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱴᱤᱵᱷᱤ ᱪᱮᱱᱮᱞ ᱠᱚ ᱦᱩᱭᱮᱱ, ᱩᱱᱟᱹᱜ ᱜᱟᱱ ᱥᱟᱱᱟᱢ ᱠᱚᱣᱟᱜ ᱠᱩᱨᱩᱢᱩᱴᱩ ᱜᱮ ᱱᱤᱛᱚᱜ ᱫᱷᱟᱹᱵᱤᱡ ᱛᱮ ᱛᱚᱸᱜᱮ ᱢᱮᱱᱟᱜᱼᱟ᱾ ᱟᱨ ᱟᱠᱚ ᱟᱠᱚ ᱯᱟᱥᱴᱟ ᱠᱷᱚᱱ ᱡᱟᱦᱟᱸ ᱞᱮᱠᱟ ᱢᱮᱱᱟᱜᱼᱟ, ᱡᱟᱦᱟᱸ ᱞᱮᱠᱟ ᱠᱚ ᱫᱟᱲᱮᱭᱟᱜ ᱠᱟᱱᱟ, ᱢᱟᱹᱱ ᱟᱸᱡᱽᱞᱮ ᱠᱚ ᱪᱟᱞᱟᱭ ᱠᱟᱱᱟ ᱠᱚ᱾ ᱥᱳᱥᱟᱞ ᱢᱤᱰᱤᱭᱟ ᱯᱞᱟᱴᱯᱷᱚᱨᱢ ᱨᱮ ᱡᱚᱛᱚ ᱠᱷᱚᱱ ᱡᱟᱹᱥᱛᱤ ᱴᱩᱭᱴᱟᱨ ᱨᱮ ᱧᱮᱞ ᱫᱟᱲᱮᱭᱟᱜᱼᱟ ᱵᱚᱱ, ᱩᱱᱤ ᱳᱭᱮᱥᱴ ᱵᱮᱝᱜᱚᱞ ᱨᱤᱱᱤᱡ ᱥᱤᱨᱟᱹ ᱢᱚᱱᱛᱨᱤ ᱦᱩᱭᱮᱱᱮ, ᱩᱱᱤ ᱳᱰᱤᱥᱟ ᱨᱤᱱᱤᱡ ᱥᱤᱨᱟᱹ ᱢᱚᱱᱛᱨᱤ ᱦᱩᱭᱮᱱᱮ, ᱩᱱᱤ ᱫᱤᱞᱞᱤ ᱨᱤᱱᱤᱡ ᱥᱤᱨᱟᱹ ᱢᱚᱱᱛᱨᱤ ᱦᱩᱭᱮᱱᱮ, ᱢᱚᱦᱟᱨᱟᱥᱴᱨᱚ ᱨᱤᱱᱤᱡ ᱥᱤᱨᱟᱹ ᱢᱚᱱᱛᱨᱤ ᱦᱩᱭᱮᱱᱮ, ᱫᱤᱥᱚᱢ ᱨᱤᱱᱤᱡ ᱢᱟᱨᱟᱝ ᱢᱚᱱᱛᱨᱤ ᱦᱩᱭᱮᱱᱮ, ᱢᱟᱨᱟᱝ ᱥᱯᱳᱨᱴᱥ ᱯᱟᱨᱥᱚᱱ ᱡᱟᱦᱟᱸᱭ ᱜᱮᱠᱚ ᱦᱩᱭᱮᱱ, ᱩᱱᱠᱩ ᱢᱟᱨᱟᱝ ᱠᱷᱮᱞᱳᱰᱤᱭᱟᱹ ᱠᱚ ᱦᱩᱭᱮᱱ ᱠᱚ, ᱥᱟᱱᱟᱢ ᱠᱚᱜᱮ ᱟᱠᱚᱣᱟᱜ ᱢᱟᱹᱱ ᱟᱸᱡᱽᱞᱮ ᱪᱟᱞ ᱟᱠᱟᱫᱼᱟ ᱠᱚ᱾ ᱟᱨ ᱡᱟᱦᱟᱸ ᱞᱮᱠᱟ ᱦᱤᱥᱟᱹᱵ ᱛᱮ 82 ᱥᱮᱨᱢᱟ ᱩᱢᱮᱨ ᱨᱮ ᱛᱮᱦᱮᱧ ᱱᱚᱣᱟ ᱫᱷᱩᱲᱤ ᱫᱷᱟᱹᱨᱛᱤ ᱵᱟᱹᱜᱤ ᱟᱠᱟᱫᱼᱟᱭ, ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟ ᱥᱟᱺᱜᱤᱧ ᱟᱠᱟᱱᱟ ᱧᱩᱛᱩᱢᱟᱱ ᱥᱮᱨᱮᱧ ᱥᱤᱠᱟᱹᱨᱤᱭᱟᱹ ᱞᱚᱛᱟ ᱢᱚᱝᱜᱮᱥᱠᱚᱨ, ᱞᱚᱛᱟ ᱫᱤᱫᱤ ᱢᱮᱱᱛᱮ ᱟᱹᱰᱤ ᱦᱚᱲ ᱠᱚ ᱢᱮᱛᱟᱭ ᱛᱟᱦᱮᱱ᱾ ᱟᱨ ᱥᱟᱱᱟᱢ ᱦᱚᱲ ᱜᱮ ᱢᱤᱫ ᱞᱮᱠᱟᱛᱮ, ᱟᱹᱰᱤ ᱦᱚᱲ ᱫᱚ ᱵᱟᱝᱟ, ᱥᱟᱱᱟᱢ ᱦᱚᱲ ᱜᱮ ᱞᱚᱛᱟ ᱫᱤᱫᱤ ᱢᱮᱱᱛᱮ ᱠᱚ ᱢᱮᱛᱟᱭ ᱛᱟᱦᱮᱱ᱾ ᱠᱟᱹᱡ ᱛᱟᱞᱟᱝ ᱱᱚᱣᱟ ᱤᱫᱤ ᱠᱟᱛᱮ ᱜᱟᱞᱢᱟᱨᱟᱣ ᱛᱟᱞᱟᱛᱮ ᱨᱩᱣᱟᱹᱲ ᱦᱩᱭᱩᱜᱼᱟ᱾ ᱞᱟᱝᱛᱤᱛᱤ ᱢᱤᱫ ᱦᱤᱥᱟᱹᱵ ᱛᱮ ᱟᱡ ᱡᱟᱹᱥᱛᱤ ᱨᱤᱞᱮᱴ ᱫᱟᱲᱮᱭᱟᱜᱼᱟ᱾ ᱤᱧ ᱚᱱᱟ ᱠᱷᱟᱹᱛᱤᱨ ᱛᱮ ᱞᱟᱝᱛᱤᱛᱤ ᱴᱷᱮᱱ ᱟᱨ ᱵᱟᱵᱞᱩ ᱜᱚᱢᱠᱮ ᱴᱷᱮᱱ ᱤᱧᱟᱹᱜ ᱠᱩᱠᱞᱤ ᱦᱚᱸᱧ ᱫᱚᱦᱚᱭᱮᱫᱼᱟ᱾ ᱟᱨ ᱡᱷᱚᱛᱚ ᱠᱷᱚᱱ ᱯᱩᱭᱞᱩ ᱫᱚ ᱠᱟᱹᱡ ᱛᱟᱞᱟᱝ ᱵᱟᱵᱞᱩ ᱜᱚᱢᱠᱮ ᱴᱷᱮᱱ ᱠᱟᱹᱡ ᱛᱟᱞᱟᱝ ᱠᱩᱠᱞᱤ ᱫᱚᱦᱚᱭᱟᱹᱧ, ᱤᱱᱟᱹ ᱛᱟᱭᱚᱢ ᱛᱮ ᱡᱩᱫᱤ ᱧᱮᱞ ᱦᱩᱭᱩᱜᱼᱟ, ᱱᱚᱣᱟ ᱢᱤᱫ ᱦᱤᱥᱟᱹᱵ ᱛᱮ ᱢᱤᱫᱴᱟᱝ ᱢᱟᱨᱟᱝ ᱦᱟᱹᱱ ᱠᱟᱱᱟ᱾ ᱟᱨ ᱵᱟᱵᱞᱩ ᱜᱚᱢᱠᱮ ᱡᱟᱦᱟᱸ ᱞᱮ ᱞᱟᱹᱭᱮᱫ ᱛᱟᱦᱮᱸᱫ, ᱨᱮᱰᱤᱭᱳ ᱡᱟᱢᱟᱱᱟ ᱠᱷᱚᱱ ᱩᱭᱦᱟᱹᱨ ᱟᱠᱟᱫ ᱛᱟᱦᱮᱸᱫ, ᱱᱚᱣᱟ ᱤᱫᱤ ᱠᱟᱛᱮ ᱜᱮ ᱢᱤᱫᱴᱟᱝ ᱠᱩᱠᱞᱤ ᱢᱮᱱᱟᱜᱼᱟ᱾ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭᱩᱜ ᱠᱟᱱᱟ, ᱟᱹᱰᱤ ᱦᱩᱰᱤᱧ ᱢᱟᱪᱷᱟ, ᱟᱨ ᱤᱱᱟᱹ ᱛᱟᱭᱚᱢ ᱛᱮ ᱞᱚᱜᱚᱱ ᱜᱤᱧ ᱨᱩᱣᱟᱹᱲ ᱦᱤᱡᱩᱜᱼᱟ ᱟᱨ ᱱᱚᱣᱟ ᱤᱫᱤ ᱠᱟᱛᱮ ᱪᱟᱨᱪᱟ ᱛᱚᱸᱜᱮ ᱛᱟᱦᱮᱱᱟ᱾ ᱡᱟᱦᱟᱸ ᱦᱤᱥᱟᱹᱵ ᱱᱤᱛᱚᱜ ᱧᱮᱞ ᱦᱩᱭᱩᱜᱼᱟ, ᱱᱚᱣᱟ ᱜᱟᱯᱟᱞᱢᱟᱨᱟᱣ ᱟᱠᱷᱲᱟ ᱢᱟ ᱛᱚᱸᱜᱮ ᱢᱮᱱᱟᱜᱼᱟ, ᱟᱨ ᱢᱤᱫ ᱦᱤᱥᱟᱹᱵ ᱛᱮ ᱟᱹᱰᱤ ᱢᱟᱨᱟᱝ ᱫᱩᱠ ᱨᱮᱱᱟᱜ ᱫᱤᱱ ᱠᱟᱱᱟ ᱢᱤᱭᱩᱡᱤᱠ ᱤᱱᱰᱟᱥᱴᱨᱤ ᱞᱟᱹᱜᱤᱫ, ᱵᱷᱟᱨᱚᱛ ᱫᱤᱥᱚᱢ ᱞᱟᱹᱜᱤᱫ ᱛᱮ ᱢᱤᱫᱴᱟᱝ ᱟᱹᱰᱤ ᱢᱟᱨᱟᱝ ᱥᱮᱨᱮᱧ ᱥᱤᱠᱟᱹᱨᱤᱭᱟᱹ ᱛᱟᱦᱮᱸ ᱠᱟᱱᱟ, ᱡᱟᱦᱟᱸᱭ ᱥᱟᱦᱟ ᱥᱟᱺᱜᱤᱧ ᱟᱠᱟᱱᱟᱭ᱾ ᱵᱷᱟᱨᱚᱛ ᱨᱚᱛᱱᱚ ᱥᱤᱨᱯᱟᱹ ᱦᱚᱸ ᱡᱤᱛᱠᱟᱹᱨ ᱞᱮᱱ ᱛᱟᱦᱮᱸᱱ, ᱟᱨ ᱱᱚᱝᱠᱟᱱᱟᱜ ᱥᱤᱨᱯᱟᱹ ᱦᱟᱢᱮᱴ ᱫᱚ ᱟᱹᱰᱤ ᱜᱟᱱ ᱥᱤᱨᱯᱟᱹᱭ ᱦᱟᱢᱮᱴ ᱟᱠᱟᱫᱼᱟ᱾ ᱡᱩᱫᱤ ᱵᱚᱱ ᱢᱮᱱ ᱫᱟᱲᱮᱭᱟᱜᱼᱟ, ᱱᱚᱣᱟ ᱵᱷᱤᱛᱤᱨ ᱨᱮ ᱵᱷᱟᱨᱚᱛ ᱨᱚᱛᱱᱚ ᱥᱩᱢᱩᱝ ᱫᱚ ᱵᱟᱝᱟ, ᱚᱱᱟ ᱥᱟᱶᱛᱮ ᱞᱟᱭᱤᱯᱷ ᱴᱟᱭᱤᱢ ᱮᱪᱤᱵᱷᱢᱮᱱᱴ ᱮᱣᱟᱨᱰ ᱦᱚᱸ ᱡᱤᱛᱠᱟᱹᱨ ᱞᱮᱱ ᱛᱟᱦᱮᱸᱱ, ᱟᱨ ᱚᱱᱟ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱯᱚᱫᱽᱢᱚ ᱵᱤᱵᱷᱩᱥᱚᱱ, ᱯᱚᱫᱽᱢᱚ ᱵᱷᱩᱥᱚᱱ, ᱱᱚᱣᱟ ᱥᱤᱨᱯᱟᱹ ᱠᱚᱦᱚᱸ ᱡᱤᱛᱠᱟᱹᱨ ᱟᱠᱟᱱ ᱛᱟᱦᱮᱸᱱ᱾ ᱥᱤᱨᱯᱟᱹ ᱠᱷᱚᱱ ᱡᱩᱫᱤ ᱧᱮᱞ ᱦᱩᱭᱩᱜᱼᱟ, ᱥᱤᱨᱯᱟᱹ ᱠᱚ ᱱᱚᱣᱟ ᱡᱟᱦᱟᱸ ᱛᱤᱱᱟᱹᱜ ᱜᱮ ᱡᱤᱛᱠᱟᱹᱨ ᱫᱚ ᱢᱤᱫ ᱦᱤᱥᱟᱹᱵ ᱛᱮ ᱞᱟᱹᱭ ᱦᱩᱭᱩᱜᱼᱟ ᱦᱟᱢᱮᱴ ᱟᱠᱟᱫ ᱛᱟᱦᱮᱱᱮ, ᱟᱨ ᱱᱚᱣᱟ ᱠᱚ ᱦᱟᱢᱮᱴ ᱟᱠᱟᱫ ᱛᱟᱦᱮᱱᱮ, ᱱᱚᱣᱟ ᱠᱚ ᱧᱟᱢ ᱟᱠᱟᱫ ᱛᱟᱦᱮᱱᱮ, ᱢᱤᱫ ᱦᱤᱥᱟᱹᱵ ᱛᱮ ᱢᱤᱫᱴᱟᱝ ᱵᱟᱨᱭᱟ ᱥᱤᱨᱯᱟᱹ ᱫᱚ ᱵᱟᱝᱟ, ᱟᱭᱢᱟ ᱜᱟᱱ᱾ ᱫᱟᱫᱟ ᱥᱟᱦᱮᱵᱽ ᱯᱷᱟᱞᱠᱮ ᱞᱮᱠᱟᱱ ᱧᱩᱛᱩᱢᱟᱱ ᱢᱟᱨᱟᱝ ᱯᱷᱤᱞᱢ ᱞᱟᱹᱜᱤᱫ ᱛᱮ, ᱯᱷᱤᱞᱢ ᱤᱱᱰᱟᱥᱴᱨᱤ ᱞᱟᱹᱜᱤᱫ ᱛᱮ ᱱᱚᱣᱟ ᱫᱚ ᱡᱚᱛᱚ ᱠᱷᱚᱱ ᱢᱟᱨᱟᱝ ᱢᱤᱫᱴᱟᱝ ᱥᱤᱨᱯᱟᱹ ᱠᱟᱱᱟ, ᱚᱱᱟ ᱥᱤᱨᱯᱟᱹ ᱦᱚᱸᱭ ᱦᱟᱢᱮᱴ ᱟᱠᱟᱫ ᱛᱟᱦᱮᱱ᱾ ᱟᱨ ᱥᱮᱞᱤᱵᱨᱤᱴᱤ ᱠᱚ ᱱᱚᱣᱟ ᱠᱚ ᱤᱫᱤ ᱠᱟᱛᱮ ᱪᱮᱫ, ᱡᱟᱦᱟᱸ ᱛᱤᱱᱟᱹᱜ ᱜᱮ ᱵᱚᱞᱤᱣᱩᱰ ᱨᱮᱱ ᱦᱩᱭᱮᱱ ᱟᱨ ᱚᱱᱟ ᱥᱟᱶ ᱥᱟᱶᱛᱮ ᱮᱠᱴᱚᱨ ᱠᱚ ᱦᱩᱭᱮᱱ, ᱮᱠᱴᱨᱮᱥ ᱠᱚ ᱦᱩᱭᱮᱱ ᱟᱨ ᱚᱱᱟ ᱥᱟᱶ ᱥᱟᱶᱛᱮ ᱮᱴᱟᱜ ᱥᱮᱞᱤᱵᱨᱤᱴᱤ ᱠᱚ ᱪᱮᱫ ᱠᱚ ᱴᱩᱭᱤᱴ ᱟᱠᱟᱫ, ᱠᱟᱹᱡ ᱛᱟᱞᱟᱝ ᱚᱱᱟ ᱵᱚᱱ ᱧᱮᱞᱟ, ᱤᱱᱟᱹ ᱛᱟᱭᱚᱢ ᱛᱮ ᱟᱨ ᱢᱤᱫ ᱫᱷᱟᱣ ᱛᱮ ᱜᱟᱞᱢᱟᱨᱟᱣ ᱟᱠᱷᱲᱟ ᱛᱚᱸᱜᱮ ᱵᱚᱱ ᱫᱚᱦᱚᱭᱟ᱾ ᱟᱨ ᱱᱚᱣᱟ ᱴᱩᱭᱤᱴ ᱠᱚ ᱪᱮᱛᱟᱱ ᱨᱮ ᱱᱚᱡᱚᱨ ᱜᱤᱰᱤ ᱞᱮᱠᱷᱟᱱ ᱥᱚᱡᱷᱮ ᱢᱤᱫᱴᱟᱝ ᱡᱤᱱᱤᱥ ᱢᱟ ᱢᱮᱱᱟᱜ ᱟᱠᱟᱫ ᱜᱮᱭᱟ, ᱢᱤᱫ ᱦᱤᱥᱟᱹᱵ ᱛᱮ ᱥᱚᱡᱷᱮ ᱟᱠᱚ ᱢᱟᱹᱱ ᱟᱸᱡᱽᱞᱮ ᱠᱚ ᱪᱟᱞ ᱟᱠᱟᱫ᱾ ᱡᱷᱚᱛᱚ ᱠᱷᱚᱱ ᱯᱩᱭᱞᱩ ᱨᱮ ᱵᱤᱨᱟᱴ ᱠᱳᱦᱞᱤ, ᱵᱷᱟᱨᱚᱛ ᱫᱤᱥᱚᱢ ᱨᱤᱱᱤᱡ ᱠᱨᱤᱠᱮᱴ ᱴᱤᱢ ᱨᱤᱱᱤᱡ ᱢᱟᱨᱮ ᱟᱹᱜᱩᱣᱟᱹᱱ ᱠᱟᱱ ᱛᱟᱦᱮᱱᱟ, ᱢᱟᱨᱮ ᱠᱮᱯᱴᱮᱱ ᱠᱟᱱ ᱛᱟᱦᱮᱱᱟ, ᱩᱱᱤ ᱟᱡᱟᱜ ᱫᱩᱠ ᱥᱚᱫᱚᱨ ᱟᱠᱟᱫᱼᱟᱭ᱾ ᱤᱱᱟᱹ ᱛᱟᱭᱚᱢ ᱛᱮ ᱚᱠᱥᱚᱭ ᱠᱩᱢᱟᱨ ᱞᱟᱹᱭ ᱟᱠᱟᱫ ᱛᱟᱦᱮᱱ, ᱚᱠᱥᱚᱭ ᱠᱩᱢᱟᱨ ᱦᱚᱸ ᱟᱡ ᱯᱟᱦᱴᱟ ᱥᱮᱫ ᱴᱩᱭᱤᱴ ᱠᱟᱛᱮ ᱥᱚᱫᱚᱨ ᱟᱠᱟᱫ ᱛᱟᱦᱮᱱᱮ᱾ ᱟᱨ ᱢᱮᱨᱤ, ᱟᱡ ᱡᱟᱦᱟᱸ ᱢᱤᱫᱴᱟᱝ ᱥᱮᱨᱮᱧ ᱢᱮᱱᱟᱜᱼᱟ, ᱚᱱᱟ ᱨᱮᱱᱟᱜ ᱞᱟᱹᱭ ᱟᱠᱟᱫ ᱛᱟᱦᱮᱱᱮ, "ᱢᱮᱨᱤ ᱟᱣᱟᱡᱽ ᱦᱤ ᱯᱮᱦᱪᱟᱱ ᱨᱮᱦᱤ ᱦᱳ ᱟᱜᱟᱨ ᱭᱟᱫ ᱦᱮ", ᱚᱱᱟ ᱠᱟᱛᱷᱟᱭ ᱞᱟᱹᱭᱮᱫ ᱛᱟᱦᱮᱱ᱾ ᱤᱱᱟᱹ ᱛᱟᱭᱚᱢ ᱛᱮ ᱱᱤᱛᱚᱜ ᱤᱡ ᱚᱠᱛᱚ ᱨᱤᱱᱤᱡ ᱢᱤᱫᱴᱟᱝ ᱢᱟᱨᱟᱝ ᱥᱮᱨᱮᱧ ᱥᱤᱠᱟᱹᱨᱤᱭᱟᱹ ᱥᱨᱮᱭᱟ ᱜᱷᱳᱥᱟᱞ, ᱩᱱᱤ ᱦᱚᱸ ᱴᱩᱭᱤᱴ ᱟᱠᱟᱫ ᱛᱟᱦᱮᱱᱮ᱾ ᱟᱨ ᱢᱤᱫ ᱦᱤᱥᱟᱹᱵ ᱛᱮ ᱟᱡᱟᱜ ᱠᱟᱛᱷᱟ ᱢᱤᱫ ᱦᱤᱥᱟᱹᱵ ᱛᱮ ᱥᱚᱫᱚᱨ ᱟᱠᱟᱫ ᱛᱟᱦᱮᱱᱮ ᱟᱨ ᱞᱟᱹᱭ ᱞᱮᱫ ᱛᱟᱦᱮᱱᱮ ᱥᱚᱨᱚᱥᱚᱛᱤ ᱯᱩᱡᱟᱹ ᱟᱨ ᱥᱚᱨᱚᱥᱚᱛᱤ ᱛᱟᱭᱚᱢ ᱛᱮ, ᱥᱚᱨᱚᱥᱚᱛᱤ ᱯᱩᱡᱟᱹ ᱛᱟᱭᱚᱢ ᱛᱮᱜᱮ ᱥᱚᱨᱚᱥᱚᱛᱤ ᱯᱩᱡᱟᱹ ᱫᱚᱥᱟᱨ ᱦᱤᱞᱳᱜ ᱥᱚᱨᱚᱥᱚᱛᱤ ᱜᱮ ᱢᱤᱫ ᱦᱤᱥᱟᱹᱵ ᱛᱮ ᱵᱟᱹᱜᱤ ᱠᱟᱛᱮᱱ ᱥᱟᱦᱟ ᱥᱟᱺᱜᱤᱧ ᱟᱠᱟᱱᱟᱭ᱾ ᱟᱨ ᱯᱷᱟᱨᱟ ᱠᱷᱟᱱᱮ ᱞᱟᱹᱭ ᱠᱟᱜᱼᱟ, ᱡᱟᱦᱟᱸᱭ ᱫᱚ ᱞᱮᱡᱮᱱᱰᱥ ᱢᱟᱨᱟᱝ ᱦᱚᱲ ᱠᱟᱱᱟ ᱠᱚ, ᱩᱱᱠᱩ ᱠᱚᱫᱚ ᱛᱤᱥ ᱦᱚᱸ ᱵᱟᱠᱚ ᱜᱩᱡᱩᱜᱼᱟ, ᱩᱱᱠᱩ ᱡᱟᱭᱡᱩᱜᱽ ᱡᱤᱣᱤᱫ ᱠᱚ ᱛᱟᱦᱮᱱᱟ᱾ ᱴᱤ ᱥᱤᱨᱤᱡᱽ, ᱡᱟᱦᱟᱸ ᱫᱚ ᱡᱚᱛᱚ ᱠᱷᱚᱱ ᱢᱟᱨᱟᱝ ᱢᱤᱭᱩᱡᱤᱠ ᱨᱮᱱᱟᱜ ᱢᱤᱫᱴᱟᱝ ᱠᱳᱢᱯᱟᱱᱤ ᱠᱟᱱᱟ, ᱚᱱᱟ ᱯᱟᱥᱴᱟ ᱥᱮᱱ ᱠᱷᱚᱱ ᱟᱠᱚ ᱦᱚᱸ ᱴᱩᱭᱤᱴ ᱥᱚᱫᱚᱨ ᱟᱠᱟᱫᱼᱟ ᱠᱚ, ᱢᱮᱱ ᱟᱠᱟᱫᱼᱟ ᱠᱚ ᱟᱡᱟᱜ ᱡᱟᱦᱟᱸ ᱩᱱᱩᱭᱦᱟᱹᱨ ᱢᱮᱱᱟᱜᱼᱟ ᱚᱱᱟ ᱠᱚ ᱡᱟᱭᱡᱩᱜᱽ ᱡᱤᱣᱤᱫ ᱛᱟᱦᱮᱱᱟ᱾ ᱮ ᱟᱨ ᱨᱮᱦᱢᱟᱱ ᱱᱤᱛᱚᱜ ᱜᱮ ᱚᱠᱛᱚ ᱨᱤᱱᱤᱡ ᱢᱟᱨᱟᱝ ᱢᱤᱫᱴᱟᱝ ᱢᱤᱭᱩᱡᱤᱠ ᱰᱤᱨᱮᱠᱴᱚᱨ ᱠᱟᱱᱟᱭ, ᱢᱤᱭᱩᱡᱤᱠ ᱠᱚᱢᱯᱳᱡᱟᱨ ᱠᱟᱱᱟᱭ, ᱢᱟᱨᱟᱝ ᱥᱮᱨᱮᱧ ᱥᱤᱠᱟᱹᱨᱤᱭᱟᱹ ᱠᱟᱱᱟᱭ᱾ ᱟᱨ ᱩᱱᱠᱩ ᱠᱚᱦᱚᱸ ᱟᱠᱚᱣᱟᱜ ᱫᱩᱠ ᱠᱚ ᱥᱚᱫᱚᱨ ᱟᱠᱟᱫᱼᱟ᱾ ᱵᱟᱵᱞᱩ ᱜᱚᱢᱠᱮ, ᱱᱚᱣᱟ ᱴᱩᱭᱤᱴ ᱠᱚ ᱢᱤᱫ ᱦᱤᱥᱟᱹᱵ ᱛᱮ ᱢᱮᱱᱟᱜᱼᱟ, ᱟᱹᱰᱤᱜᱟᱱ ᱦᱚᱲ ᱠᱚ ᱞᱟᱹᱭ ᱠᱟᱜᱼᱟ, ᱡᱟᱦᱟᱸᱭ ᱞᱮᱡᱮᱱᱰ ᱢᱮᱱᱟᱜ ᱠᱚᱣᱟ, ᱩᱱᱠᱩ ᱫᱚ ᱛᱤᱥ ᱦᱚᱸ ᱵᱟᱠᱚ ᱵᱚᱸᱜᱟ ᱛᱟᱞᱟᱜᱼᱟ, ᱩᱱᱠᱩ ᱛᱤᱥ ᱦᱚᱸ ᱵᱟᱠᱚ ᱥᱟᱦᱟ ᱥᱟᱺᱜᱤᱧᱚᱜᱼᱟ, ᱩᱱᱠᱩ ᱫᱚ ᱛᱤᱥ ᱦᱚᱸ ᱱᱚᱣᱟ ᱫᱷᱩᱲᱤ ᱫᱷᱟᱹᱨᱛᱤ ᱠᱷᱚᱱ ᱦᱚᱸ ᱵᱟᱠᱚ ᱥᱟᱦᱟ ᱥᱟᱺᱜᱤᱧᱚᱜᱼᱟ, ᱟᱠᱚ ᱫᱚ ᱡᱤᱣᱤᱫ ᱜᱮᱠᱚ ᱛᱟᱦᱮᱱᱟ, ᱱᱚᱣᱟ ᱠᱟᱛᱷᱟ, ᱢᱟᱱᱮ ᱛᱤᱥ ᱦᱚᱸ ᱵᱟᱠᱚ ᱜᱩᱡᱩᱜᱼᱟ ᱢᱮᱱᱛᱮ ᱠᱟᱛᱷᱟ ᱠᱚ ᱞᱟᱹᱭ ᱥᱚᱫᱚᱨ ᱟᱠᱟᱫᱼᱟ᱾ ᱡᱚᱛᱷᱟᱛ ᱜᱮᱭᱟ, ᱵᱟᱵᱞᱩ ᱜᱚᱢᱠᱮ? ᱦᱮᱸ, ᱟᱹᱰᱤ ᱡᱚᱛᱷᱟᱛ ᱠᱟᱛᱷᱟ ᱠᱟᱱᱟ ᱱᱚᱣᱟ ᱫᱚ᱾ ᱥᱟᱹᱨᱤ ᱜᱮᱛᱚ, ᱪᱮᱫᱟᱜ ᱮ ᱜᱚᱡᱚᱜᱼᱟ? ᱩᱱᱟᱹᱜ ᱰᱷᱮᱨ ᱥᱮᱨᱮᱧ, ᱦᱟᱡᱟᱨ ᱦᱟᱡᱟᱨ ᱥᱮᱨᱮᱧ, ᱥᱟᱱᱟᱢ ᱱᱚᱣᱟ ᱫᱷᱟᱹᱨᱛᱤ ᱨᱮ, ᱜᱚᱴᱟ ᱫᱷᱟᱹᱨᱛᱤ ᱨᱮ ᱨᱟᱢᱟᱜᱼᱟ᱾ ᱛᱤᱱᱟᱹᱜ ᱫᱤᱱ ᱱᱚᱣᱟ ᱫᱷᱟᱹᱨᱛᱤ, ᱱᱚᱣᱟ ᱫᱷᱩᱲᱤ ᱫᱷᱟᱹᱨᱛᱤ ᱛᱟᱦᱮᱱᱟ, ᱩᱱᱟᱹᱜ ᱫᱤᱱ ᱜᱮ ᱱᱩᱭᱟᱜ ᱥᱮᱨᱮᱧ ᱦᱚᱭ ᱨᱮ ᱛᱟᱦᱮᱱᱟ᱾ ᱚᱱᱟᱛᱮ ᱥᱟᱹᱨᱤᱜᱮ ᱱᱚᱝᱠᱟᱱ ᱞᱮᱡᱮᱱᱰ ᱟᱨᱴᱤᱥᱴ ᱠᱚᱫᱚ ᱵᱟᱠᱚ ᱜᱚᱡᱚᱜᱼᱟ ᱛᱤᱥ ᱦᱚᱸ᱾ ᱮᱠᱟᱞ ᱜᱮ, ᱡᱟᱦᱟᱸ ᱥᱮᱨᱮᱧ ᱢᱮᱱᱟᱜᱼᱟ, ᱡᱟᱦᱟᱸ ᱨᱟᱦᱟ ᱢᱮᱱᱟᱜᱼᱟ, ᱚᱱᱟ ᱡᱤᱣᱤᱫ ᱛᱟᱦᱮᱱᱟ᱾ ᱞᱟᱝᱛᱤᱛᱤ, ᱢᱤᱫ ᱦᱤᱥᱟᱹᱵ ᱛᱮ ᱧᱮᱞᱚᱜ ᱠᱷᱟᱱ ᱫᱚ ᱱᱤᱛᱚᱜᱟᱜ ᱚᱠᱛᱚ ᱨᱮ ᱟᱢ ᱡᱟᱦᱟᱸ ᱞᱮᱠᱟ ᱢᱮᱱ ᱠᱮᱜᱼᱟ, ᱟᱢ ᱵᱟᱹᱭ ᱵᱟᱹᱭ ᱛᱮ ᱛᱤᱧ ᱡᱚᱠᱷᱚᱱ ᱥᱮᱨᱮᱧ ᱤᱫᱤ ᱠᱟᱛᱮᱱ ᱮᱢ ᱩᱭᱦᱟᱹᱨ ᱠᱮᱜᱼᱟ, ᱤᱱᱟᱹ ᱛᱟᱭᱚᱢ ᱛᱮ ᱟᱢ ᱦᱚᱸ ᱵᱟᱲᱟᱭ ᱠᱮᱜᱼᱟᱢ ᱞᱚᱛᱟ ᱢᱚᱝᱜᱮᱥᱠᱚᱨ ᱤᱫᱤ ᱠᱟᱛᱮᱱ ᱠᱤ ᱥᱮᱨᱮᱧ ᱮᱢ ᱟᱸᱡᱚᱢ ᱠᱮᱜᱼᱟ, ᱵᱟᱲᱟᱭ ᱟᱠᱟᱫᱮ ᱜᱮᱭᱟ ᱠᱚ ᱡᱷᱚᱛᱚ ᱦᱚᱲ ᱜᱮ, ᱢᱮᱱᱠᱷᱟᱱ ᱥᱮᱨᱮᱧ ᱩᱱᱟᱹᱜ ᱵᱟᱠᱚ ᱟᱸᱡᱚᱢ ᱟᱠᱟᱫᱼᱟ᱾ ᱥᱮᱨᱮᱧ ᱨᱮ ᱢᱤᱫᱴᱟᱝ ᱢᱮᱞᱳᱰᱤ ᱛᱟᱦᱮᱸ ᱠᱟᱱᱟ, ᱱᱚᱣᱟ ᱤᱫᱤ ᱠᱟᱛᱮᱱ ᱦᱚᱸᱭ ᱞᱟᱹᱭ ᱠᱮᱜᱼᱟ ᱥᱭᱟᱢ ᱥᱩᱱᱫᱚᱨ ᱜᱚᱢᱠᱮ, ᱢᱮᱞᱳᱰᱤ ᱢᱤᱫᱴᱟᱝ ᱛᱟᱦᱮᱸ ᱠᱟᱱᱟ᱾ ᱱᱚᱣᱟ ᱠᱟᱹᱡ ᱛᱟᱞᱟᱝ ᱦᱚᱲ ᱠᱚ ᱠᱟᱹᱡ ᱛᱟᱞᱟᱝ ᱰᱤᱯᱷᱟᱨᱮᱱᱥ ᱡᱟᱦᱟᱸ ᱢᱮᱱᱟᱜᱼᱟ, ᱟᱢᱮᱢ ᱞᱟᱹᱭ ᱫᱟᱲᱮᱭᱟᱠᱚᱣᱟ ᱱᱚᱣᱟ ᱨᱮ ᱪᱮᱫ ᱪᱮᱫ ᱵᱷᱮᱜᱟᱨ ᱢᱮᱱᱟᱜᱼᱟ? ᱪᱮᱫᱟᱜ ᱥᱮ ᱦᱚᱲ ᱠᱚ ᱢᱮᱱᱟ ᱢᱮᱞᱳᱰᱤ ᱫᱚ ᱡᱟᱦᱟᱸ ᱢᱮᱞᱳᱰᱤ ᱦᱩᱭᱩᱜ ᱠᱟᱱᱟ ᱧᱤᱫᱟᱹ, ᱚᱱᱟ ᱢᱮᱞᱳᱰᱤ ᱠᱚ ᱩᱭᱦᱟᱹᱨᱟ ᱢᱤᱫ ᱦᱤᱥᱟᱹᱵ ᱛᱮ᱾ ᱚᱱᱟ ᱤᱫᱤ ᱠᱟᱛᱮ ᱡᱩᱫᱤ ᱠᱟᱹᱡ ᱛᱟᱞᱟᱝ ᱡᱟᱦᱟᱸ ᱛᱤᱱᱟᱹᱜ ᱢᱮᱱᱟᱜ ᱠᱚᱣᱟ ᱧᱮᱧᱮᱞᱤᱭᱟᱹ ᱠᱚ, ᱚᱱᱟ ᱠᱚ ᱤᱫᱤ ᱠᱟᱛᱮ ᱠᱟᱹᱡ ᱡᱩᱫᱤᱢ ᱞᱟᱹᱭ ᱥᱚᱫᱚᱨ ᱠᱷᱟᱱ ᱱᱟᱯᱟᱭ ᱦᱩᱭ ᱠᱚᱜᱼᱟ᱾ ᱢᱮᱞᱳᱰᱤ ᱵᱚᱞᱛᱮ ᱫᱚ ᱢᱟᱱᱮ ᱥᱮᱨᱮᱧ ᱨᱮᱭᱟᱜ ᱡᱟᱦᱟᱸ ᱟᱵᱚ ᱵᱚᱱ ᱢᱮᱱᱟ ᱡᱟᱦᱟᱸ ᱥᱟᱱᱛᱟᱲᱤ ᱥᱮᱨᱮᱧ ᱨᱮᱭᱟᱜ ᱡᱮ ᱨᱟᱫᱟ ᱵᱚᱱ ᱢᱮᱱᱟ, ᱚᱱᱟ ᱨᱟᱫᱟ ᱠᱤᱱᱛᱩ ᱢᱟᱱᱮ ᱡᱚᱛᱚ ᱦᱚᱲᱟᱜ ᱫᱚ ᱢᱤᱫ ᱵᱟᱝ ᱛᱟᱦᱮᱱᱟ᱾ ᱠᱤᱪᱷᱩ ᱫᱚ ᱮᱠᱫᱚᱢ ᱢᱟᱱᱮ ᱥᱮᱨᱮᱧ ᱟᱸᱡᱚᱢᱚᱜᱼᱟ ᱢᱚᱡᱽ ᱜᱮ, ᱠᱤᱱᱛᱩ ᱟᱵᱟᱨ ᱠᱤᱪᱷᱩ ᱱᱚᱝᱠᱟ ᱛᱟᱦᱮᱱᱟ ᱡᱮ ᱚᱱᱟ ᱮᱠᱫᱚᱢ ᱚᱱᱛᱚᱨ ᱡᱤᱣᱤ ᱨᱮ ᱡᱟᱞᱟᱫᱚᱜᱼᱟ᱾ ᱛᱚ ᱚᱱᱟ ᱢᱮᱞᱳᱰᱤ ᱜᱮ, ᱚᱱᱟ ᱢᱮᱡᱤᱠ ᱜᱮ ᱞᱚᱛᱟ ᱢᱚᱝᱜᱮᱥᱠᱚᱨᱟᱜ ᱥᱮᱨᱮᱧ ᱨᱮ ᱥᱮ ᱩᱱᱤᱭᱟᱜ ᱨᱟᱦᱟ ᱨᱮ ᱛᱟᱦᱮᱸ ᱠᱟᱱᱟ, ᱡᱟᱦᱟᱸ ᱫᱚ ᱟᱹᱰᱤ ᱨᱮᱭᱟᱲ ᱟᱨ ᱵᱟᱹᱱᱩᱜᱼᱟ ᱢᱮᱱᱛᱮ ᱜᱮ ᱞᱟᱹᱭ ᱜᱟᱱᱚᱜᱼᱟ᱾ ᱢᱤᱢᱤᱫᱴᱤᱡ ᱱᱚᱝᱠᱟᱱ ᱥᱤᱝᱜᱟᱨ ᱦᱚᱸ ᱢᱮᱱᱟᱜ ᱠᱚᱣᱟ, ᱢᱮᱱᱫᱚ ᱞᱚᱛᱟ ᱢᱚᱝᱜᱮᱥᱠᱚᱨ ᱱᱚᱰᱮ ᱛᱟᱦᱮᱸ ᱠᱟᱱᱟ, ᱚᱱᱟ ᱥᱟᱶᱛᱮ ᱱᱚᱝᱠᱟᱱ ᱥᱤᱝᱜᱟᱨ ᱦᱚᱸ ᱢᱮᱱᱟᱜ ᱠᱚᱣᱟ ᱡᱟᱦᱟᱸᱭ ᱫᱚ ᱛᱟᱭᱚᱢ ᱨᱮ ᱪᱮᱫ ᱦᱚᱸ ᱢᱤᱭᱩᱡᱤᱠ ᱵᱟᱝ ᱥᱟᱰᱮ ᱠᱟᱱᱟ, ᱪᱮᱫ ᱦᱚᱸ ᱤᱱᱥᱴᱨᱩᱢᱮᱱᱴ ᱵᱟᱝ ᱥᱟᱰᱮ ᱠᱟᱱᱟ, ᱮᱱᱛᱮ ᱨᱮᱦᱚᱸ ᱟᱠᱚᱣᱟᱜ ᱥᱮᱨᱮᱧ ᱟᱸᱡᱚᱢ ᱥᱟᱱᱟᱣᱟ᱾ ᱦᱮᱸ, ᱦᱮᱸ᱾ ᱚᱱᱟ ᱢᱟᱱᱮ ᱮᱠᱟᱞ ᱜᱮ, ᱞᱟᱹᱭ ᱢᱮ᱾ ᱢᱟᱱᱮ ᱢᱤᱭᱩᱡᱤᱠ ᱠᱷᱚᱱ ᱡᱟᱦᱟᱸ ᱵᱷᱚᱭᱮᱥ ᱟᱨᱠᱤ ᱟᱵᱚᱣᱟᱜ ᱚᱱᱛᱚᱨ ᱡᱤᱣᱤ ᱡᱤᱭᱟᱹᱲᱟ ᱥᱮ ᱵᱷᱚᱭᱮᱥ ᱛᱮ ᱵᱚᱱ ᱤᱢᱯᱨᱮᱥᱚᱜᱼᱟ ᱥᱮ ᱢᱚᱡᱽ ᱵᱩᱡᱷᱟᱹᱜᱼᱟ, ᱚᱱᱟᱜᱮ ᱵᱷᱚᱭᱮᱥ ᱨᱮᱭᱟᱜ ᱢᱮᱞᱳᱰᱤ ᱠᱟᱱᱟ᱾ ᱚᱱᱟᱛᱮ ᱤᱱᱥᱴᱨᱩᱢᱮᱱᱴ ᱫᱚ ᱡᱟᱥᱴ ᱥᱟᱯᱳᱨᱴ ᱟᱨᱠᱤ᱾ ᱢᱤᱫ ᱦᱤᱥᱟᱹᱵ ᱛᱮ ᱚᱱᱮ ᱚᱱᱟ ᱠᱟᱛᱷᱟ ᱞᱟᱹᱭ ᱠᱟᱱᱟ, ᱚᱱᱟᱜᱮ ᱢᱤᱫᱴᱟᱝ ᱨᱟᱦᱟ ᱨᱮ ᱡᱟᱦᱟᱸ ᱢᱮᱞᱳᱰᱤ ᱢᱮᱱᱟᱜᱼᱟ, ᱡᱟᱦᱟᱸ ᱥᱤᱵᱤᱞ ᱢᱮᱱᱟᱜᱼᱟ, ᱚᱱᱟ ᱥᱤᱵᱤᱞ ᱜᱮ ᱢᱤᱫ ᱞᱮᱠᱟᱛᱮ ᱚᱱᱟᱜᱮ ᱢᱮᱞᱳᱰᱤ ᱢᱮᱱᱛᱮ ᱦᱚᱸ ᱞᱟᱹᱭᱟ᱾ ᱢᱮᱞᱳᱰᱤ ᱠᱩᱭᱤᱱ ᱚᱱᱟ ᱛᱮᱠᱚ ᱢᱮᱛᱟᱭ ᱛᱟᱦᱮᱸᱫ᱾ ᱱᱤᱛᱚᱜ ᱡᱩᱫᱤ ᱢᱮᱱᱠᱷᱟᱱ ᱢᱮᱞᱳᱰᱤ ᱠᱩᱭᱤᱱ ᱢᱮᱱᱛᱮ ᱦᱚᱸ ᱜᱚᱴᱟ ᱫᱤᱥᱚᱢ ᱨᱮ, ᱵᱟᱝᱠᱷᱟᱱ ᱢᱤᱫ ᱞᱮᱠᱟᱛᱮ ᱢᱮᱱᱠᱷᱟᱱ ᱫᱚ ᱡᱮᱜᱮᱛ ᱡᱟᱠᱟᱛ ᱨᱮᱦᱚᱸ ᱟᱡᱟᱜ ᱧᱩᱛᱩᱢ ᱢᱮᱱᱟᱜ ᱟᱠᱟᱫᱼᱟ᱾ ᱥᱭᱟᱢ ᱥᱩᱱᱫᱚᱨ ᱜᱚᱢᱠᱮ, ᱱᱚᱣᱟ ᱢᱮᱞᱳᱰᱤ ᱤᱫᱤ ᱠᱟᱛᱮ ᱢᱟ ᱜᱟᱞᱢᱟᱨᱟᱣ ᱦᱩᱭᱮᱱ ᱜᱮᱭᱟ, ᱢᱮᱱᱠᱷᱟᱱ ᱱᱤᱛᱚᱜᱟᱜ ᱟᱨ ᱩᱱ ᱡᱚᱠᱷᱚᱱᱟᱜ ᱠᱟᱛᱷᱟ ᱨᱮ ᱩᱭᱦᱟᱹᱨᱚᱜ ᱠᱟᱱᱟ, ᱩᱱ ᱡᱚᱠᱷᱚᱱ ᱤᱱᱥᱴᱨᱩᱢᱮᱱᱴ ᱠᱚᱦᱚᱸ ᱩᱱᱟᱹᱜ ᱵᱟᱝ ᱛᱟᱦᱮᱸ ᱠᱟᱱᱟ, ᱢᱮᱱᱠᱷᱟᱱ ᱱᱩᱱᱟᱹᱜ ᱱᱟᱯᱟᱭ ᱥᱮᱨᱮᱧ ᱠᱚ ᱩᱱ ᱡᱚᱠᱷᱚᱱ ᱵᱟᱝ ᱵᱩᱡᱷᱟᱹᱜ ᱛᱟᱦᱮᱱ ᱚᱠᱟ ᱠᱷᱚᱱ ᱦᱚᱸ ᱠᱷᱟᱴᱚᱣᱟ᱾ ᱱᱚᱣᱟ ᱠᱚ ᱤᱫᱤ ᱠᱟᱛᱮ ᱟᱢᱟᱜ ᱪᱮᱫ ᱞᱮᱠᱟ ᱩᱭᱦᱟᱹᱨ ᱢᱮᱱᱟᱜᱼᱟ? ᱟᱨ ᱡᱩᱫᱤ ᱧᱮᱞ ᱦᱩᱭᱩᱜ ᱠᱷᱟᱱ ᱫᱚ ᱤᱱᱰᱟᱥᱴᱨᱤ ᱡᱟᱦᱟᱸ ᱢᱮᱱᱟᱜᱼᱟ ᱟᱨ ᱡᱟᱦᱟᱸ ᱛᱤᱱᱟᱹᱜ ᱥᱮᱨᱮᱧ ᱥᱤᱠᱟᱹᱨᱤᱭᱟᱹ ᱢᱮᱱᱟᱜ ᱠᱚᱣᱟ, ᱩᱱᱠᱩ ᱠᱚ ᱪᱮᱫ ᱠᱚ ᱧᱮᱞ ᱪᱮᱫᱚᱜᱼᱟ ᱞᱚᱛᱟ ᱢᱚᱝᱜᱮᱥᱠᱚᱨᱟᱜ ᱡᱤᱭᱚᱱ ᱠᱷᱚᱱ, ᱟᱡᱟᱜ ᱥᱮᱨᱮᱧ ᱠᱚᱨᱮ ᱠᱷᱚᱱ? ᱢᱤᱫᱴᱟᱝ ᱡᱤᱱᱤᱥ ᱞᱟᱹᱭ ᱜᱟᱱᱚᱜᱼᱟ, ᱱᱤᱛ ᱡᱟᱦᱟᱸ ᱜᱮ ᱱᱟᱜ ᱟᱵᱚ ᱨᱩ ᱚᱨᱚᱝ ᱪᱮᱛᱟᱱ ᱨᱮ ᱡᱟᱦᱟᱸ ᱞᱮᱠᱟᱱ ᱵᱟᱡᱽ ᱵᱟᱡᱽᱱᱟ ᱵᱚᱱ ᱵᱮᱵᱷᱟᱨ ᱮᱫᱟ, ᱚᱱᱟ ᱫᱚ ᱟᱹᱰᱤ ᱜᱟᱱ ᱜᱮ ᱱᱤᱛᱚᱜᱟᱜ ᱥᱚᱢᱚᱭ ᱨᱮᱫᱚ ᱯᱷᱚᱨᱚᱠ ᱫᱚ ᱦᱮᱡ ᱟᱠᱟᱱᱟ᱾ ᱱᱤᱛᱚᱜ ᱱᱤᱭᱟᱹ ᱡᱤᱱᱤᱥ ᱢᱟ ᱱᱟᱜ ᱡᱟᱦᱟᱸᱭ ᱜᱮ ᱱᱚᱣᱟ ᱥᱚᱝᱜᱤᱛ ᱞᱟᱭᱤᱱ ᱨᱮ ᱢᱮᱱᱟᱜ ᱠᱚᱣᱟ ᱟᱨ ᱵᱟᱝᱠᱷᱟᱱ ᱥᱴᱩᱰᱤᱭᱳ ᱠᱚᱨᱮ ᱠᱚ ᱠᱟᱹᱢᱤ ᱠᱟᱱᱟ, VST ᱛᱮᱠᱚ ᱠᱟᱹᱢᱤ ᱠᱟᱱᱟ, ᱤᱠᱷᱟᱹᱱ ᱟᱵᱚ ᱚᱸᱰᱮ ᱫᱚ ᱱᱟᱜ ᱯᱤᱭᱳᱨ ᱵᱷᱟᱭᱳᱞᱤᱱ ᱫᱚ ᱵᱟᱠᱚ ᱯᱞᱮᱭᱮᱫᱟ᱾ ᱛᱤᱨᱭᱳ ᱦᱩᱭᱮᱱ, ᱜᱤᱴᱟᱨ ᱦᱩᱭᱮᱱ, ᱡᱟᱦᱟᱸ ᱛᱤᱱᱟᱹᱜ ᱜᱮ ᱱᱟᱜ ᱢᱤᱭᱩᱡᱤᱠᱟᱞ ᱤᱱᱥᱴᱨᱩᱢᱮᱱᱴ ᱵᱚᱱ ᱤᱭᱩᱡᱽ ᱮᱜᱼᱟ, ᱡᱚᱛᱚ ᱤᱞᱮᱠᱴᱨᱚᱱᱤᱠᱥ ᱢᱤᱰᱤᱭᱟ ᱪᱮᱛᱟᱱ ᱨᱮᱜᱮ ᱟᱵᱚ ᱫᱚ ᱱᱟᱜ ᱵᱚᱱ ᱰᱤᱯᱮᱱᱰᱚᱜ ᱠᱟᱱᱟ, ᱡᱟᱦᱟᱸ ᱠᱤ ᱟᱵᱚᱣᱟᱜ ᱛᱤᱨᱭᱳ ᱵᱟᱱᱟᱢ ᱚᱱᱟ ᱚᱨᱤᱡᱤᱱᱟᱞ ᱯᱷᱚᱨᱢ ᱫᱚ ᱵᱟᱵᱚᱱ ᱩᱫᱩᱜᱮᱜᱼᱟ᱾ ᱟᱨ ᱚᱱᱟ ᱡᱤᱱᱤᱥ ᱨᱮᱜᱮ ᱱᱟᱜ ᱰᱤᱯᱷᱟᱨᱮᱱᱥ ᱫᱚ ᱢᱮᱱᱟᱜᱼᱟ᱾ ᱢᱤᱫᱴᱟᱝ ᱠᱟᱞᱟᱠᱟᱨ ᱱᱚᱰᱮ ᱫᱚ ᱚᱠᱚᱭ ᱪᱚ ᱱᱟᱜ ᱛᱤᱨᱭᱳ ᱨᱩ ᱨᱮᱜᱮ ᱱᱟᱜ ᱠᱷᱩᱵ ᱥᱮᱬᱟ ᱥᱤᱠᱟᱹᱨᱤᱭᱟᱹ ᱠᱟᱱᱟᱭ, ᱵᱟᱱᱟᱢ ᱜᱮᱪᱚ ᱟᱹᱰᱤ ᱜᱟᱱᱮ ᱜᱟᱱᱮᱜᱼᱟ, ᱛᱩᱢᱫᱟᱜ ᱜᱮᱪᱚ ᱟᱹᱰᱤ ᱪᱮᱦᱨᱟᱭ ᱪᱮᱴᱟᱜ ᱜᱟᱱᱮᱜᱼᱟ, ᱨᱩ ᱫᱟᱲᱮᱭᱟᱜ ᱠᱟᱱᱟ᱾ ᱤᱠᱷᱟᱹᱱ ᱥᱴᱩᱰᱤᱭᱳ ᱨᱮ ᱡᱮᱛᱮ ᱵᱮᱲᱟ ᱵᱚᱱ ᱵᱚᱞᱚᱱ ᱠᱟᱱᱟ, ᱢᱤᱫ ᱦᱚᱲ ᱜᱮ ᱫᱩᱲᱩᱵ ᱠᱟᱛᱮ ᱩᱱᱤᱜᱮ ᱜᱤᱴᱟᱨ ᱛᱮ ᱨᱩᱭ ᱫᱟᱭ, ᱩᱱᱤᱜᱮ VST ᱨᱮᱜᱮ ᱱᱟᱜ ᱡᱚᱛᱚ ᱡᱤᱱᱤᱥ ᱚᱱᱟ ᱠᱷᱚᱱ ᱫᱚᱵᱚᱱ ᱚᱰᱚᱠᱮᱜᱼᱟ, ᱚᱱᱟ ᱨᱟᱦᱟ ᱵᱚᱱ ᱚᱰᱚᱠᱮᱜᱼᱟ, ᱪᱮᱥᱴᱟᱭᱮᱜᱼᱟ ᱵᱚᱱ᱾ ᱤᱠᱷᱟᱹᱱ ᱚᱱᱟ ᱫᱚ ᱚᱱᱟ ᱞᱮᱠᱟ ᱜᱮ ᱟᱸᱡᱚᱢᱚᱜᱼᱟ, ᱤᱠᱷᱟᱹᱱ ᱮᱠᱡᱟᱠᱴ ᱫᱚ ᱚᱱᱟ ᱫᱚ ᱵᱟᱝ ᱦᱤᱡᱩᱜ ᱜᱮᱭᱟ᱾ ᱪᱮᱫᱟᱜ ᱥᱮ ᱡᱟᱦᱟᱸ ᱜᱮ ᱢᱤᱭᱩᱡᱤᱠᱟᱞ ᱤᱱᱥᱴᱨᱩᱢᱮᱱᱴ ᱢᱮᱱᱟᱜᱼᱟ, ᱡᱷᱚᱛᱚ ᱨᱮᱱᱟᱜ ᱯᱷᱨᱤᱠᱩᱭᱮᱱᱥᱤ ᱵᱷᱮᱜᱟᱨ ᱜᱮᱭᱟ᱾ ᱢᱤᱫᱴᱮᱱ ᱱᱮᱪᱟᱨᱟᱞ ᱯᱷᱨᱤᱠᱩᱭᱮᱱᱥᱤ ᱛᱟᱦᱮᱱ ᱠᱟᱱᱟ, ᱟᱨ ᱱᱚᱣᱟ ᱫᱚ ᱱᱟᱜ ᱢᱤᱫᱴᱟᱝ ᱟᱵᱚ ᱫᱚ ᱱᱚᱣᱟ ᱫᱚᱵᱚᱱ ᱢᱚᱰᱩᱞᱮᱥᱚᱱ ᱠᱟᱛᱮ ᱮᱢᱟᱱ ᱠᱟᱛᱮ ᱟᱹᱰᱤ ᱨᱚᱠᱚᱢ ᱠᱟᱛᱮ ᱚᱱᱟ ᱫᱚ ᱱᱟᱜ ᱵᱚᱱ ᱵᱮᱱᱟᱣᱮᱫᱼᱟ ᱵᱚᱱ᱾ ᱱᱚᱣᱟ ᱫᱚ ᱦᱩᱭᱩᱜ ᱠᱟᱱᱟ ᱪᱮᱫ ᱞᱮᱠᱟᱛᱮ? ᱴᱮᱠᱱᱳᱞᱚᱡᱤ ᱡᱟᱦᱟᱸ ᱞᱮᱠᱟ ᱵᱚᱫᱚᱞ ᱟᱠᱟᱱᱟ ᱟᱨ ᱵᱟᱝ ᱡᱟᱦᱟᱸ ᱞᱮᱠᱟ ᱮᱰᱵᱷᱟᱱᱥ ᱟᱠᱟᱱᱟ, ᱚᱱᱟ ᱨᱮᱱᱟᱜ ᱮᱰᱵᱷᱟᱱᱴᱮᱡᱽ ᱜᱮᱵᱚᱱ ᱤᱫᱤᱭᱮᱫᱼᱟ᱾ ᱤᱠᱷᱟᱹᱱ ᱥᱮᱠᱮᱱᱰ ᱥᱟᱭᱤᱰ ᱨᱮᱵᱚᱱ ᱧᱮᱞ ᱞᱮᱠᱷᱟᱱ ᱫᱚ ᱢᱤᱫᱴᱟᱝ ᱟᱨᱴᱤᱥᱴ ᱡᱟᱦᱟᱸᱭ ᱜᱮ ᱚᱸᱰᱮ ᱞᱤᱧ ᱢᱮᱱ ᱠᱮᱫ ᱞᱮᱠᱟ ᱛᱤᱨᱭᱳ ᱨᱩ ᱨᱮ ᱱᱟᱦᱟᱜ ᱠᱷᱩᱵ ᱜᱮ ᱜᱟᱱᱮᱫ ᱛᱟᱦᱮᱸᱫ, ᱩᱱᱤ ᱟᱨᱴᱤᱥᱴ ᱫᱚ ᱱᱟᱦᱟᱜ ᱵᱟᱵᱚᱱ ᱠᱷᱚᱡᱟᱨᱮ ᱠᱟᱱᱟ᱾ ᱩᱱᱤᱭᱟᱜ ᱜᱩᱱ ᱪᱮᱫ ᱛᱟᱦᱮᱸ ᱠᱟᱱᱟ ᱚᱱᱟ ᱵᱟᱵᱚᱱ ᱴᱷᱤᱠᱟᱹᱭᱮᱫ ᱛᱟᱭᱟ᱾ ᱱᱤᱛᱚᱜ ᱱᱚᱝᱠᱟ ᱦᱚᱸ ᱦᱩᱭᱩᱜ ᱠᱟᱱᱟ, ᱱᱚᱜᱼᱚᱭ ᱢᱤᱫᱴᱟᱝ ᱚᱴᱳ ᱴᱤᱭᱩᱱᱤᱝ ᱨᱮ ᱡᱟᱦᱟᱸ ᱠᱚ ᱠᱟᱹᱢᱤ ᱠᱟᱱᱟ ᱥᱤᱝᱜᱚᱨ ᱠᱚᱦᱚᱸ, ᱱᱤᱛᱚᱜ ᱱᱚᱣᱟ ᱡᱤᱱᱤᱥ ᱫᱚ ᱟᱹᱰᱤ ᱠᱚᱢᱚᱱ ᱮᱱᱟ ᱱᱤᱛᱚᱜᱟᱜ ᱥᱚᱢᱚᱭ ᱨᱮᱫᱚ, ᱚᱴᱳ ᱴᱤᱭᱩᱱ ᱠᱟᱛᱮ ᱡᱟᱦᱟᱸ ᱥᱮᱨᱮᱧ ᱠᱚᱠᱚ ᱠᱟᱹᱢᱤ ᱠᱟᱱᱟ, ᱚᱱᱟᱨᱮ ᱥᱤᱝᱜᱚᱨᱟᱜ ᱚᱨᱤᱡᱤᱱᱟᱞ ᱠᱣᱟᱞᱤᱴᱤ ᱫᱚ ᱵᱟᱝ ᱧᱟᱢᱚᱜᱚᱜ ᱠᱟᱱᱟ᱾ ᱱᱩᱠᱩ ᱡᱟᱦᱟᱸᱭ ᱜᱮ ᱱᱟᱜ ᱞᱤᱡᱮᱱᱰᱟᱨᱤ ᱥᱤᱝᱜᱚᱨ ᱠᱟᱛᱷᱟ ᱵᱚᱱ ᱢᱮᱱᱮᱜᱼᱟ, ᱞᱚᱛᱟ ᱡᱤ ᱛᱤᱠᱤᱱᱟᱜ ᱠᱟᱛᱷᱟ ᱵᱚᱱ ᱢᱮᱱᱮᱜᱼᱟ, ᱱᱩᱠᱩ ᱠᱚᱣᱟᱜ ᱫᱚ ᱚᱱᱟ ᱫᱚ ᱨᱚ ᱵᱷᱚᱭᱮᱥ ᱠᱟᱱᱟ᱾ ᱨᱚ ᱵᱷᱚᱭᱮᱥ, ᱚᱱᱮ ᱵᱟᱹᱵᱤᱱ ᱢᱤᱫᱴᱟᱝ ᱠᱟᱛᱷᱟ ᱡᱟᱦᱟᱸ ᱵᱤᱱ ᱞᱟᱹᱭ ᱥᱚᱫᱚᱨ ᱞᱮᱜᱼᱟ ᱡᱮ ᱢᱤᱭᱩᱡᱤᱠᱟᱞ ᱤᱱᱥᱴᱨᱩᱢᱮᱱᱴ ᱵᱟᱝ ᱥᱟᱰᱮ ᱠᱟᱛᱮ ᱨᱮᱦᱚᱸ ᱩᱱᱠᱩᱣᱟᱜ ᱟᱲᱟᱝ ᱫᱚ ᱱᱟᱯᱟᱭ ᱵᱩᱡᱷᱟᱹᱜ ᱠᱟᱱ ᱛᱟᱦᱮᱸᱫ᱾ ᱪᱮᱫᱟᱜ? ᱚᱱᱟᱜᱮ ᱠᱟᱨᱚᱱ ᱫᱚ᱾ ᱟᱵᱚ ᱡᱩᱫᱤ ᱥᱴᱩᱰᱤᱭᱳ ᱨᱮ ᱚᱴᱳ ᱴᱤᱭᱩᱱ ᱵᱟᱹᱱᱩᱜ ᱟᱹᱱᱤᱡ, ᱛᱚᱵᱮ ᱫᱚ ᱱᱟᱜ ᱚᱱᱟ ᱥᱮᱨᱮᱧ ᱫᱚ ᱱᱟᱜ ᱯᱟᱪᱮ ᱩᱱᱟᱹᱜ ᱥᱤᱵᱤᱞ ᱫᱚ ᱱᱟᱜ ᱵᱟᱵᱚᱱ ᱴᱷᱤᱠᱟᱹᱭᱟ᱾ ᱪᱮᱫᱟᱜ ᱪᱮ ᱟᱵᱚᱨᱮᱱ ᱥᱤᱝᱜᱚᱨ ᱚᱱᱟ ᱞᱮᱵᱮᱞ ᱨᱮ ᱰᱮᱰᱤᱠᱮᱥᱚᱱ ᱨᱮ ᱯᱟᱞᱮ ᱠᱷᱟᱴᱚᱜ ᱜᱮ ᱠᱟᱱ ᱜᱮᱭᱟ᱾ ᱚᱱᱟ ᱛᱮᱜᱮ ᱚᱱᱟ ᱚᱴᱳ ᱴᱤᱭᱩᱱ ᱫᱚ ᱟᱵᱚ ᱵᱚ ᱤᱫᱤ ᱠᱟᱛᱮ ᱱᱟᱜ ᱟᱵᱚ ᱚᱱᱟ ᱥᱚᱲᱚᱢ ᱥᱤᱵᱤᱞ ᱱᱟᱜ ᱚᱰᱚᱠ ᱥᱟᱱᱟᱭᱮᱫ ᱵᱚᱱᱟ᱾ ᱟᱨ ᱢᱤᱭᱩᱡᱤᱠᱟᱞ ᱤᱱᱥᱴᱨᱩᱢᱮᱱᱴ ᱠᱟᱛᱷᱟ ᱦᱚᱸ ᱱᱚᱜᱼᱚᱭ ᱱᱟᱦᱟᱜ ᱞᱤᱧ ᱞᱟᱹᱭ ᱛᱟᱨᱟ ᱠᱮᱫ ᱞᱮᱠᱟᱜᱮ, ᱟᱵᱚ ᱱᱟᱜ ᱱᱮᱪᱟᱨᱟᱞ ᱤᱱᱥᱴᱨᱩᱢᱮᱱᱴ ᱫᱚ ᱱᱟᱜ ᱵᱚᱱ ᱵᱟᱹᱭ ᱵᱟᱹᱭ ᱛᱮ ᱱᱟᱜ ᱵᱚᱱ ᱚᱱᱟ ᱵᱚᱱ ᱵᱟᱹᱜᱤ ᱤᱫᱤᱭᱟᱜ ᱠᱟᱱᱟ᱾ ᱱᱚᱣᱟ ᱫᱚ ᱟᱹᱰᱤ ᱢᱟᱨᱟᱝ ᱵᱷᱩᱞ ᱵᱚᱱ ᱠᱟᱹᱢᱤ ᱠᱟᱱᱟ᱾ ᱱᱮᱠᱥᱴ ᱡᱮᱱᱟᱨᱮᱥᱚᱱ ᱵᱟᱠᱷᱨᱟ ᱟᱹᱰᱤ ᱢᱟᱨᱟᱝ ᱟᱵᱚ ᱱᱟᱦᱟᱜ ᱱᱚᱣᱟ ᱫᱚ ᱠᱟᱹᱭ ᱵᱚᱱ ᱠᱟᱹᱢᱤ ᱠᱟᱱᱟ᱾ ᱱᱚᱣᱟ ᱫᱚ ᱟᱵᱚ ᱵᱟᱵᱚᱱ ᱴᱷᱤᱠᱟᱹᱭᱮᱫᱼᱟ, ᱤᱠᱷᱟᱹᱱ ᱱᱚᱣᱟ ᱫᱚ ᱱᱟᱜ ᱥᱟᱹᱨᱤ ᱠᱟᱛᱷᱟ ᱠᱟᱱᱟ᱾ ᱱᱚᱣᱟ ᱫᱚ ᱟᱵᱚ ᱡᱟᱦᱟᱸ ᱛᱤᱱ ᱵᱟᱝ ᱡᱟᱦᱟᱸ ᱛᱤᱱ ᱢᱚᱱᱮ ᱵᱷᱤᱛᱤᱨ ᱨᱮ ᱱᱚᱣᱟ ᱫᱚ ᱟᱥᱮᱵ ᱛᱮ ᱯᱟᱲᱟᱣ ᱟᱵᱚᱱᱟ᱾ ᱟᱨ ᱱᱚᱣᱟ ᱠᱚ ᱛᱩᱞᱟᱹ ᱡᱚᱠᱷᱟ ᱠᱟᱛᱮ ᱪᱮᱫ ᱞᱮᱠᱟ ᱨᱮᱵᱚᱱ ᱠᱟᱹᱢᱤ ᱞᱮᱠᱷᱟᱱ ᱡᱚᱛᱚ ᱡᱤᱱᱤᱥ ᱜᱟᱱ ᱨᱮᱵᱚᱱ ᱫᱚᱦᱚᱭᱟ, ᱚᱱᱟ ᱠᱟᱛᱷᱟ ᱵᱚᱱ ᱩᱭᱦᱟᱹᱨ ᱞᱮᱠᱷᱟᱱ ᱯᱟᱞᱮ ᱱᱟᱯᱟᱭᱚᱜᱼᱟ ᱟᱹᱞᱤᱧᱟᱜ ᱩᱭᱦᱟᱹᱨ ᱛᱮ᱾ ᱮᱠᱟᱞ ᱜᱮ ᱵᱟᱵᱩᱞ ᱜᱚᱢᱠᱮ, ᱛᱤᱱᱟᱹᱜ ᱢᱤᱫ ᱦᱤᱥᱟᱹᱵ ᱛᱮ ᱥᱭᱟᱢ ᱥᱩᱱᱫᱚᱨ ᱜᱚᱢᱠᱮ ᱞᱟᱹᱭ ᱥᱚᱫᱚᱨ ᱠᱮᱜᱼᱟ, ᱱᱚᱣᱟ ᱥᱟᱹᱨᱤ ᱠᱟᱛᱷᱟ ᱠᱟᱱ ᱜᱮᱭᱟ᱾ ᱪᱮᱫ ᱞᱮᱠᱟ ᱱᱚᱣᱟ ᱤᱫᱤ ᱠᱟᱛᱮ ᱟᱢ ᱦᱚᱸ ᱠᱟᱹᱡ ᱛᱟᱞᱟᱝ ᱞᱟᱹᱭ ᱥᱟᱱᱟᱢᱟ, ᱪᱮᱫᱟᱜ ᱥᱮ ᱟᱢᱟᱜ ᱦᱚᱸ ᱱᱚᱣᱟ ᱤᱫᱤ ᱠᱟᱛᱮ ᱟᱹᱰᱤᱜᱟᱱ ᱱᱤᱛᱚᱜ ᱫᱷᱟᱹᱵᱤᱡ ᱛᱮ ᱮᱠᱥᱯᱤᱨᱤᱭᱮᱱᱥ ᱢᱮᱱᱟᱜ ᱛᱟᱢᱟ, ᱟᱢ ᱦᱚᱸ ᱟᱹᱰᱤ ᱫᱤᱱ ᱦᱩᱭᱱᱟ ᱱᱚᱣᱟ ᱠᱟᱹᱢᱤ ᱟᱢᱟᱜ ᱦᱚᱸᱢ ᱛᱚᱜᱮ ᱫᱚᱦᱚ ᱟᱠᱟᱫᱼᱟ᱾ ᱮᱠᱫᱚᱢ, ᱮᱠᱫᱚᱢ ᱟᱹᱰᱤᱧ ᱥᱟᱯᱳᱨᱴ ᱫᱤ ᱠᱟᱱᱟ ᱥᱭᱟᱢ ᱥᱩᱱᱫᱚᱨ ᱜᱚᱢᱠᱮ, ᱮᱠᱫᱚᱢ ᱥᱟᱹᱨᱤ ᱠᱟᱱ ᱜᱮᱭᱟ᱾ ᱱᱤᱛᱚᱜ ᱠᱤᱵᱳᱨᱰ ᱨᱮᱜᱮ ᱟᱭᱢᱟ ᱨᱚᱠᱚᱢ ᱥᱚᱯᱷᱴᱣᱮᱭᱟᱨ ᱛᱮ ᱚᱱᱟ ᱠᱚ ᱠᱟᱹᱢᱤ ᱠᱟᱱᱟ ᱠᱚ᱾ ᱯᱷᱞᱩᱴ ᱛᱟᱹᱨᱭᱟᱹ, ᱚᱨᱤᱡᱤᱱᱟᱞ ᱛᱟᱹᱨᱭᱟᱹ ᱵᱟᱠᱚ ᱵᱟᱡᱟᱣᱮᱫ ᱠᱟᱱᱟ, ᱚᱸᱰᱮ ᱮᱠᱮᱱ ᱠᱤᱵᱳᱨᱰ ᱠᱷᱚᱱ ᱜᱮ᱾ ᱠᱤᱵᱳᱨᱰ ᱛᱟᱭᱟ ᱛᱮᱵᱚᱱ ᱥᱮᱨᱮᱧᱟ, ᱮᱱᱮᱡᱚᱜᱼᱟ ᱵᱚᱱ, ᱛᱟᱦᱚᱞᱮ ᱟᱵᱚᱨᱮᱱ ᱱᱮᱠᱥᱴ ᱡᱮᱱᱟᱨᱮᱥᱚᱱ ᱠᱚᱦᱚᱸ ᱠᱚ ᱧᱮᱞ ᱵᱚᱱᱟ, ᱦᱮᱸ, ᱱᱚᱣᱟ ᱫᱚ ᱛᱤᱨᱭᱟᱹ ᱠᱟᱱᱟ, ᱱᱚᱣᱟ ᱫᱚ ᱨᱮᱛᱟ ᱵᱟᱱᱟᱢ, ᱱᱚᱣᱟ ᱫᱚ ᱠᱟᱴ ᱵᱟᱱᱟᱢ ᱥᱮ ᱦᱮᱱᱟ ᱱᱟᱣᱟ, ᱦᱮᱸ, ᱱᱚᱜᱼᱚ ᱱᱚᱣᱟ ᱠᱚ, ᱛᱟᱦᱚᱞᱮ ᱩᱱᱠᱩ ᱠᱚ ᱥᱮᱬᱟ ᱫᱟᱲᱮᱭᱟᱜᱼᱟ᱾ ᱟᱫᱚ ᱥᱟᱹᱨᱤᱜᱮ ᱱᱚᱣᱟ ᱫᱚ ᱟᱵᱚ ᱟᱹᱰᱤ ᱵᱚᱱ ᱵᱷᱩᱞᱮᱫ ᱠᱟᱱᱟ᱾ ᱟᱥᱚᱠᱟᱭᱛᱮ ᱚᱠᱚᱭ ᱠᱚᱣᱟᱜ ᱥᱴᱩᱰᱤᱭᱳ ᱢᱮᱱᱟᱜ ᱛᱟᱠᱚᱣᱟ, ᱢᱤᱭᱩᱡᱤᱥᱤᱭᱟᱱ ᱠᱚ, ᱛᱤᱦᱤᱧ ᱫᱤᱱ ᱨᱮ ᱱᱚᱣᱟ ᱤᱧᱦᱚᱸ ᱥᱮ ᱥᱩᱫᱷᱤᱨ ᱜᱚᱢᱠᱮ ᱥᱚᱸᱜᱮ ᱥᱚᱦᱚᱢᱚᱛ ᱠᱟᱛᱮ ᱱᱚᱣᱟ ᱤᱧ ᱪᱮᱫ ᱚᱱᱩᱨᱳᱫᱷ ᱤᱧ ᱫᱚᱦᱚᱭᱟ, ᱚᱠᱟᱴᱟᱜ ᱟᱵᱚᱣᱟᱜ ᱚᱨᱤᱡᱤᱱᱟᱞ ᱤᱱᱥᱴᱨᱩᱢᱮᱱᱴ ᱠᱟᱱᱟ, ᱛᱤᱨᱭᱳ ᱠᱚ, ᱵᱟᱱᱟᱢ ᱠᱚ, ᱱᱚᱣᱟ ᱫᱚᱵᱚᱱ ᱵᱮᱵᱚᱦᱟᱨ ᱢᱟ᱾ ᱛᱟᱦᱚᱞᱮ ᱤᱱᱟᱹᱠᱷᱟᱱ ᱱᱮᱠᱥᱴ ᱡᱮᱱᱟᱨᱮᱥᱚᱱ ᱱᱚᱣᱟ ᱠᱚ ᱥᱟᱵ ᱫᱚᱦᱚ ᱫᱟᱲᱮᱭᱟᱜᱼᱟ, ᱟᱨ ᱵᱟᱠᱷᱟᱡ ᱫᱚ ᱱᱚᱣᱟ ᱦᱚᱸᱵᱚᱱ ᱟᱫᱟ᱾ ᱱᱚᱣᱟ ᱢᱤᱫ ᱞᱮᱠᱟᱱᱟᱜ ᱡᱟᱦᱟᱸ ᱠᱟᱛᱷᱟ ᱞᱟᱹᱭ ᱥᱟᱱᱟ ᱠᱟᱱᱟ, ᱱᱚᱣᱟ ᱜᱟᱞᱢᱟᱨᱟᱣ ᱨᱮ ᱢᱤᱫᱴᱟᱝ ᱢᱟᱨᱟᱝ ᱠᱟᱛᱷᱟ ᱠᱟᱱ ᱜᱮᱭᱟ, ᱞᱟᱹᱠᱛᱤᱭᱟᱱ ᱠᱟᱛᱷᱟ ᱵᱟᱱᱟ ᱦᱚᱲ ᱵᱤᱱ ᱞᱟᱹᱭ ᱥᱚᱫᱚᱨ ᱠᱮᱜᱼᱟ᱾ ᱟᱨ ᱢᱤᱫ ᱦᱤᱥᱟᱹᱵ ᱛᱮ ᱱᱚᱣᱟ ᱨᱮ ᱧᱮᱞ ᱦᱩᱭᱩᱜ ᱠᱷᱟᱱ ᱫᱚ ᱟᱹᱰᱤᱜᱟᱱ ᱡᱚᱛᱷᱟᱛ ᱠᱟᱛᱷᱟ ᱜᱮ ᱢᱮᱱᱟᱜᱼᱟ, ᱚᱠᱟ ᱥᱮᱫ ᱛᱮᱦᱚᱸ ᱜᱤᱰᱤ ᱵᱟᱝ ᱜᱟᱱᱚᱜᱼᱟ᱾ ᱟᱨ ᱱᱚᱣᱟ ᱵᱷᱤᱛᱨᱤ ᱨᱮ ᱛᱮᱦᱮᱧ ᱡᱟᱦᱟᱸ ᱵᱚᱱ ᱜᱟᱞᱢᱟᱨᱟᱣ ᱠᱟᱱᱟ, ᱡᱩᱫᱤ ᱛᱮᱦᱮᱧᱟᱜ ᱜᱟᱞᱢᱟᱨᱟᱣ ᱨᱮ ᱧᱮᱞ ᱦᱩᱭᱩᱜ ᱠᱷᱟᱱ ᱫᱚ ᱟᱹᱰᱤᱜᱟᱱ ᱞᱟᱹᱠᱛᱤᱭᱟᱱ ᱠᱟᱛᱷᱟ ᱥᱟᱱᱟᱢ ᱦᱚᱲ ᱯᱮ ᱞᱟᱹᱭ ᱥᱚᱫᱚᱨ ᱠᱮᱜᱼᱟ᱾ ᱞᱟᱝᱛᱤᱛᱤ ᱴᱷᱮᱱ ᱢᱤᱫᱴᱟᱝ ᱟᱨ ᱢᱤᱫᱴᱟᱝ ᱠᱩᱠᱞᱤᱧ ᱫᱚᱦᱚᱭᱟ᱾ ᱡᱟᱦᱟᱸ ᱞᱮᱠᱟ ᱦᱤᱥᱟᱹᱵ ᱛᱮ ᱠᱤᱪᱷᱤ ᱜᱷᱟᱹᱲᱤᱠ ᱞᱟᱦᱟᱨᱮ ᱡᱟᱦᱟᱸ ᱴᱩᱭᱤᱴ ᱠᱚᱨᱮ ᱧᱮᱞ ᱞᱮᱱ ᱛᱟᱦᱮᱸᱫ, ᱚᱱᱟᱨᱮ ᱴᱩᱭᱤᱴ ᱨᱮ ᱢᱤᱫᱴᱟᱝ ᱴᱩᱭᱤᱴ ᱦᱚᱸ ᱛᱟᱦᱮᱸ ᱠᱟᱱ ᱛᱟᱦᱮᱸᱱ, ᱥᱚᱨᱚᱥᱚᱛᱤ ᱵᱚᱸᱜᱟ ᱛᱟᱦᱮᱸ ᱠᱟᱱ ᱛᱟᱦᱮᱸᱱ ᱦᱚᱞᱟ, ᱟᱨ ᱚᱱᱠᱟᱜᱮ ᱥᱚᱨᱚᱥᱚᱛᱤ ᱡᱟᱦᱟᱸᱭ ᱛᱟᱦᱮᱸ ᱠᱟᱱ ᱛᱟᱦᱮᱸᱱᱟ, ᱩᱱᱤᱜᱮ ᱥᱟᱦᱟ ᱥᱟᱺᱜᱤᱧ ᱮᱱᱟᱭ᱾ ᱱᱚᱣᱟ ᱢᱤᱫᱴᱟᱝ ᱢᱟᱨᱟᱝ ᱠᱟᱛᱷᱟ ᱠᱟᱱ ᱜᱮᱭᱟ, ᱟᱨ ᱢᱤᱫ ᱦᱤᱥᱟᱹᱵ ᱛᱮ ᱩᱱᱤ ᱥᱟᱞᱟᱜ ᱜᱮ ᱪᱟᱞᱟᱣᱮᱱ ᱞᱮᱠᱟ ᱦᱚᱲ ᱠᱚ ᱱᱚᱣᱟ ᱦᱚᱸᱠᱚ ᱩᱭᱦᱟᱹᱨᱮᱫ ᱜᱮᱭᱟ ᱠᱚ᱾ ᱢᱤᱫ ᱦᱤᱥᱟᱹᱵ ᱛᱮ ᱡᱟᱦᱟᱸ ᱥᱮᱨᱮᱧ ᱨᱤᱱᱤᱡ ᱫᱮᱵᱤ ᱢᱮᱱᱛᱮ ᱢᱟᱱᱟᱣ ᱢᱮᱱᱟᱜ ᱟᱠᱟᱫ ᱜᱮᱭᱟ ᱞᱟᱨᱡᱽᱞᱤ ᱟᱹᱰᱤ ᱜᱟᱱ ᱡᱟᱭᱜᱟ ᱨᱮ ᱵᱷᱟᱨᱚᱛ ᱫᱤᱥᱚᱢ ᱨᱮᱱᱟᱜ, ᱛᱚ ᱚᱱᱟ ᱦᱤᱥᱟᱹᱵ ᱛᱮ ᱧᱮᱞ ᱦᱩᱭᱩᱜ ᱠᱷᱟᱱ ᱫᱚ ᱱᱚᱣᱟ ᱯᱟᱞᱮᱱ ᱚᱠᱚᱭ ᱦᱚᱸ ᱵᱟᱠᱚ ᱩᱭᱦᱟᱹᱨ ᱞᱮᱜᱼᱟ, ᱞᱟᱝᱛᱤᱛᱤ᱾ ᱱᱚᱣᱟ ᱢᱤᱫᱴᱮᱱ ᱠᱳᱤᱱᱥᱤᱰᱮᱱᱥ ᱞᱮᱠᱟ ᱜᱷᱚᱴᱟᱣᱮᱱᱟ᱾ ᱛᱮᱦᱮᱧ ᱜᱮ, ᱦᱮᱸ, ᱢᱟᱱᱮ ᱥᱚᱨᱚᱥᱚᱛᱤ ᱯᱩᱡᱟᱹ ᱵᱤᱥᱚᱨᱡᱚᱱ ᱛᱮᱦᱮᱧ ᱜᱮ, ᱟᱨ ᱛᱮᱦᱮᱧ ᱜᱮ ᱩᱱᱤ ᱦᱚᱸ ᱟᱵᱚᱭ ᱵᱟᱹᱜᱤᱭᱟᱜ ᱵᱚᱱᱟ᱾ ᱮᱠᱟᱞ ᱜᱮ, ᱱᱚᱜᱼᱚᱭ ᱱᱚᱣᱟ ᱢᱤᱫ ᱦᱤᱥᱟᱹᱵ ᱛᱮ ᱧᱮᱞᱚᱜ ᱠᱷᱟᱱ ᱫᱚ ᱟᱹᱰᱤ ᱢᱟᱨᱟᱝ ᱦᱟᱹᱱ ᱠᱟᱱᱟ ᱯᱩᱨᱟᱹ ᱢᱤᱭᱩᱡᱤᱠ ᱤᱱᱰᱟᱥᱴᱨᱤ ᱞᱟᱹᱜᱤᱫ, ᱠᱷᱟᱹᱞᱤ ᱢᱤᱫᱴᱟᱝ ᱥᱩᱢᱩᱝ ᱢᱤᱭᱩᱡᱤᱠ ᱤᱱᱰᱟᱥᱴᱨᱤ ᱞᱟᱹᱜᱤᱫ ᱫᱚ ᱵᱟᱝ ᱠᱟᱱᱟ᱾ ᱟᱭᱢᱟ ᱥᱟᱨᱦᱟᱣ ᱥᱟᱱᱟᱢ ᱠᱚᱜᱮ ᱤᱧ ᱥᱟᱞᱟᱜ ᱡᱚᱯᱲᱟᱣ ᱞᱟᱹᱜᱤᱫ ᱛᱮ, ᱟᱯᱮ ᱠᱚ ᱚᱠᱛᱚ ᱦᱚᱸᱯᱮ ᱮᱢ ᱠᱮᱜᱼᱟ, ᱚᱱᱟ ᱠᱷᱟᱹᱛᱤᱨ ᱛᱮᱦᱚᱸ ᱟᱭᱢᱟ ᱥᱟᱨᱦᱟᱣ᱾ ᱟᱨ ᱡᱟᱦᱟᱸ ᱞᱮᱠᱟ ᱦᱤᱥᱟᱹᱵ ᱛᱮ ᱞᱟᱹᱠᱛᱤᱭᱟᱱ ᱠᱟᱛᱷᱟ ᱠᱚᱯᱮ ᱞᱟᱹᱭ ᱥᱚᱫᱚᱨ ᱟᱠᱟᱫᱼᱟ, ᱚᱱᱟ ᱠᱷᱟᱹᱛᱤᱨ ᱛᱮ ᱥᱟᱱᱟᱢ ᱠᱚᱜᱮ ᱟᱭᱢᱟ ᱥᱟᱨᱦᱟᱣ᱾ ᱟᱨ ᱴᱨᱟᱭᱤᱵᱽ ᱴᱤᱵᱷᱤ ᱥᱟᱞᱟᱜ ᱤᱧ ᱥᱟᱞᱟᱜ ᱜᱟᱯᱟᱞᱢᱟᱨᱟᱣ ᱞᱟᱹᱜᱤᱫ ᱦᱚᱸ ᱥᱟᱨᱦᱟᱣ᱾ ᱢᱤᱫ ᱦᱤᱥᱟᱹᱵ ᱛᱮ ᱧᱮᱞ ᱦᱩᱭᱩᱜ ᱠᱷᱟᱱ ᱫᱚ ᱢᱟᱨᱟᱝ ᱦᱟᱹᱱ ᱠᱟᱱᱟ, ᱟᱨ ᱱᱚᱣᱟ ᱡᱟᱦᱟᱸ ᱠᱷᱟᱹᱞᱤ ᱴᱷᱟᱶ ᱢᱮᱱᱟᱜᱼᱟ, ᱚᱱᱟ ᱯᱮᱨᱮᱡ ᱞᱟᱹᱜᱤᱫ ᱛᱮ ᱱᱤᱛᱚᱜ ᱟᱹᱰᱤᱜᱟᱱ ᱚᱠᱛᱚ ᱞᱟᱜᱟᱜᱼᱟ᱾ ᱚᱠᱛᱚ ᱞᱟᱜᱟᱜᱼᱟ ᱫᱚ ᱪᱮᱫ, ᱵᱟᱝ ᱦᱩᱭ ᱫᱟᱲᱮᱭᱟᱜᱼᱟ ᱢᱮᱱᱛᱮ ᱥᱟᱱᱟᱢ ᱦᱚᱲᱟᱜ ᱜᱮ ᱯᱟᱹᱛᱭᱟᱹᱣ ᱢᱮᱱᱟᱜᱼᱟ, ᱟᱨ ᱯᱟᱞᱮᱱ ᱱᱚᱣᱟ ᱫᱚ ᱧᱮᱞᱚᱜ ᱠᱟᱱᱟ, ᱱᱚᱣᱟ ᱫᱚ ᱵᱟᱝ ᱦᱩᱭ ᱫᱟᱲᱮᱭᱟᱜ ᱞᱮᱠᱟ ᱦᱚᱸ᱾ ᱢᱤᱫ ᱞᱮᱠᱟᱱᱟᱜ ᱱᱚᱜᱼᱚᱭ ᱱᱚᱣᱟ ᱤᱫᱤ ᱠᱟᱛᱮᱱ ᱡᱩᱫᱤ ᱜᱟᱞᱢᱟᱨᱟᱣ ᱡᱟᱦᱟᱸ ᱛᱤᱱᱟᱹᱜ ᱦᱩᱭᱩᱜᱼᱟ, ᱚᱱᱟ ᱵᱷᱤᱛᱤᱨ ᱨᱮ ᱧᱮᱞ ᱦᱩᱭᱩᱜ ᱠᱷᱟᱱ ᱡᱟᱦᱟᱸ ᱢᱩᱪᱟᱹᱫ ᱠᱟᱹᱢᱤ ᱦᱚᱨᱟ ᱢᱮᱱᱟᱜᱼᱟ, ᱢᱟᱹᱱ ᱟᱸᱡᱽᱞᱮ ᱪᱟᱞ ᱨᱮᱱᱟᱜ ᱠᱟᱹᱢᱤ ᱦᱚᱨᱟ ᱢᱮᱱᱟᱜᱼᱟ, ᱚᱱᱟᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱸ ᱥᱮᱞᱮᱫᱚᱜᱼᱟᱭ ᱢᱮᱱᱛᱮ ᱵᱟᱲᱟᱭ ᱧᱟᱢ ᱟᱠᱟᱱᱟ᱾ ᱡᱟᱦᱟᱸ ᱢᱩᱪᱟᱹᱫ ᱠᱟᱹᱢᱤ ᱦᱚᱨᱟ ᱢᱮᱱᱟᱜᱼᱟ, ᱟᱹᱭᱩᱵ ᱵᱮᱲᱟ 6:30 ᱚᱠᱛᱚ ᱦᱩᱭᱩᱜᱼᱟ, ᱟᱨ ᱚᱱᱟ ᱚᱠᱛᱚ ᱞᱟᱦᱟ ᱨᱮᱜᱮ ᱡᱟᱦᱟᱸ ᱢᱟᱹᱱ ᱟᱸᱡᱽᱞᱮ ᱪᱟᱞ ᱠᱟᱹᱢᱤ ᱦᱚᱨᱟ ᱢᱮᱱᱟᱜ ᱟᱠᱟᱫᱼᱟ, ᱚᱱᱟᱨᱮ ᱥᱟᱱᱟᱢ ᱢᱟᱨᱟᱝ ᱟᱹᱜᱩᱣᱟᱹᱱ ᱠᱚ ᱦᱩᱭᱮᱱ, ᱢᱟᱨᱟᱝ ᱥᱮᱞᱤᱵᱨᱤᱴᱤ ᱠᱚ ᱦᱩᱭᱮᱱ, ᱯᱷᱤᱞᱢ ᱨᱮᱱ ᱮᱠᱴᱚᱨ ᱮᱠᱴᱨᱮᱥ ᱠᱚ ᱦᱩᱭᱮᱱ, ᱥᱟᱱᱟᱢ ᱠᱚᱜᱮ ᱚᱸᱰᱮ ᱠᱚ ᱥᱮᱴᱮᱨᱚᱜᱼᱟ᱾ ᱟᱨ ᱚᱱᱟ ᱦᱚᱸ ᱱᱤᱛᱚᱜ ᱢᱤᱫ ᱞᱮᱠᱟᱛᱮ ᱮᱛᱚᱦᱚᱵ ᱟᱠᱟᱱᱟ᱾ ᱚᱱᱟ ᱠᱚᱨᱮᱱᱟᱜ ᱪᱤᱛᱟᱹᱨ ᱠᱚ ᱟᱯᱮ ᱥᱟᱢᱟᱝ ᱨᱮ ᱟᱹᱜᱩ ᱠᱟᱛᱮᱱ ᱞᱮ ᱦᱤᱡᱩᱜᱼᱟ᱾ ᱟᱨ ᱱᱚᱣᱟ ᱨᱮᱱᱟᱜ ᱡᱟᱦᱟᱸ ᱟᱯᱰᱮᱴᱥ ᱠᱚ ᱢᱮᱱᱟᱜᱼᱟ, ᱚᱱᱟ ᱠᱚᱦᱚᱸ ᱟᱯᱮ ᱥᱟᱢᱟᱝ ᱨᱮ ᱟᱹᱜᱩ ᱠᱟᱛᱮᱱ ᱞᱮ ᱦᱤᱡᱩᱜᱼᱟ᱾ ᱱᱤᱭᱟᱹ ᱛᱟᱭᱚᱢ ᱛᱮ ᱡᱩᱫᱤ ᱧᱮᱞ ᱦᱩᱭᱩᱜ ᱠᱷᱟᱱ ᱫᱚ, ᱛᱮᱦᱮᱧ ᱢᱤᱫ ᱞᱮᱠᱟᱛᱮ ᱢᱤᱫᱴᱟᱝ ᱢᱟᱨᱟᱝ ᱫᱤᱱ ᱠᱟᱱᱟ, ᱢᱤᱫᱴᱟᱝ ᱢᱟᱨᱟᱝ ᱫᱩᱠ ᱨᱮᱱᱟᱜ ᱫᱤᱱ ᱠᱟᱱᱟ, ᱡᱟᱦᱟᱸ ᱦᱤᱥᱟᱹᱵ ᱛᱮ ᱢᱤᱭᱩᱡᱤᱠ ᱤᱱᱰᱟᱥᱴᱨᱤ ᱞᱟᱹᱜᱤᱫ ᱛᱮ ᱢᱤᱫᱴᱟᱝ ᱢᱟᱨᱟᱝ ᱦᱟᱹᱱ ᱦᱚᱸ ᱦᱩᱭ ᱟᱠᱟᱱᱟ᱾ ᱞᱚᱛᱟ ᱢᱚᱝᱜᱮᱥᱠᱚᱨ ᱟᱨ ᱵᱟᱝ ᱞᱚᱛᱟ ᱫᱤᱫᱤ ᱵᱚᱱ ᱢᱮᱱ, ᱢᱮᱱᱠᱷᱟᱱ ᱡᱟᱦᱟᱸ ᱦᱤᱥᱟᱹᱵ ᱛᱮ ᱟᱡᱟᱜ ᱮᱱᱮᱢ ᱢᱮᱱᱟᱜ ᱟᱠᱟᱫᱼᱟ, ᱚᱱᱟ ᱮᱱᱮᱢ ᱫᱚ ᱡᱟᱭᱡᱩᱜᱽ ᱥᱟᱱᱟᱢ ᱦᱚᱲ ᱩᱭᱦᱟᱹᱨ ᱠᱟᱛᱮᱱ ᱠᱚ ᱫᱚᱦᱚ ᱠᱟᱜᱼᱟ᱾ ᱱᱤᱛᱚᱜ ᱠᱷᱚᱵᱚᱨ ᱟᱠᱷᱲᱟ ᱱᱚᱰᱮ ᱜᱤᱧ ᱛᱷᱩᱠᱟᱹᱢᱮᱜᱼᱟ, ᱟᱨ ᱱᱤᱛᱚᱜᱟᱜ ᱡᱟᱦᱟᱸ ᱪᱟᱨᱪᱟ ᱢᱮᱱᱟᱜᱼᱟ, ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ ᱮᱴᱟᱜ ᱟᱯᱰᱮᱴᱥ ᱠᱚ ᱞᱟᱹᱜᱤᱫ᱾